ᱢᱟᱱᱮ ᱮᱥᱤᱭᱟ ᱢᱚᱦᱟᱫᱮᱥ ᱨᱮᱱᱟᱜ ᱜᱮ ᱢᱤᱫ ᱫᱤᱥᱚᱢ, ᱵᱷᱟᱨᱚᱛ ᱵᱚᱝᱜᱳᱯᱚᱥᱟᱜᱚᱨ ᱩᱯᱚᱠᱩᱞ ᱨᱮ ᱱᱚᱣᱟ ᱚᱵᱚᱥᱛᱷᱤᱛᱚ᱾ ᱟᱨ ᱱᱚᱜᱼᱚᱭ ᱡᱮ ᱱᱟᱦᱟᱜ ᱠᱟᱛᱟᱨ ᱨᱮᱭᱟᱜ ᱡᱟᱦᱟᱸ ᱫᱳᱦᱟ ᱨᱟᱡᱽᱫᱷᱟᱱᱤ, ᱚᱱᱟ ᱫᱚ 1971 ᱥᱟᱞ ᱨᱮ ᱨᱟᱡᱽᱫᱷᱟᱱᱤ ᱞᱮᱠᱟᱛᱮ ᱥᱤᱠᱨᱤᱛᱤᱭ ᱧᱟᱢ ᱟᱠᱟᱫᱟ᱾ ᱟᱨ ᱱᱚᱣᱟ ᱠᱟᱛᱟᱨ ᱨᱮᱭᱟᱜ ᱨᱟᱡᱽᱫᱷᱟᱱᱤ ᱡᱮᱞᱮᱠᱟ ᱫᱳᱦᱟ, ᱚᱱᱟ ᱥᱟᱶ ᱥᱟᱶᱛᱮ ᱟᱵᱚ ᱫᱤᱥᱟᱹ ᱢᱟᱱᱮ ᱵᱟᱲᱟᱭ ᱞᱟᱜᱟᱣ ᱵᱚᱱᱟ ᱠᱟᱛᱟᱨ ᱨᱮᱭᱟᱜ ᱢᱩᱫᱽᱨᱟ᱾ ᱠᱟᱛᱟᱨ ᱨᱮᱭᱟᱜ ᱢᱩᱫᱽᱨᱟ ᱫᱚ ᱦᱩᱭᱩᱜ ᱠᱟᱱᱟ ᱠᱟᱛᱟᱨᱤ ᱨᱤᱭᱟᱞ᱾ ᱚᱱᱟ ᱥᱟᱶᱛᱮ ᱟᱨᱚ ᱡᱟᱦᱟᱸ ᱯᱮᱭᱟ ᱚᱯᱥᱮᱱ ᱢᱮᱱᱟᱜᱼᱟ, ᱡᱮᱞᱮᱠᱟ ᱟᱵᱩ ᱫᱷᱟᱵᱤ᱾ ᱟᱵᱩ ᱫᱷᱟᱵᱤ ᱫᱚ ᱤᱭᱩᱱᱟᱭᱴᱮᱰ ᱟᱨᱚᱵ ᱮᱢᱤᱨᱮᱴᱥ, ᱢᱮᱱᱫᱚ ᱥᱚᱝᱡᱩᱠᱛᱚ ᱟᱨᱚᱵ ᱟᱢᱤᱨᱟᱛ ᱨᱮᱱᱟᱜ ᱨᱟᱡᱽᱫᱷᱟᱱᱤ ᱠᱟᱱᱟ᱾ ᱟᱵᱩ ᱫᱷᱟᱵᱤ ᱨᱮᱱᱟᱜ ᱤᱭᱟᱹ ᱫᱚ ᱦᱩᱭᱩᱜ ᱠᱟᱱᱟ, ᱢᱩᱫᱽᱨᱟ ᱥᱮ ᱠᱟᱨᱮᱱᱥᱤ ᱫᱚ ᱦᱩᱭᱩᱜ ᱠᱟᱱᱟ ᱥᱚᱝᱡᱩᱠᱛᱚ ᱟᱨᱚᱵ ᱟᱢᱤᱨᱟᱛ ᱫᱤᱨᱦᱟᱢ᱾ ᱤᱱᱟᱹ ᱛᱟᱭᱚᱢ ᱡᱮᱫᱫᱟ᱾ ᱡᱮᱫᱫᱟ ᱫᱚ ᱥᱳᱣᱫᱤ ᱟᱨᱚᱵ ᱨᱮᱭᱟᱜ ᱢᱤᱫᱴᱟᱝ ᱥᱚᱦᱚᱨ ᱠᱟᱱᱟ᱾ ᱤᱱᱟᱹ ᱛᱟᱭᱚᱢ ᱢᱟᱱᱟᱢᱟ᱾ ᱢᱟᱱᱟᱢᱟ ᱫᱚ ᱦᱩᱭᱩᱜ ᱠᱟᱱᱟ ᱵᱟᱦᱨᱟᱭᱤᱱ ᱥᱮ ᱵᱟᱦᱨᱤᱱ ᱢᱮᱱᱛᱮ ᱢᱤᱫ ᱫᱤᱥᱚᱢ, ᱚᱱᱟ ᱵᱟᱦᱨᱤᱱ ᱨᱮᱱᱟᱜ ᱜᱮ ᱨᱟᱡᱽᱫᱷᱟᱱᱤ ᱥᱚᱦᱚᱨ ᱠᱟᱱᱟ ᱢᱟᱱᱟᱢᱟ᱾ ᱛᱚ ᱵᱟᱦᱨᱤᱱ ᱨᱮᱭᱟᱜ ᱢᱩᱫᱽᱨᱟ ᱨᱮᱭᱟᱜ ᱧᱩᱛᱩᱢ ᱫᱚ ᱦᱩᱭᱩᱜ ᱠᱟᱱᱟ ᱵᱟᱦᱨᱤᱱ ᱫᱤᱱᱟᱨ᱾ ᱤᱱᱟᱹ ᱛᱟᱭᱚᱢ 2 ᱱᱚᱢᱵᱚᱨ ᱠᱚᱥᱪᱮᱱ ᱨᱮ ᱢᱮᱱᱟᱜᱼᱟ, চণ্ডীগড় নিচের কোন দুটি রাজ্যের রাজধানী? ᱢᱮᱱᱫᱚ ᱪᱚᱱᱰᱤᱜᱚᱲ ᱚᱠᱟ ᱵᱟᱨᱭᱟ ᱯᱚᱱᱚᱛ ᱨᱮᱭᱟᱜ ᱨᱟᱡᱽᱫᱷᱟᱱᱤ ᱠᱟᱱᱟ? 1 ᱨᱮ ᱢᱮᱱᱟᱜᱼᱟ ᱯᱟᱧᱡᱟᱵᱽ ᱟᱨ ᱦᱤᱢᱟᱪᱚᱞ ᱯᱨᱚᱫᱮᱥ, 2 ᱨᱮ ᱦᱤᱢᱟᱪᱚᱞ ᱯᱨᱚᱫᱮᱥ ᱟᱨ ᱦᱚᱨᱤᱭᱟᱱᱟ, ᱛᱮᱥᱟᱨ ᱨᱮ ᱢᱮᱱᱟᱜᱼᱟ ᱦᱚᱨᱤᱭᱟᱱᱟ ᱟᱨ ᱯᱟᱧᱡᱟᱵᱽ, ᱯᱩᱱᱟᱜ ᱨᱮᱫᱚ ᱡᱚᱢᱢᱩ ᱠᱟᱥᱢᱤᱨ ᱟᱨ ᱩᱛᱛᱚᱨᱟᱠᱷᱚᱸᱰ᱾ ᱛᱟᱦᱞᱮ ᱱᱚᱣᱟ ᱨᱮᱱᱟᱜ ᱡᱟᱦᱟᱸ ᱥᱚᱴᱷᱤᱠ ᱮᱱᱥᱟᱨ ᱦᱩᱭᱩᱜᱼᱟ, ᱪᱚᱱᱰᱤᱜᱚᱲ ᱨᱮᱭᱟᱜ ᱨᱟᱡᱽᱫᱷᱟᱱᱤ ᱫᱚ ᱦᱚᱨᱤᱭᱟᱱᱟ ᱟᱨ ᱯᱟᱧᱡᱟᱵᱽ᱾ ᱯᱟᱞᱮᱱ ᱱᱚᱣᱟ ᱫᱚ ᱥᱟᱱᱟᱢ ᱠᱚᱜᱮ ᱯᱮ ᱵᱟᱲᱟᱭᱟ ᱦᱟᱸᱜ, ᱞᱟᱦᱟᱛᱮ ᱠᱞᱟᱥ ᱠᱚ ᱦᱩᱭ ᱠᱟᱱᱟ, ᱚᱱᱟᱨᱮ ᱵᱟ ᱚᱱᱟ ᱠᱚᱨᱮ ᱟᱞᱳᱪᱚᱱᱟ ᱦᱩᱭ ᱠᱟᱱᱟ᱾ ᱴᱷᱤᱠ ᱟᱪᱷᱮ, ᱤᱱᱟᱹ ᱛᱟᱭᱚᱢ 3 ᱱᱟᱢᱵᱟᱨ ᱠᱚᱥᱪᱮᱱ, 3 ᱱᱟᱢᱵᱟᱨ ᱠᱚᱥᱪᱮᱱ ᱨᱮᱭᱟᱜ ᱠᱚᱥᱪᱮᱱ ᱪᱮᱫ ᱢᱮᱱᱟᱜᱼᱟ? ᱞᱮᱵᱟᱱᱚᱱ ᱨᱮᱭᱟᱜ ᱨᱟᱡᱽᱫᱷᱟᱱᱤ, ᱞᱮᱵᱟᱱᱚᱱ ᱨᱮᱭᱟᱜ ᱨᱟᱡᱽᱫᱷᱟᱱᱤ ᱫᱚ ᱚᱠᱟ ᱠᱟᱱᱟ? ᱵᱮᱭᱨᱩᱛ, ᱛᱨᱤᱯᱳᱞᱤ, ᱥᱟᱭᱰᱚᱱ ᱥᱮ ᱴᱟᱭᱟᱨ? ᱞᱮᱵᱟᱱᱚᱱ ᱨᱮᱭᱟᱜ ᱨᱟᱡᱽᱫᱷᱟᱱᱤ ᱫᱚ ᱦᱩᱭᱩᱜᱼᱟ ᱵᱮᱭᱨᱩᱛ᱾ ᱱᱚᱣᱟ ᱦᱚᱸ, ᱱᱚᱣᱟ ᱞᱮᱵᱟᱱᱚᱱ ᱦᱚᱸ ᱮᱥᱤᱭᱟ ᱢᱚᱦᱟᱫᱮᱥ ᱨᱮᱱᱟᱜ ᱢᱤᱫᱴᱟᱝ ᱫᱤᱥᱚᱢ᱾ ᱛᱚ ᱞᱮᱵᱟᱱᱚᱱ ᱨᱮᱭᱟᱜ ᱨᱟᱡᱽᱫᱷᱟᱱᱤ ᱦᱩᱭᱩᱜ ᱠᱟᱱᱟ ᱵᱮᱭᱨᱩᱛ᱾ ᱟᱨ ᱱᱚᱰᱮᱱᱟᱜ ᱢᱩᱫᱽᱨᱟ ᱫᱚ ᱦᱩᱭᱩᱜ ᱠᱟᱱᱟ ᱞᱮᱵᱟᱱᱤᱥ ᱯᱟᱣᱩᱱᱰ᱾ ᱤᱱᱟᱹ ᱛᱟᱭᱚᱢ ᱱᱚᱜᱼᱚᱭ ᱡᱟᱦᱟᱸ ᱛᱨᱤᱯᱳᱞᱤ ᱠᱚ ᱞᱟᱹᱭ ᱦᱩᱭᱩᱜ ᱠᱟᱱᱟ, ᱛᱨᱤᱯᱳᱞᱤ, ᱥᱟᱭᱰᱚᱱ, ᱴᱟᱭᱟᱨ᱾ ᱛᱨᱤᱯᱳᱞᱤ ᱫᱚ ᱠᱟᱱᱟ ᱞᱤᱵᱤᱭᱟ ᱨᱮᱭᱟᱜ ᱨᱟᱡᱽᱫᱷᱟᱱᱤ᱾ ᱟᱨ ᱢᱤᱫᱴᱮᱱ ᱠᱟᱱᱴᱨᱤ ᱞᱤᱵᱤᱭᱟ, ᱞᱤᱵᱤᱭᱟ ᱨᱮᱭᱟᱜ ᱨᱟᱡᱽᱫᱷᱟᱱᱤ ᱛᱨᱤᱯᱳᱞᱤ᱾ ᱤᱱᱟᱹ ᱛᱟᱭᱚᱢ ᱥᱟᱭᱰᱚᱱ, ᱥᱟᱭᱰᱚᱱ ᱫᱚ ᱞᱮᱵᱟᱱᱚᱱ ᱨᱮᱭᱟᱜ ᱜᱮ ᱢᱤᱫᱴᱟᱝ ᱵᱨᱤᱦᱚᱛᱛᱚᱢ ᱥᱚᱦᱚᱨ ᱠᱟᱱᱟ, ᱛᱨᱤᱛᱤᱭᱚ ᱵᱨᱤᱦᱚᱛᱛᱚᱢ ᱥᱚᱦᱚᱨ ᱥᱟᱭᱰᱚᱱ᱾ ᱤᱱᱟᱹ ᱛᱟᱭᱚᱢ ᱱᱚᱜᱼᱚᱭ ᱡᱟᱦᱟᱸ ᱴᱟᱭᱟᱨ 4 ᱱᱚᱢᱵᱚᱨ ᱤᱭᱟᱹ ᱨᱮ ᱢᱮᱱᱟᱜᱼᱟ, ᱚᱱᱟ ᱦᱚᱸ ᱠᱟᱱᱟ ᱞᱮᱵᱟᱱᱚᱱ ᱨᱮᱭᱟᱜ ᱢᱤᱫᱴᱟᱝ ᱚᱱᱱᱚᱛᱚᱢ ᱯᱨᱟᱪᱤᱱᱛᱚᱢᱚ ᱟᱨᱠᱤ ᱚᱵᱤᱪᱪᱷᱤᱱᱱᱚ ᱵᱚᱥᱚᱛᱤ ᱥᱚᱦᱚᱨ᱾ ᱴᱷᱤᱠ ᱱᱚᱝᱠᱟ ᱜᱮ ᱟᱨᱠᱤ ᱡᱚᱠᱷᱚᱱ ᱡᱮᱠᱳᱱᱳ MCQ ᱡᱚᱠᱷᱚᱱ ᱵᱚᱱ ᱯᱟᱲᱦᱟᱣᱟ, ᱥᱩᱫᱷᱩᱢᱟᱛᱨᱚ ᱚᱱᱟ MCQ ᱨᱮᱭᱟᱜ ᱡᱟᱦᱟᱸ ᱮᱱᱥᱟᱨ ᱦᱩᱭᱩᱜᱼᱟ ᱥᱮ ᱩᱛᱛᱚᱨ ᱠᱟᱱᱟ, ᱚᱱᱟ ᱢᱚᱛᱚ ᱥᱮ ᱚᱱᱟ ᱴᱩᱠᱩ ᱵᱟᱲᱟᱭ ᱞᱮᱠᱷᱟᱱ ᱫᱚ ᱵᱟᱝ ᱦᱩᱭᱩᱜᱼᱟ᱾ ᱚᱱᱟ ᱥᱟᱶ ᱥᱟᱶᱛᱮ ᱡᱟᱦᱟᱸ ᱟᱨᱚ ᱯᱩᱱᱭᱟ ᱚᱯᱥᱮᱱ ᱛᱟᱦᱮᱱᱟ, ᱚᱱᱟ ᱡᱩᱫᱤ ᱠᱳᱱᱳ ᱱᱟ ᱠᱳᱱᱳ ᱤᱭᱟᱹᱛᱮ ᱨᱤᱞᱮᱴ ᱛᱟᱦᱮᱱᱟ ᱵᱟ ᱠᱳᱱᱳ ᱱᱟ ᱠᱳᱱᱳ ᱚᱱᱟ ᱨᱮᱱᱟᱜ ᱤᱭᱟᱹ ᱢᱮᱱᱟᱜᱼᱟ, ᱛᱟᱦᱞᱮ ᱚᱱᱟ ᱠᱚᱦᱚᱸ ᱱᱚᱝᱠᱟ ᱵᱚᱱ ᱵᱟᱲᱟᱭ ᱫᱚᱦᱚ ᱠᱟᱜᱼᱟ᱾ ᱤᱱᱟᱹ ᱛᱟᱭᱚᱢ 4 ᱱᱟᱢᱵᱟᱨ ᱠᱚᱥᱪᱮᱱ, দক্ষিণ আফ্রিকার রাজধানী নিম্নের কোনটি? ᱢᱮᱱᱫᱚ ᱫᱚᱠᱠᱷᱤᱱ ᱟᱯᱷᱨᱤᱠᱟ ᱨᱮᱭᱟᱜ ᱨᱟᱡᱽᱫᱷᱟᱱᱤ ᱫᱚ ᱚᱠᱟ ᱠᱟᱱᱟ? ᱫᱚᱠᱠᱷᱤᱱ ᱟᱯᱷᱨᱤᱠᱟ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱱᱚᱜᱼᱚᱭ ᱠᱮᱯ ᱴᱟᱣᱩᱱ᱾ ᱱᱚᱣᱟ ᱨᱮᱭᱟᱜ ᱵᱟᱨᱭᱟ ᱨᱟᱡᱽᱫᱷᱟᱱᱤ ᱢᱮᱱᱟᱜᱼᱟ, ᱢᱤᱫ ᱫᱚ ᱠᱮᱯ ᱴᱟᱣᱩᱱ ᱟᱨ ᱢᱤᱫ ᱫᱚ ᱯᱨᱤᱴᱳᱨᱤᱭᱟ᱾ ᱛᱟᱦᱞᱮ ᱫᱚᱠᱠᱷᱤᱱ ᱟᱯᱷᱨᱤᱠᱟ ᱨᱮᱭᱟᱜ ᱨᱟᱡᱽᱫᱷᱟᱱᱤ ᱥᱚᱦᱚᱨ ᱫᱚ ᱦᱩᱭᱩᱜ ᱠᱟᱱᱟ ᱯᱨᱤᱴᱳᱨᱤᱭᱟ ᱟᱨ ᱠᱮᱯ ᱴᱟᱣᱩᱱ᱾ ᱟᱨ ᱱᱚᱰᱮᱱᱟᱜ ᱡᱟᱦᱟᱸ ᱢᱩᱫᱽᱨᱟ, ᱚᱱᱟ ᱫᱚ ᱦᱩᱭᱩᱜ ᱠᱟᱱᱟ South African Rand, South African Rand. ᱤᱱᱟᱹ ᱛᱟᱭᱚᱢ ᱱᱚᱜᱼᱚᱭ ᱡᱟᱦᱟᱸ ᱱᱤᱭᱩᱭᱚᱨᱠ ᱞᱟᱹᱭ ᱦᱩᱭᱩᱜ ᱠᱟᱱᱟ, ᱱᱤᱭᱩᱭᱚᱨᱠ ᱫᱚ ᱩᱛᱛᱚᱨ ᱟᱢᱮᱨᱤᱠᱟ ᱨᱮᱭᱟᱜ ᱢᱤᱫᱴᱟᱝ ᱩᱞᱞᱮᱠᱷᱡᱳᱜᱽᱜᱚ ᱥᱚᱦᱚᱨ᱾ ᱤᱱᱟᱹ ᱛᱟᱭᱚᱢ ᱱᱚᱜᱼᱚᱭ ᱡᱟᱦᱟᱸ ᱢᱚᱥᱠᱳ, ᱢᱚᱥᱠᱳ ᱫᱚ ᱯᱟᱞᱮᱱ ᱵᱟᱲᱟᱭ ᱜᱮᱭᱟᱵᱚᱱ, ᱨᱟᱥᱤᱭᱟ ᱨᱮᱭᱟᱜ ᱨᱟᱡᱽᱫᱷᱟᱱᱤ ᱥᱚᱦᱚᱨ ᱠᱟᱱᱟ ᱱᱚᱣᱟ ᱫᱚ ᱢᱚᱥᱠᱳ᱾ ᱴᱷᱤᱠ ᱚᱱᱠᱟ ᱜᱮ ᱢᱚᱥᱠᱳ ᱛᱟᱦᱞᱮ ᱨᱟᱥᱤᱭᱟ ᱨᱮᱭᱟᱜ ᱤᱭᱟᱹ ᱠᱟᱱᱟ, ᱨᱟᱡᱽᱫᱷᱟᱱᱤ ᱥᱚᱦᱚᱨ ᱡᱮᱦᱮᱛᱩ ᱠᱟᱱᱟ, ᱛᱟᱦᱞᱮ ᱨᱟᱥᱤᱭᱟ ᱨᱮᱭᱟᱜ ᱢᱩᱫᱽᱨᱟ ᱤᱫᱤ ᱠᱟᱛᱮ ᱦᱚᱸ ᱟᱵᱚ ᱵᱟᱲᱟᱭ ᱫᱚᱦᱚ ᱠᱟᱜ ᱞᱟᱜᱟᱣ ᱵᱚᱱᱟ᱾ ᱨᱟᱥᱤᱭᱟ ᱨᱮᱱᱟᱜ ᱢᱩᱫᱽᱨᱟ ᱫᱚ ᱠᱟᱱᱟ ᱨᱟᱥᱤᱭᱟᱱ ᱨᱩᱵᱮᱞ᱾ ᱟᱨ ᱱᱚᱣᱟ ᱤᱭᱩᱨᱳᱯ ᱨᱮᱱᱟᱜ ᱫᱚᱵᱚᱱ ᱵᱟᱲᱟᱭᱟ ᱤᱭᱩᱮᱥ ᱰᱚᱞᱟᱨ᱾ ᱤᱱᱟᱹ ᱛᱟᱭᱚᱢ ᱱᱚᱜᱼᱚᱭ ᱞᱚᱱᱰᱚᱱ, ᱢᱮᱱᱫᱚ ᱤᱭᱩᱱᱟᱭᱴᱮᱰ ᱠᱤᱝᱰᱚᱢ ᱨᱮᱭᱟᱜ ᱨᱟᱡᱽᱫᱷᱟᱱᱤ ᱞᱚᱱᱰᱚᱱ᱾ ᱟᱨ ᱞᱚᱱᱰᱚᱱ ᱨᱮᱱᱟᱜ ᱢᱩᱫᱽᱨᱟ ᱤᱫᱤ ᱠᱟᱛᱮ ᱯᱟᱞᱮᱱ ᱥᱟᱱᱟᱢ ᱠᱚᱵᱚᱱ ᱵᱟᱲᱟᱭ ᱜᱮᱭᱟ᱾ ᱞᱚᱱᱰᱚᱱ, ᱟᱢᱮᱨᱤᱠᱟ, ᱱᱚᱣᱟ ᱠᱚᱨᱮᱱᱟᱜ ᱫᱚ ᱥᱚᱵ ᱥᱚᱢᱚᱭ ᱦᱟᱭᱞᱟᱭᱴᱮᱰ ᱤᱭᱟᱹ ᱠᱟᱱᱟ, ᱵᱟ ᱱᱚᱣᱟ ᱠᱚᱫᱚ ᱪᱚᱨᱪᱤᱛᱚ ᱫᱤᱥᱚᱢ ᱠᱟᱱᱟ᱾ ᱛᱟᱦᱞᱮ ᱞᱚᱱᱰᱚᱱ ᱨᱮᱭᱟᱜ ᱤᱭᱟᱹ ᱫᱚ ᱦᱩᱭᱩᱜ ᱠᱟᱱᱟ, ᱢᱩᱫᱽᱨᱟ ᱫᱚ ᱦᱩᱭᱩᱜ ᱠᱟᱱᱟ ᱯᱟᱣᱩᱱᱰ ᱥᱴᱟᱨᱞᱤᱱ, ᱵᱟ ᱯᱟᱣᱩᱱᱰ ᱦᱚᱸᱠᱚ ᱞᱟᱹᱭᱟ, ᱢᱟᱱᱮ ᱥᱚᱨᱴ ᱛᱮᱠᱚ ᱞᱟᱹᱭᱟ ᱯᱟᱣᱩᱱᱰ ᱜᱮ᱾ ᱥᱴᱟᱨᱞᱤᱱ ᱫᱚ ᱵᱟᱠᱚ ᱞᱟᱹᱭ ᱨᱮᱦᱚᱸ ᱢᱚᱴᱟᱢᱩᱴᱤ ᱵᱩᱡᱩᱜᱚᱜᱼᱟ ᱡᱮ ᱞᱚᱱᱰᱚᱱ ᱨᱮᱭᱟᱜ ᱢᱩᱫᱽᱨᱟ ᱫᱚ ᱦᱩᱭᱩᱜ ᱠᱟᱱᱟ ᱯᱟᱣᱩᱱᱰ᱾ ᱤᱱᱟᱹ ᱛᱟᱭᱚᱢ ᱦᱟᱝᱜᱮᱨᱤ, ᱦᱟᱝᱜᱮᱨᱤ ᱨᱮᱭᱟᱜ ᱨᱟᱡᱽᱫᱷᱟᱱᱤ ᱫᱚ ᱚᱠᱟ ᱠᱟᱱᱟ? ᱪᱮᱫ ᱪᱮᱫ ᱢᱮᱱᱟᱜᱼᱟ? ᱦᱮᱞᱥᱤᱝᱠᱤ, ᱤᱱᱟᱹ ᱛᱟᱭᱚᱢ ᱵᱩᱫᱟᱯᱮᱥᱴ, ᱤᱱᱟᱹ ᱛᱟᱭᱚᱢ ᱞᱤᱥᱵᱚᱱ ᱟᱨ ᱵᱨᱟᱥᱮᱞᱥ᱾ ᱛᱟᱦᱚᱞᱮ ᱱᱚᱜᱼᱚᱭ ᱦᱟᱝᱜᱮᱨᱤ ᱨᱮᱱᱟᱜ ᱨᱟᱡᱽᱫᱷᱟᱱᱤ ᱦᱩᱭᱩᱜ ᱠᱟᱱᱟ ᱵᱩᱫᱟᱯᱮᱥᱴ᱾ ᱱᱚᱰᱮ ᱢᱟᱨᱠ ᱠᱚᱨᱟ ᱵᱟᱹᱱᱩᱜᱼᱟ, ᱡᱟᱦᱟᱸᱭ ᱠᱚᱯᱮ ᱟᱸᱡᱚᱢ ᱮᱫᱟ ᱱᱚᱣᱟ ᱤᱭᱟᱹ ᱠᱞᱟᱥ ᱥᱮ ᱤᱭᱟᱹ ᱠᱞᱟᱥ ᱯᱮ ᱠᱚᱨᱟᱣ ᱮᱫᱟ, ᱩᱱᱠᱩ ᱫᱚ ᱡᱟᱦᱟᱸ ᱠᱚ ᱞᱟᱹᱭ ᱦᱩᱭᱩᱜ ᱠᱟᱱᱟ ᱮᱱᱥᱟᱨ ᱠᱚ, ᱚᱱᱟ ᱠᱚ ᱦᱟᱸᱜ ᱫᱟᱜ ᱤᱫᱤ ᱯᱮ, ᱵᱟᱠᱷᱟᱱ ᱦᱟᱸᱜ ᱵᱟᱯᱮ ᱵᱩᱡᱽ ᱫᱟᱲᱮᱭᱟᱜᱼᱟ, ᱯᱚᱨᱮᱛᱮ ᱟᱯᱮ ᱜᱮ ᱟᱨᱚ ᱦᱟᱸᱜ ᱠᱷᱟᱴᱟᱣ ᱞᱟᱜᱟᱣ ᱯᱮᱭᱟ᱾ ᱛᱚ ᱦᱟᱝᱜᱟᱨᱤ ᱨᱮᱭᱟᱜ ᱨᱟᱡᱽᱫᱷᱟᱱᱤ ᱫᱚ ᱦᱩᱭᱩᱜ ᱠᱟᱱᱟ ᱵᱩᱫᱟᱯᱮᱥᱴ᱾ ᱤᱱᱟᱹ ᱛᱟᱭᱚᱢ ᱱᱚᱜᱼᱚᱭ ᱦᱮᱞᱥᱤᱝᱠᱤ, ᱦᱮᱞᱥᱤᱝᱠᱤ ᱡᱟᱦᱟᱸ ᱞᱟᱹᱭ ᱦᱩᱭᱱᱟ, ᱚᱱᱟ ᱫᱚ ᱯᱷᱤᱱᱞᱮᱱᱰ ᱨᱮᱭᱟᱜ ᱤᱭᱟᱹ ᱠᱟᱱᱟ, ᱯᱷᱤᱱᱞᱮᱱᱰ ᱨᱮᱭᱟᱜ ᱨᱟᱡᱽᱫᱷᱟᱱᱤ ᱥᱚᱦᱚᱨ ᱠᱟᱱᱟ ᱦᱮᱞᱥᱤᱝᱠᱤ᱾ ᱤᱱᱟᱹ ᱛᱟᱭᱚᱢ ᱵᱩᱫᱟᱯᱮᱥᱴ ᱦᱩᱭᱱᱟ ᱦᱟᱝᱜᱟᱨᱤ ᱨᱮᱭᱟᱜ ᱨᱟᱡᱽᱫᱷᱟᱱᱤ᱾ ᱟᱫᱚ ᱞᱤᱥᱵᱚᱱ ᱢᱮᱱᱟᱜᱼᱟ᱾ ᱞᱤᱥᱵᱚᱱ ᱫᱚ ᱚᱠᱟ ᱨᱮᱱᱟᱜ ᱠᱟᱱᱟ? ᱤউᱨᱳᱯ ᱨᱮᱭᱟᱜ ᱠᱟᱱᱴᱨᱤ, ᱯᱚᱨᱛᱩᱜᱟᱞ ᱨᱮᱭᱟᱜ ᱨᱟᱡᱽᱫᱷᱟᱱᱤ ᱥᱚᱦᱚᱨ᱾ ᱤᱱᱟᱹ ᱛᱟᱭᱚᱢ ᱱᱚᱜᱼᱚᱭ ᱵᱨᱟᱥᱮᱞᱥ, ᱵᱨᱟᱥᱮᱞᱥ ᱫᱚ ᱵᱮᱞᱡᱤᱭᱟᱢ ᱨᱮᱭᱟᱜ ᱨᱟᱡᱽᱫᱷᱟᱱᱤ ᱵᱨᱟᱥᱮᱞᱥ᱾ ᱦᱟᱝᱜᱟᱨᱤ ᱨᱮᱭᱟᱜ ᱨᱟᱡᱽᱫᱷᱟᱱᱤ ᱡᱟᱦᱟᱸ ᱵᱩᱫᱟᱯᱮᱥᱴ ᱞᱟᱹᱭ ᱦᱩᱭᱱᱟ, ᱱᱚᱣᱟ ᱨᱮᱱᱟᱜ ᱢᱩᱫᱽᱨᱟ ᱫᱚ ᱦᱩᱭᱩᱜ ᱠᱟᱱᱟ ᱯᱷᱚᱨᱤᱱᱴᱳ᱾ ᱢᱩᱫᱽᱨᱟ ᱫᱚ ᱦᱩᱭᱩᱜ ᱠᱟᱱᱟ ᱯᱷᱚᱨᱤᱱᱴᱳ᱾ ᱤᱱᱟᱹ ᱛᱟᱭᱚᱢ ᱞᱤᱭᱚᱱ, ᱛᱟᱦᱞᱮ ᱯᱷᱨᱟᱱᱥ ᱨᱮᱭᱟᱜ ᱨᱟᱡᱽᱫᱷᱟᱱᱤ ᱥᱟᱱᱟᱢ ᱜᱮᱵᱚᱱ ᱵᱟᱲᱟᱭᱟ, ᱯᱮᱨᱤᱥ᱾ ᱱᱚᱣᱟ ᱨᱮᱱᱟᱜ ᱢᱤᱫᱴᱟᱝ ᱵᱤᱥᱮᱥᱚᱛᱛᱚ ᱢᱮᱱᱟᱜᱼᱟ, ᱯᱷᱨᱟᱱᱥ ᱨᱮ ᱡᱟᱦᱟᱸ ᱟᱭᱯᱷᱮᱞ ᱴᱟᱣᱟᱨ ᱵᱚᱱ ᱞᱟᱹᱭᱟ, ᱚᱱᱟ ᱫᱚ ᱱᱚᱣᱟ ᱯᱷᱨᱟᱱᱥ ᱨᱮᱱᱟᱜ ᱯᱮᱨᱤᱥ ᱥᱚᱦᱚᱨ ᱨᱮᱜᱮ ᱢᱮᱱᱟᱜᱼᱟ᱾ ᱛᱚ ᱯᱷᱨᱟᱱᱥ ᱨᱮᱱᱟᱜ ᱢᱩᱫᱽᱨᱟ ᱫᱚ ᱦᱩᱭᱩᱜ ᱠᱟᱱᱟ ᱤᱭᱩᱨᱳ᱾ ᱟᱨ ᱱᱚᱜᱼᱚᱭ ᱢᱟᱨᱥᱮᱞᱤᱥ ᱥᱮ ᱢᱟᱨᱥᱮᱞᱟᱭ ᱥᱮ ᱡᱟᱦᱟᱸ ᱢᱮᱱᱟᱜᱼᱟ, ᱚᱱᱟ ᱫᱚ ᱯᱷᱨᱟᱱᱥ ᱨᱮᱱᱟᱜ ᱢᱤᱫᱴᱟᱝ ᱫᱤᱛᱤᱭᱚ ᱵᱨᱤᱦᱚᱛᱛᱚᱢ ᱥᱚᱦᱚᱨ ᱠᱟᱱᱟ᱾ ᱟᱨ ᱞᱤᱭᱚᱱ, ᱱᱚᱣᱟ ᱞᱤᱭᱚᱱ ᱦᱚᱸ ᱯᱷᱨᱟᱱᱥ ᱨᱮᱱᱟᱜ ᱢᱤᱫᱴᱟᱝ ᱥᱚᱦᱚᱨ᱾ ᱟᱨ ᱱᱚᱣᱟ ᱱᱤᱠᱳᱥᱤᱭᱟ ᱡᱟᱦᱟᱸ ᱚᱞ ᱟᱠᱟᱱᱟ 4 ᱱᱟᱢᱵᱟᱨ ᱚᱯᱥᱮᱱ ᱥᱮ ᱰᱤ ᱨᱮ ᱡᱟᱦᱟᱸ ᱚᱯᱥᱮᱱ ᱢᱮᱱᱟᱜᱼᱟ, ᱱᱚᱣᱟ ᱱᱤᱠᱳᱥᱤᱭᱟ ᱫᱚ ᱦᱩᱭᱩᱜ ᱠᱟᱱᱟ ᱥᱟᱭᱯᱨᱟᱥ ᱯᱨᱚᱡᱟᱛᱚᱱᱛᱨᱚ ᱨᱮᱱᱟᱜ ᱨᱟᱡᱽᱫᱷᱟᱱᱤ᱾ ᱱᱚᱣᱟ ᱦᱚᱸ ᱤউᱨᱳᱯ ᱨᱮᱱᱟᱜ ᱜᱮ ᱢᱤᱫᱴᱮᱱ ᱠᱟᱱᱴᱨᱤ, ᱤউᱨᱳᱯ᱾ ᱟᱨ ᱮᱥᱤᱭᱟ ᱛᱟᱞᱟ ᱨᱮ ᱢᱮᱱᱟᱜᱼᱟ, ᱢᱮᱱᱫᱚ ᱵᱷᱩᱢᱚᱫᱽᱫᱷᱚ ᱥᱟᱜᱚᱨ ᱤᱭᱟᱹ ᱨᱮᱜᱮ, ᱢᱟᱱᱮ ᱵᱷᱩᱢᱚᱫᱽᱫᱷᱚ ᱥᱟᱜᱚᱨ ᱛᱟᱞᱟ ᱨᱮᱜᱮ ᱢᱮᱱᱟᱜᱼᱟ᱾ ᱛᱚ ᱱᱚᱣᱟ ᱥᱟᱭᱯᱨᱟᱥ ᱯᱨᱚᱡᱟᱛᱚᱱᱛᱨᱚ ᱨᱮᱱᱟᱜ ᱨᱟᱡᱽᱫᱷᱟᱱᱤ ᱦᱩᱭᱩᱜ ᱠᱟᱱᱟ ᱱᱤᱠᱳᱥᱤᱭᱟ᱾ ᱛᱚ ᱱᱚᱣᱟ ᱥᱟᱭᱯᱨᱟᱥ ᱨᱮᱭᱟᱜ ᱢᱩᱫᱽᱨᱟ ᱫᱚ ᱦᱩᱭᱩᱜ ᱠᱟᱱᱟ ᱤᱭᱩᱨᱳ᱾ ᱤᱱᱟᱹ ᱛᱟᱭᱚᱢ ᱱᱚᱜᱼᱚᱭ 7 ᱱᱟᱢᱵᱟᱨ ᱨᱮ ᱢᱮᱱᱟᱜᱼᱟ, ᱰᱮᱱᱢᱟᱨᱠ ᱨᱮᱭᱟᱜ ᱨᱟᱡᱽᱫᱷᱟᱱᱤ ᱥᱚᱦᱚᱨ ᱨᱮᱱᱟᱜ ᱧᱩᱛᱩᱢ ᱪᱮᱫ ᱠᱟᱱᱟ? ᱰᱮᱱᱢᱟᱨᱠ ᱨᱮᱭᱟᱜ ᱨᱟᱡᱽᱫᱷᱟᱱᱤ ᱥᱚᱦᱚᱨ ᱨᱮᱱᱟᱜ ᱧᱩᱛᱩᱢ ᱫᱚ ᱦᱩᱭᱩᱜ ᱠᱟᱱᱟ, ᱛᱚ ᱚᱯᱥᱮᱱ ᱪᱮᱫ ᱪᱮᱫ ᱢᱮᱱᱟᱜᱼᱟ? ᱦᱮᱞᱤᱱᱚᱥᱠᱤ ᱢᱮᱱᱟᱜᱼᱟ, ᱰᱟᱵᱞᱤᱱ ᱢᱮᱱᱟᱜᱼᱟ, ᱠᱳᱯᱮᱱᱦᱮᱜᱮᱱ ᱢᱮᱱᱟᱜᱼᱟ ᱟᱨ ᱚᱴᱳᱣᱟ ᱢᱮᱱᱟᱜᱼᱟ᱾ ᱛᱟᱦᱞᱮ ᱱᱚᱣᱟ ᱨᱮᱭᱟᱜ ᱰᱮᱱᱢᱟᱨᱠ ᱨᱮᱭᱟᱜ ᱨᱟᱡᱽᱫᱷᱟᱱᱤ ᱥᱚᱦᱚᱨ ᱫᱚ ᱦᱩᱭᱩᱜ ᱠᱟᱱᱟ ᱱᱚᱜᱼᱚᱭ ᱠᱳᱯᱮᱱᱦᱮᱜᱮᱱ᱾ ᱠᱳᱯᱮᱱᱦᱮᱜᱮᱱ ᱦᱩᱭᱩᱜᱼᱟ ᱰᱮᱱᱢᱟᱨᱠ ᱨᱮᱭᱟᱜ ᱨᱟᱡᱽᱫᱷᱟᱱᱤ ᱥᱚᱦᱚᱨ᱾ ᱱᱚᱜᱼᱚᱭ ᱦᱮᱞᱤᱱᱚᱥᱠᱤ ᱡᱟᱦᱟᱸ ᱢᱮᱱᱟᱜᱼᱟ, ᱱᱚᱣᱟ ᱫᱚ ᱦᱮᱞᱤᱱᱚᱥᱠᱤ ᱫᱚ ᱦᱩᱭᱩᱜ ᱠᱟᱱᱟ ᱥᱮ ᱦᱮᱞᱥᱤᱝᱠᱤ, ᱚᱱᱟ ᱫᱚ ᱯᱷᱤᱱᱞᱮᱱᱰ ᱨᱮᱱᱟᱜ ᱜᱮ ᱢᱤᱫᱴᱟᱝ ᱨᱟᱡᱽᱫᱷᱟᱱᱤ ᱥᱚᱦᱚᱨ᱾ ᱟᱞᱳᱪᱚᱱᱟ ᱦᱩᱭᱱᱟ ᱚᱸᱰᱮ ᱞᱟᱦᱟᱨᱮ, ᱦᱟᱝᱜᱮᱨᱤ ᱴᱷᱮᱱ ᱟᱞᱳᱪᱚᱱᱟ ᱦᱩᱭᱱᱟ᱾ ᱦᱮᱞᱥᱤᱝᱠᱤ ᱥᱮ ᱦᱮᱞᱤᱱᱚᱥᱠᱤ ᱫᱚ ᱦᱩᱭᱩᱜ ᱠᱟᱱᱟ ᱯᱷᱤᱱᱞᱮᱱᱰ ᱨᱮᱭᱟᱜ ᱜᱮ ᱨᱟᱡᱽᱫᱷᱟᱱᱤ ᱥᱚᱦᱚᱨ᱾ ᱛᱚ ᱯᱷᱤᱱᱞᱮᱱᱰ ᱫᱤᱥᱚᱢ ᱨᱮᱱᱟᱜ ᱢᱩᱫᱽᱨᱟ ᱫᱚ ᱦᱩᱭᱩᱜ ᱠᱟᱱᱟ ᱤᱭᱩᱨᱳ᱾ ᱤᱱᱟᱹ ᱛᱟᱭᱚᱢ ᱱᱚᱜᱼᱚᱭ ᱰᱟᱵᱞᱤᱱ, ᱡᱟᱦᱟᱸ ᱫᱚ ᱟᱭᱟᱨᱞᱮᱱᱰ ᱨᱮᱭᱟᱜ ᱨᱟᱡᱽᱫᱷᱟᱱᱤ ᱰᱟᱵᱞᱤᱱ, ᱱᱚᱣᱟ ᱦᱚᱸ ᱤᱭᱩᱨᱳ ᱛᱟᱠᱚ ᱢᱩᱫᱽᱨᱟ᱾ ᱚᱱᱟ ᱫᱤᱥᱚᱢ ᱨᱮᱭᱟᱜ ᱢᱩᱫᱽᱨᱟ ᱫᱚ ᱦᱩᱭᱩᱜ ᱠᱟᱱᱟ ᱤᱭᱩᱨᱳ᱾ ᱚᱱᱟ ᱛᱟᱭᱚᱢ ᱡᱟᱦᱟᱸ ᱚᱴᱳᱣᱟ ᱟᱨ ᱢᱤᱫᱴᱟᱝ ᱢᱮᱱᱟᱜᱼᱟ, ᱚᱴᱳᱣᱟ ᱫᱚ ᱠᱟᱱᱟᱰᱟ ᱨᱮᱭᱟᱜ ᱨᱟᱡᱽᱫᱷᱟᱱᱤ ᱥᱚᱦᱚᱨ ᱚᱴᱳ, ᱟᱨ ᱱᱚᱣᱟ ᱨᱮᱭᱟᱜ ᱱᱩᱠᱩᱣᱟᱜ ᱢᱩᱫᱽᱨᱟ ᱫᱚ ᱦᱩᱭᱩᱜ ᱠᱟᱱᱟ ᱰᱚᱞᱟᱨ᱾ ᱡᱮᱦᱮᱛᱩ ᱠᱟᱱᱟᱰᱟ ᱩᱛᱛᱚᱨ ᱟᱢᱮᱨᱤᱠᱟ ᱨᱮᱜᱮ ᱢᱤᱫᱴᱟᱝ ᱤᱭᱟᱹ ᱟᱨᱠᱤ ᱫᱤᱥᱚᱢ, ᱛᱟᱦᱞᱮ ᱚᱱᱟ ᱨᱮᱱᱟᱜ ᱥᱟᱵᱷᱟᱵᱤᱠ ᱵᱷᱟᱵᱮ ᱚᱱᱟ ᱨᱮᱱᱟᱜ ᱢᱩᱫᱽᱨᱟ ᱫᱚ ᱦᱩᱭᱩᱜᱼᱟ ᱰᱚᱞᱟᱨ ᱜᱮ᱾ ᱴᱷᱤᱠ ᱟᱪᱷᱮ, ᱤᱱᱟᱹ ᱛᱟᱭᱚᱢ ᱤᱛᱟᱞᱤ, ᱤᱛᱟᱞᱤ ᱨᱮᱭᱟᱜ ᱨᱟᱡᱽᱫᱷᱟᱱᱤ, ᱱᱚᱣᱟ ᱫᱚ ᱪᱮᱫ ᱦᱩᱭᱩᱜᱼᱟ? ᱚᱯᱥᱮᱱ ᱨᱮ ᱢᱮᱱᱟᱜᱼᱟ ᱛᱟᱥᱠᱮᱱᱫ, ᱨᱳᱢ, ᱳᱭᱮᱞᱤᱝᱴᱚᱱ, ᱚᱥᱞᱳ᱾ ᱛᱚᱵᱮ ᱧᱮᱞ ᱯᱮ ᱦᱟᱸᱜ, ᱱᱚᱰᱮ ᱠᱤᱪᱷᱩ ᱠᱤᱪᱷᱩ ᱤᱭᱟᱹ ᱠᱚᱫᱚ, ᱢᱟᱱᱮ ᱵᱟᱝᱞᱟ ᱛᱮ ᱱᱚᱣᱟ ᱫᱚ ᱚᱞ ᱦᱩᱭ ᱠᱟᱱᱟ, ᱡᱮᱦᱮᱛᱩ ᱤᱝᱞᱤᱥ ᱤᱭᱟᱹ ᱠᱷᱚᱱ ᱜᱮ ᱴᱟᱨᱢ ᱠᱚᱫᱚ ᱴᱷᱤᱠᱟ, ᱛᱚ ᱵᱟᱝᱞᱟ ᱛᱮ ᱚᱞ ᱦᱩᱭ ᱠᱟᱱ ᱛᱮ ᱠᱤᱪᱷᱩ ᱠᱤᱪᱷᱩ ᱦᱚᱭᱛᱳ ᱵᱟᱱᱟᱱ ᱠᱚ ᱚᱰ ᱚᱰ ᱜᱮᱯᱮ ᱧᱮᱞᱟ ᱥᱮ ᱵᱷᱩᱞ ᱯᱮ ᱢᱚᱱᱮᱭᱟ, ᱢᱮᱱᱠᱷᱟᱱ ᱵᱷᱩᱞ ᱫᱚ ᱵᱟᱝ, ᱚᱱᱠᱟ ᱜᱮ ᱟᱨᱠᱤ᱾ ᱛᱟᱥᱠᱷᱮᱱᱰ, ᱡᱮᱢᱚᱱ ᱠᱳᱱᱳ ᱠᱳᱱᱳ ᱡᱟᱭᱜᱟ ᱨᱮ ᱫᱚᱱᱛᱚ ᱱᱚ ᱫᱚ ᱦᱚᱸ ᱛᱟᱦᱮᱱᱟ, ᱛᱟᱥᱠᱷᱮᱱᱫ ᱵᱟ ᱛᱟᱥᱠᱷᱮᱱᱰ, ᱡᱟᱦᱟᱸ ᱞᱮᱠᱟ ᱠᱚ ᱤᱭᱟᱹᱭᱟ᱾ ᱛᱚ ᱱᱚᱰᱮ ᱛᱟᱥᱠᱷᱮᱱᱫ ᱚᱞ ᱟᱠᱟᱱᱟ᱾ ᱛᱚ ᱤᱛᱟᱞᱤ ᱨᱮᱭᱟᱜ ᱨᱟᱡᱽᱫᱷᱟᱱᱤ ᱫᱚ ᱦᱩᱭᱩᱜ ᱠᱟᱱᱟ ᱱᱚᱣᱟ ᱚᱯᱥᱮᱱ ᱵᱤ, ᱨᱳᱢ᱾ ᱛᱚ ᱤᱛᱟᱞᱤ ᱨᱮᱭᱟᱜ ᱢᱩᱫᱽᱨᱟ ᱫᱚ ᱦᱩᱭᱩᱜ ᱠᱟᱱᱟ ᱤᱭᱩᱨᱳ᱾ ᱡᱮᱦᱮᱛᱩ ᱤᱭᱩᱨᱳᱯ ᱠᱟᱱᱴᱨᱤ ᱠᱟᱱᱟ, ᱛᱚ ᱤᱭᱩᱨᱳᱯ ᱨᱮᱭᱟᱜ ᱵᱮᱥᱤᱨ ᱵᱷᱟᱜᱽ ᱠᱟᱱᱴᱨᱤ ᱨᱮᱱᱟᱜ ᱢᱩᱫᱽᱨᱟ ᱫᱚ ᱤᱭᱩᱨᱳ ᱜᱮ᱾ ᱤᱱᱟᱹ ᱛᱟᱭᱚᱢ ᱱᱚᱜᱼᱚᱭ ᱡᱟᱦᱟᱸ ᱛᱟᱥᱠᱷᱮᱱᱫ ᱞᱟᱹᱭ ᱦᱩᱭᱱᱟ, ᱛᱟᱥᱠᱷᱮᱱᱫ ᱫᱚ ᱩᱡᱵᱮᱠᱤᱥᱛᱟᱱ ᱨᱮᱭᱟᱜ ᱨᱟᱡᱽᱫᱷᱟᱱᱤ ᱥᱚᱦᱚᱨ ᱛᱟᱥᱠᱷᱮᱱᱫ᱾ ᱛᱚ ᱩᱱᱠᱩᱣᱟᱜ ᱤᱭᱟᱹ ᱫᱚ ᱦᱩᱭᱩᱜ ᱠᱟᱱᱟ ᱛᱟᱥᱠᱷᱮᱱᱫ ᱵᱟ ᱩᱡᱵᱮᱠᱤᱥᱛᱟᱱ ᱨᱮᱭᱟᱜ ᱡᱟᱦᱟᱸ ᱢᱩᱫᱽᱨᱟ ᱫᱚ ᱦᱩᱭᱩᱜ ᱠᱟᱱᱟ ᱩᱡᱵᱮᱠᱤᱥᱛᱟᱱᱤ ᱥᱳᱢ, ᱢᱩᱫᱽᱨᱟ ᱛᱟᱠᱚ ᱥᱳᱢ᱾ ᱤᱱᱟᱹ ᱛᱟᱭᱚᱢ ᱡᱟᱦᱟᱸ ᱚᱯᱥᱮᱱ ᱢᱮᱱᱟᱜᱼᱟ, ᱧᱮᱞ ᱯᱮ, ᱳᱭᱮᱞᱤᱝᱴᱚᱱ᱾ ᱱᱚᱣᱟ ᱳᱭᱮᱞᱤᱝᱴᱚᱱ ᱫᱚ ᱱᱤᱣᱡᱤᱞᱮᱱᱰ ᱫᱤᱥᱚᱢ ᱨᱮᱱᱟᱜ ᱨᱟᱡᱽᱫᱷᱟᱱᱤ ᱥᱚᱦᱚᱨ ᱳᱭᱮᱞᱤᱝᱴᱚᱱ᱾ ᱛᱚ ᱳᱭᱮᱞᱤᱝᱴᱚᱱ ᱨᱮᱭᱟᱜ, ᱢᱟᱱᱮ ᱳᱭᱮᱞᱤᱝᱴᱚᱱ ᱫᱚ ᱦᱩᱭᱩᱜ ᱠᱟᱱᱟ ᱱᱤᱣᱡᱤᱞᱮᱱᱰ ᱨᱮᱭᱟᱜ ᱨᱟᱡᱽᱫᱷᱟᱱᱤ ᱥᱚᱦᱚᱨ᱾ ᱟᱨ ᱱᱤᱣᱡᱤᱞᱮᱱᱰ ᱨᱮᱭᱟᱜ ᱢᱩᱫᱽᱨᱟ ᱫᱚ ᱦᱩᱭᱩᱜ ᱠᱟᱱᱟ ᱰᱚᱞᱟᱨ᱾ ᱤᱱᱟᱹ ᱛᱟᱭᱚᱢ ᱚᱥᱞᱳ᱾ ᱚᱥᱞᱳ ᱫᱚ ᱦᱩᱭᱩᱜ ᱠᱟᱱᱟ ᱱᱚᱨᱣᱮ ᱨᱮᱭᱟᱜ ᱠᱟᱱᱴᱨᱤ ᱵᱟ ᱢᱟᱱᱮ ᱱᱚᱨᱣᱮ ᱠᱟᱱᱴᱨᱤ ᱨᱮᱭᱟᱜ ᱨᱟᱡᱽᱫᱷᱟᱱᱤ ᱥᱚᱦᱚᱨ, ᱠᱮᱯᱤᱴᱟᱞ ᱥᱤᱴᱤ ᱚᱥᱞᱳ᱾ ᱛᱚ ᱚᱥᱞᱳ ᱨᱮᱭᱟᱜ ᱢᱩᱫᱽᱨᱟ ᱫᱚ ᱦᱩᱭᱩᱜ ᱠᱟᱱᱟ ᱱᱚᱨᱣᱮᱡᱤᱭᱟᱱ ᱠᱨᱳᱱ᱾ ᱱᱚᱨᱣᱮᱡᱤᱭᱟᱱ ᱠᱨᱳᱱ, ᱫᱤᱥᱟᱹ ᱫᱚᱦᱚᱭ ᱯᱮ, ᱱᱚᱨᱣᱮ ᱨᱮᱭᱟᱜ ᱠᱨᱳᱱ᱾ ᱤᱱᱟᱹ ᱛᱟᱭᱚᱢ 9 ᱱᱚᱢᱵᱚᱨ ᱠᱚᱥᱪᱮᱱ, 9 ᱱᱚᱢᱵᱚᱨ ᱠᱚᱥᱪᱮᱱ ᱨᱮ ᱢᱮᱱᱟᱜᱼᱟ, ᱵᱮᱡᱤᱝ ᱮᱠᱴᱤ ᱨᱟᱡᱽᱫᱷᱟᱱᱤ ᱥᱚᱦᱚᱨ ᱰᱮᱥ ᱚᱞ ᱢᱮᱱᱟᱜᱼᱟ᱾ ᱛᱟᱦᱞᱮ ᱵᱮᱡᱤᱝ ᱫᱚ ᱚᱠᱟ ᱨᱮᱱᱟᱜ ᱢᱤᱫᱴᱟᱝ ᱨᱟᱡᱽᱫᱷᱟᱱᱤ ᱥᱚᱦᱚᱨ ᱠᱟᱱᱟ? ᱟᱥᱚᱜ ᱠᱟᱹᱱᱟᱹᱧ ᱱᱚᱣᱟ ᱫᱚ ᱚᱠᱚᱭ ᱦᱚᱸ ᱢᱟᱱᱮ ᱵᱟᱝᱯᱮ ᱵᱟᱲᱟᱭᱟ, ᱱᱚᱝᱠᱟ ᱫᱚ ᱵᱟᱝ᱾ ᱵᱮᱡᱤᱝ ᱫᱚ ᱦᱩᱭᱩᱜ ᱠᱟᱱᱟ ᱪᱤᱱ ᱨᱮᱭᱟᱜ ᱨᱟᱡᱽᱫᱷᱟᱱᱤ ᱥᱚᱦᱚᱨ᱾ ᱛᱟᱦᱞᱮ ᱪᱤᱱ ᱨᱮᱭᱟᱜ ᱨᱟᱡᱽᱫᱷᱟᱱᱤ ᱥᱚᱦᱚᱨ ᱠᱟᱱᱟ᱾ ᱟᱨ ᱪᱤᱱ ᱨᱮᱱᱟᱜ ᱢᱩᱫᱽᱨᱟ ᱫᱚᱯᱮ ᱵᱟᱲᱟᱭ ᱜᱮᱭᱟ ᱯᱟᱞᱮᱱ᱾ ᱪᱤᱱ ᱨᱮᱭᱟᱜ ᱢᱩᱫᱽᱨᱟ ᱫᱚ ᱦᱩᱭᱩᱜ ᱠᱟᱱᱟ ᱭᱩᱦᱟᱱ ᱵᱟ ᱨᱮᱱᱢᱤᱱᱵᱤ, ᱨᱮᱱᱢᱤᱱᱵᱤ᱾ ᱛᱟᱦᱞᱮ ᱪᱤᱱ ᱨᱮᱭᱟᱜ ᱢᱩᱫᱽᱨᱟ ᱫᱚ ᱦᱩᱭᱩᱜ ᱠᱟᱱᱟ ᱨᱮᱱᱢᱤᱱᱵᱤ᱾ ᱤᱱᱟᱹ ᱛᱟᱭᱚᱢ ᱤᱨᱟᱠ, ᱱᱚᱜᱼᱚᱭ ᱡᱮ ᱤᱨᱟᱠ ᱚᱯᱥᱮᱱ ᱨᱮ ᱢᱮᱱᱟᱜᱼᱟ, ᱤᱨᱟᱠ ᱫᱚ ᱢᱟᱱᱮ ᱢᱤᱫᱴᱟᱝ ᱫᱤᱥᱚᱢ ᱨᱮᱱᱟᱜ ᱠᱟᱱᱟ ᱧᱩᱛᱩᱢ᱾ ᱛᱚ ᱤᱨᱟᱠ ᱨᱮᱱᱟᱜ ᱨᱟᱡᱽᱫᱷᱟᱱᱤ ᱥᱚᱦᱚᱨ ᱫᱚ ᱦᱩᱭᱩᱜ ᱠᱟᱱᱟ ᱵᱟᱜᱫᱟᱫ᱾ ᱡᱮᱦᱮᱛᱩ ᱛᱤᱦᱤᱧ ᱫᱚ ᱠᱮᱯᱤᱴᱟᱞ ᱟᱨ ᱠᱟᱨᱮᱱᱥᱤ ᱵᱟᱵᱚᱫ ᱛᱮ ᱠᱞᱟᱥ ᱦᱩᱭᱩᱜ ᱠᱟᱱᱟ ᱥᱮ ᱟᱞᱳᱪᱚᱱᱟ ᱦᱩᱭᱩᱜ ᱠᱟᱱᱟ ᱯᱨᱮᱠᱴᱤᱥ ᱞᱮᱠᱟᱛᱮ, ᱛᱚ ᱯᱨᱚᱛᱷᱚᱢᱚᱛᱚ ᱱᱤᱛᱚᱜ ᱫᱚ ᱠᱮᱯᱤᱴᱟᱞᱥ ᱟᱨ ᱠᱟᱨᱮᱱᱥᱤ ᱨᱮᱱᱟᱜ ᱜᱮ ᱵᱟᱵᱚᱫ ᱛᱮᱜᱮ ᱵᱮᱥᱤ ᱵᱷᱟᱜᱽ, ᱢᱟᱱᱮ ᱵᱮᱥᱤ ᱠᱚᱨᱮ ᱟᱞᱳᱪᱚᱱᱟ ᱟᱠᱟᱫᱟ ᱠᱚᱥᱪᱮᱱᱥ ᱠᱚᱫᱚ᱾ ᱤᱱᱟᱹ ᱛᱟᱭᱚᱢ ᱛᱷᱟᱭᱞᱮᱱᱰ, ᱛᱷᱟᱭᱞᱮᱱᱰ ᱨᱮᱭᱟᱜ ᱨᱟᱡᱽᱫᱷᱟᱱᱤ ᱫᱚ ᱠᱟᱱᱟ ᱵᱮᱝᱠᱚᱠ᱾ ᱟᱨ ᱢᱩᱪᱟᱹᱫ ᱨᱮ ᱢᱮᱱᱟᱜᱼᱟ ᱨᱟᱥᱤᱭᱟ᱾ ᱛᱟᱦᱞᱮ ᱨᱟᱥᱤᱭᱟ ᱨᱮᱱᱟᱜ ᱫᱚ ᱪᱮᱫ ᱤᱧ ᱞᱟᱹᱭ ᱠᱮᱫᱟ? ᱨᱟᱡᱽᱫᱷᱟᱱᱤ ᱥᱚᱦᱚᱨ ᱫᱚ ᱠᱟᱱᱟ ᱢᱚᱥᱠᱳ᱾ ᱟᱨ ᱨᱟᱥᱤᱭᱟ ᱨᱮᱭᱟᱜ ᱢᱩᱫᱽᱨᱟ ᱫᱚ ᱦᱩᱭᱩᱜ ᱠᱟᱱᱟ ᱨᱟᱥᱤᱭᱟᱱ ᱨᱩᱵᱮᱞ᱾ ᱨᱟᱥᱤᱭᱟ ᱨᱮᱭᱟᱜ ᱢᱩᱫᱽᱨᱟ ᱫᱚ ᱦᱩᱭᱩᱜ ᱠᱟᱱᱟ ᱨᱟᱥᱤᱭᱟᱱ ᱨᱩᱵᱮᱞ᱾ ᱴᱷᱤᱠ ᱜᱮᱭᱟ᱾ ᱤᱱᱟᱹ ᱛᱟᱭᱚᱢ ᱱᱮᱯᱟᱞ ᱨᱮᱭᱟᱜ ᱚᱯᱷᱤᱥᱤᱭᱟᱞ ᱢᱩᱫᱽᱨᱟ ᱧᱩᱛᱩᱢ ᱫᱚ ᱪᱮᱫ ᱠᱟᱱᱟ? ᱱᱮᱯᱟᱞ ᱨᱮᱭᱟᱜ ᱚᱯᱷᱤᱥᱤᱭᱟᱞᱤ ᱢᱩᱫᱽᱨᱟ ᱫᱚ ᱪᱮᱫ ᱠᱟᱱᱟ? ᱚᱯᱥᱮᱱ ᱨᱮ ᱢᱮᱱᱟᱜᱼᱟ ᱱᱮᱯᱟᱞᱤᱥ ᱴᱟᱠᱟ, ᱞᱚᱛᱤ, ᱵᱤᱨ ᱥᱮ ᱱᱮᱯᱟᱞᱤᱥ ᱨᱩᱯᱤ᱾ ᱛᱟᱦᱞᱮ ᱱᱮᱯᱟᱞ ᱨᱮᱭᱟᱜ ᱚᱯᱷᱤᱥᱤᱭᱟᱞᱤ ᱢᱩᱫᱽᱨᱟ ᱥᱮ ᱢᱩᱫᱽᱨᱟ ᱨᱮᱱᱟᱜ ᱧᱩᱛᱩᱢ ᱫᱚ ᱦᱩᱭᱩᱜ ᱠᱟᱱᱟ ᱱᱮᱯᱟᱞᱤᱥ ᱨᱩᱯᱤ᱾ ᱠᱚᱱᱯᱷᱤᱭᱩᱡᱽ ᱞᱟᱹᱜᱤᱫ 1 ᱱᱟᱢᱵᱟᱨ ᱚᱯᱥᱮᱱ ᱨᱮ ᱱᱮᱯᱟᱞᱤᱥ ᱴᱟᱠᱟ ᱦᱚᱸᱠᱚ ᱮᱢ ᱟᱠᱟᱫᱟ, ᱢᱮᱱᱠᱷᱟᱱ ᱚᱱᱟ ᱫᱚ ᱵᱟᱝ ᱦᱩᱭᱩᱜᱼᱟ᱾ ᱱᱮᱯᱟᱞ ᱨᱮᱭᱟᱜ ᱚᱯᱷᱤᱥ, ᱢᱟᱱᱮ ᱢᱩᱫᱽᱨᱟ ᱨᱮᱱᱟᱜ ᱧᱩᱛᱩᱢ ᱫᱚ ᱦᱩᱭᱩᱜ ᱠᱟᱱᱟ ᱱᱮᱯᱟᱞᱤᱥ ᱨᱩᱯᱤ᱾ ᱛᱚ ᱱᱮᱯᱟᱞ ᱨᱮᱭᱟᱜ ᱨᱟᱡᱽᱫᱷᱟᱱᱤ ᱥᱚᱦᱚᱨ ᱦᱚᱸ ᱵᱟᱲᱟᱭ ᱫᱚᱦᱚ ᱠᱟᱜ ᱯᱮ᱾ ᱱᱮᱯᱟᱞ ᱨᱮᱱᱟᱜ ᱨᱟᱡᱽᱫᱷᱟᱱᱤ ᱫᱚ ᱠᱟᱴᱷᱢᱟᱱᱰᱩ᱾ ᱟᱨ ᱱᱚᱣᱟ ᱠᱚᱫᱚ ᱡᱚᱛᱚ ᱜᱮ ᱠᱳᱱᱳ ᱱᱟ ᱠᱳᱱᱳ ᱫᱤᱥᱚᱢ ᱨᱮᱱᱟᱜ ᱤᱭᱟᱹ ᱠᱟᱱᱟ᱾ ᱞᱚᱛᱤ, ᱵᱤᱨ, ᱱᱚᱣᱟ ᱦᱚᱸ ᱟᱞᱳᱪᱚᱱᱟ ᱟᱞᱳᱪᱚᱱᱟ ᱛᱮᱜᱮ ᱵᱚᱱ ᱵᱟᱲᱟᱭᱟ᱾ ᱴᱷᱤᱠ ᱟᱪᱷᱮ, ᱤᱱᱟᱹ ᱛᱟᱭᱚᱢ ᱢᱟᱭᱟᱱᱢᱟᱨ ᱨᱮ ᱢᱩᱫᱽᱨᱟᱨ ᱱᱟᱢ ᱥᱮ ᱢᱟᱭᱟᱱᱢᱟᱨ ᱨᱮᱭᱟᱜ ᱢᱩᱫᱽᱨᱟ ᱧᱩᱛᱩᱢ ᱫᱚ ᱪᱮᱫ ᱠᱟᱱᱟ? ᱛᱟᱦᱚᱞᱮ ᱢᱟᱭᱟᱱᱢᱟᱨ ᱨᱮᱭᱟᱜ ᱢᱩᱫᱽᱨᱟ ᱫᱚ ᱦᱩᱭᱩᱜ ᱠᱟᱱᱟ, ᱚᱯᱥᱮᱱ ᱪᱮᱫ ᱪᱮᱫ ᱢᱮᱱᱟᱜᱼᱟ? ᱠᱤᱭᱟᱛ, ᱴᱚᱜᱨᱚᱠ, ᱨᱤᱭᱟᱞ ᱟᱨ ᱞᱚᱨᱤ᱾ ᱛᱟᱦᱚᱞᱮ ᱢᱟᱭᱟᱱᱢᱟᱨ ᱨᱮᱭᱟᱜ ᱢᱩᱫᱽᱨᱟ ᱧᱩᱛᱩᱢ ᱫᱚ ᱦᱩᱭᱩᱜ ᱠᱟᱱᱟ ᱠᱤᱭᱟᱛ᱾ ᱟᱨ ᱱᱚᱰᱮᱱᱟᱜ ᱨᱟᱡᱽᱫᱷᱟᱱᱤ ᱫᱚ ᱠᱟᱱᱟ ᱱᱮᱯᱤᱰᱳ ᱥᱮ ᱱᱮᱯᱤᱫᱳ, ᱡᱟᱦᱟᱸ ᱞᱮᱠᱟ ᱜᱮᱯᱮ ᱩᱪᱪᱟᱨᱚᱱ᱾ ᱢᱳᱴ ᱠᱟᱛᱷᱟ ᱚᱯᱥᱮᱱ ᱟᱞᱚ ᱵᱷᱩᱞᱩᱜ ᱢᱟ, ᱡᱩᱫᱤ ᱯᱚᱨᱤᱠᱠᱷᱟ ᱨᱮ ᱛᱟᱦᱮᱱᱟ, ᱱᱮᱯᱤᱰᱳ ᱥᱮ ᱱᱮᱯᱤᱫᱳ ᱠᱚ ᱞᱟᱹᱭᱟ᱾ ᱤᱱᱟᱹ ᱛᱟᱭᱚᱢ ᱱᱚᱜᱼᱚᱭ ᱡᱟᱦᱟᱸ ᱴᱚᱜᱨᱚᱠ ᱞᱟᱹᱭ ᱦᱩᱭᱱᱟ, ᱴᱚᱜᱨᱚᱠ ᱫᱚ ᱢᱚᱝᱜᱳᱞᱤᱭᱟ ᱨᱮᱭᱟᱜ ᱢᱤᱫᱴᱮᱱ ᱨᱟᱡᱽᱫᱷᱟᱱᱤ ᱥᱚᱦᱚᱨ, ᱢᱚᱝᱜᱳᱞᱤᱭᱟ ᱨᱮᱭᱟᱜ ᱨᱟᱡᱽᱫᱷᱟᱱᱤ ᱥᱚᱦᱚᱨ ᱴᱚᱜᱨᱚᱠ᱾ ᱟᱨ ᱚᱸᱰᱮᱱᱟᱜ ᱢᱩᱫᱽᱨᱟ ᱨᱮᱱᱟᱜ ᱧᱩᱛᱩᱢ ᱫᱚ, ᱥᱚᱨᱤ, ᱢᱚᱝᱜᱳᱞᱤᱭᱟ ᱨᱮᱭᱟᱜ ᱢᱩᱫᱽᱨᱟ ᱧᱩᱛᱩᱢ ᱜᱮ ᱦᱩᱭᱩᱜ ᱠᱟᱱᱟ ᱴᱚᱜᱨᱚᱠ᱾ ᱛᱚ ᱚᱱᱟ ᱨᱮᱭᱟᱜ ᱨᱟᱡᱽᱫᱷᱟᱱᱤ ᱥᱚᱦᱚᱨ ᱫᱚ ᱦᱩᱭᱩᱜ ᱠᱟᱱᱟ ᱩᱞᱟᱱ ᱵᱟᱛᱟᱨ᱾ ᱢᱚᱝᱜᱳᱞᱤᱭᱟ ᱨᱮᱭᱟᱜ ᱨᱟᱡᱽᱫᱷᱟᱱᱤ ᱦᱩᱭᱩᱜ ᱠᱟᱱᱟ ᱩᱞᱟᱱ ᱵᱟᱛᱟᱨ ᱟᱨ ᱢᱩᱫᱽᱨᱟ ᱫᱚ ᱦᱩᱭᱩᱜ ᱠᱟᱱᱟ ᱴᱚᱜᱨᱚᱠ᱾ ᱴᱷᱤᱠ ᱚᱱᱠᱟᱜᱮ ᱛᱷᱟᱨᱰ ᱱᱟᱢᱵᱟᱨ ᱚᱯᱥᱮᱱ ᱨᱤᱭᱟᱞ᱾ ᱨᱤᱭᱟᱞ ᱫᱚ ᱥᱳᱣᱫᱤ ᱟᱨᱚᱵ ᱨᱮᱭᱟᱜ ᱢᱩᱫᱽᱨᱟ ᱧᱩᱛᱩᱢ ᱨᱤᱭᱟᱞ, ᱟᱨ ᱥᱳᱣᱫᱤ ᱟᱨᱚᱵ ᱨᱮᱭᱟᱜ ᱨᱟᱡᱽᱫᱷᱟᱱᱤ ᱫᱚ ᱠᱟᱱᱟ ᱨᱤᱭᱟᱫ᱾ ᱤᱱᱟᱹ ᱛᱟᱭᱚᱢ ᱚᱯᱥᱮᱱ ᱢᱮᱱᱟᱜᱼᱟ 4 ᱱᱟᱢᱵᱟᱨ ᱚᱯᱥᱮᱱ ᱞᱚᱨᱤ᱾ ᱞᱚᱨᱤ ᱫᱚ ᱦᱩᱭᱩᱜ ᱠᱟᱱᱟ ᱡᱚᱨᱡᱤᱭᱟ ᱨᱮᱭᱟᱜ ᱢᱩᱫᱽᱨᱟ ᱧᱩᱛᱩᱢ, ᱞᱚᱨᱤ᱾ ᱟᱨ ᱱᱚᱰᱮᱱᱟᱜ ᱨᱟᱡᱽᱫᱷᱟᱱᱤ ᱥᱚᱦᱚᱨ ᱫᱚ ᱦᱩᱭᱩᱜ ᱠᱟᱱᱟ ᱡᱚᱨᱡᱤᱭᱟ ᱨᱮᱱᱟᱜ ᱴᱤᱵᱞᱤᱥᱤ᱾ ᱴᱤᱵᱞᱤᱥᱤ ᱦᱩᱭᱩᱜ ᱠᱟᱱᱟ ᱡᱚᱨᱡᱤᱭᱟ ᱨᱮᱭᱟᱜ ᱨᱟᱡᱽᱫᱷᱟᱱᱤ ᱥᱚᱦᱚᱨ᱾ ᱤᱱᱟᱹ ᱛᱟᱭᱚᱢ, ᱤᱱᱟᱹ ᱛᱟᱭᱚᱢ ᱠᱚᱥᱪᱮᱱ ᱢᱮᱱᱟᱜᱼᱟ, 12 ᱱᱚᱢᱵᱚᱨ ᱠᱚᱥᱪᱮᱱ, ᱚᱨᱩᱱᱟᱪᱚᱞ ᱯᱨᱚᱫᱮᱥ ᱨᱮᱭᱟᱜ ᱨᱟᱡᱽᱫᱷᱟᱱᱤ ᱥᱚᱦᱚᱨ᱾ ᱚᱨᱩᱱᱟᱪᱚᱞ ᱯᱨᱚᱫᱮᱥ ᱨᱮᱭᱟᱜ ᱨᱟᱡᱽᱫᱷᱟᱱᱤ ᱥᱚᱦᱚᱨ ᱫᱚ ᱪᱮᱫ ᱠᱟᱱᱟ? ᱥᱮ ᱚᱨᱩᱱᱟᱪᱚᱞ ᱯᱨᱚᱫᱮᱥ ᱨᱮᱱᱟᱜ ᱨᱟᱡᱽᱫᱷᱟᱱᱤ ᱫᱚ ᱪᱮᱫ ᱠᱟᱱᱟ? ᱧᱮᱞ ᱯᱮ, 1 ᱨᱮ ᱢᱮᱱᱟᱜᱼᱟ ᱟᱭᱡᱚᱞ, B ᱨᱮ ᱢᱮᱱᱟᱜᱼᱟ ᱟᱜᱚᱨᱛᱚᱞᱟ, C ᱨᱮ ᱥᱤᱞᱚᱝ, 4 ᱨᱮ ᱤᱴᱟᱱᱚᱜᱚᱨ᱾ ᱛᱟᱦᱞᱮ ᱚᱨᱩᱱᱟᱪᱚᱞ ᱯᱨᱚᱫᱮᱥ ᱨᱮᱱᱟᱜ ᱨᱟᱡᱽᱫᱷᱟᱱᱤ ᱥᱚᱦᱚᱨ ᱫᱚ ᱦᱩᱭᱩᱜ ᱠᱟᱱᱟ ᱤᱴᱟᱱᱚᱜᱚᱨ᱾ ᱱᱚᱣᱟ ᱟᱭᱡᱚᱞ ᱫᱚ ᱠᱟᱱᱟ ᱢᱤᱡᱳᱨᱟᱢ ᱨᱮᱭᱟᱜ ᱨᱟᱡᱽᱫᱷᱟᱱᱤ ᱥᱚᱦᱚᱨ᱾ ᱟᱜᱚᱨᱛᱚᱞᱟ ᱫᱚ ᱦᱩᱭᱩᱜ ᱠᱟᱱᱟ ᱛᱨᱤᱯᱩᱨᱟ ᱨᱮᱭᱟᱜ᱾ ᱤᱱᱟᱹ ᱛᱟᱭᱚᱢ ᱱᱚᱜᱼᱚᱭ ᱥᱤᱞᱚᱝ ᱫᱚ ᱠᱟᱱᱟ ᱢᱮᱜᱷᱟᱞᱚᱭ ᱨᱮᱭᱟᱜ ᱨᱟᱡᱽᱫᱷᱟᱱᱤ ᱥᱚᱦᱚᱨ᱾ ᱛᱚ ᱤᱴᱟᱱᱚᱜᱚᱨ ᱤᱫᱤ ᱠᱟᱛᱮ, ᱡᱮᱦᱮᱛᱩ ᱚᱨᱩᱱᱟᱪᱚᱞ ᱯᱨᱚᱫᱮᱥ ᱤᱫᱤ ᱠᱟᱛᱮ ᱵᱚᱱ ᱟᱞᱳᱪᱚᱱᱟ ᱠᱮᱫᱟ, ᱚᱨᱩᱱᱟᱪᱚᱞ ᱯᱨᱚᱫᱮᱥ ᱤᱫᱤ ᱠᱟᱛᱮ ᱡᱚᱠᱷᱚᱱ ᱟᱞᱳᱪᱚᱱᱟ ᱦᱩᱭᱩᱜᱼᱟ, ᱥᱮ ᱟᱞᱳᱪᱚᱱᱟ ᱦᱩᱭᱩᱜ ᱠᱟᱱᱟ, ᱛᱚ ᱚᱸᱰᱮᱱᱤᱡ ᱢᱩᱠᱠᱷᱚᱢᱚᱱᱛᱨᱤ, ᱨᱟᱡᱽᱡᱚᱯᱟᱞ ᱦᱚᱸ ᱵᱟᱲᱟᱭ ᱫᱚᱨᱠᱟᱨ ᱠᱟᱱᱟ, ᱥᱮ ᱵᱟᱲᱟᱭ ᱠᱟᱜ ᱠᱷᱟᱱ ᱵᱷᱟᱞᱮ ᱦᱩᱭᱩᱜᱼᱟ᱾ ᱱᱚᱝᱠᱟ ᱠᱟᱛᱮ ᱟᱨᱠᱤ ᱮᱞᱤᱢᱮᱱᱴ ᱮᱞᱤᱢᱮᱱᱴ ᱛᱮ ᱯᱟᱲᱦᱟᱣ ᱦᱩᱭᱩᱜᱼᱟ ᱡᱚᱛᱚ ᱜᱮ᱾ ᱡᱮᱦᱮᱛᱩ ᱛᱟᱦᱞᱮ ᱚᱨᱩᱱᱟᱪᱚᱞ ᱯᱨᱚᱫᱮᱥ ᱨᱮᱱ ᱢᱩᱠᱠᱷᱚᱢᱚᱱᱛᱨᱤ ᱱᱤᱛᱚᱜ ᱚᱠᱚᱭ ᱢᱮᱱᱟᱭᱟ? ᱯᱮᱢᱟ ᱠᱷᱟᱱᱰᱩ᱾ ᱟᱨ ᱨᱟᱡᱽᱡᱚᱯᱟᱞ ᱠᱳᱭᱵᱟᱞᱞᱚ ᱛᱨᱤᱵᱤᱠᱨᱚᱢ ᱯᱟᱨᱱᱟᱭᱮᱠ᱾ ᱧᱮᱞ ᱯᱮ ᱦᱟᱸᱜ, ᱠᱤᱪᱷᱩ ᱠᱤᱪᱷᱩ ᱦᱟᱸᱜ ᱨᱟᱡᱽᱡᱚ ᱨᱮᱱ ᱨᱟᱡᱽᱡᱚᱯᱟᱞ ᱠᱚ ᱯᱟᱞᱴᱟᱣ ᱟᱠᱟᱱᱟ᱾ ᱟᱨ ᱢᱚᱴᱟᱢᱩᱴᱤ ᱢᱩᱠᱠᱷᱚᱢᱚᱱᱛᱨᱤ ᱫᱚᱠᱚ ᱴᱷᱤᱠ ᱜᱮᱭᱟ ᱦᱟᱸᱜ, ᱠᱷᱩᱵ ᱵᱮᱥᱤ ᱵᱟᱠᱚ ᱤᱭᱟᱹᱣ ᱠᱟᱱᱟ, ᱪᱮᱧᱡᱽ ᱟᱠᱟᱱᱟ᱾ ᱛᱚ ᱨᱟᱡᱽᱡᱚᱯᱟᱞ ᱫᱚ ᱦᱚᱭᱛᱳ ᱠᱤᱪᱷᱩ ᱠᱤᱪᱷᱩ ᱪᱮᱧᱡᱚᱜ ᱜᱮᱭᱟ, ᱢᱤᱞᱟᱹᱣ ᱧᱮᱞᱟᱯᱮ ᱦᱟᱸᱜ᱾ ᱚᱨᱩᱱᱟᱪᱚᱞ ᱯᱨᱚᱫᱮᱥ ᱨᱮᱱ ᱢᱩᱠᱠᱷᱚᱢᱚᱱᱛᱨᱤ ᱦᱩᱭᱩᱜ ᱠᱟᱱᱟ ᱯᱮᱢᱟ ᱠᱷᱟᱱᱰᱩ ᱟᱨ ᱨᱟᱡᱽᱡᱚᱯᱟᱞ ᱠᱳᱭᱵᱟᱞᱞᱚ ᱛᱨᱤᱵᱤᱠᱨᱚᱢ ᱯᱟᱨᱱᱟᱭᱮᱠ᱾ ᱤᱱᱟᱹ ᱛᱟᱭᱚᱢ ᱩᱜᱟᱱᱰᱟ᱾ ᱩᱜᱟᱱᱰᱟ ᱨᱮᱭᱟᱜ ᱨᱟᱡᱽᱫᱷᱟᱱᱤ ᱧᱩᱛᱩᱢ ᱫᱚ ᱪᱮᱫ ᱠᱟᱱᱟ? ᱩᱜᱟᱱᱰᱟ, ᱱᱚᱣᱟ ᱢᱤᱫᱴᱮᱱ ᱟᱯᱷᱨᱤᱠᱟᱱ ᱠᱟᱱᱴᱨᱤ ᱠᱟᱱᱟ᱾ ᱛᱚ ᱚᱯᱥᱮᱱ ᱪᱮᱫ ᱪᱮᱫ ᱢᱮᱱᱟᱜᱼᱟ? ᱨᱟᱡᱽᱫᱷᱟᱱᱤ ᱥᱚᱦᱚᱨ ᱠᱟᱢᱯᱟᱞᱟ ᱢᱮᱱᱟᱜᱼᱟ, ᱢᱟᱞᱟᱵᱩ ᱢᱮᱱᱟᱜᱼᱟ, ᱵᱮᱝᱠᱚᱠ ᱢᱮᱱᱟᱜᱼᱟ ᱟᱨ ᱠᱩᱣᱟᱞᱟᱞᱟᱢᱯᱩᱨ ᱢᱮᱱᱟᱜᱼᱟ᱾ ᱢᱮᱱᱫᱚ ᱩᱜᱟᱱᱰᱟ ᱨᱮᱭᱟᱜ ᱨᱟᱡᱽᱫᱷᱟᱱᱤ ᱫᱚ ᱦᱩᱭᱩᱜᱼᱟ ᱠᱟᱢᱯᱟᱞᱟ᱾ ᱛᱟᱦᱚᱞᱮ ᱩᱜᱟᱱᱰᱟ ᱨᱮᱭᱟᱜ ᱨᱟᱡᱽᱫᱷᱟᱱᱤ ᱦᱩᱭᱱᱟ ᱠᱟᱢᱯᱟᱞᱟ᱾ ᱟᱨ ᱩᱜᱟᱱᱰᱟ ᱨᱮᱭᱟᱜ ᱡᱟᱦᱟᱸ, ᱪᱮᱫ ᱠᱚ ᱞᱟᱹᱭᱟ, ᱢᱩᱫᱽᱨᱟ, ᱚᱱᱟ ᱫᱚ ᱦᱩᱭᱩᱜ ᱠᱟᱱᱟ ᱩᱜᱟᱱᱰᱟ ᱥᱤᱞᱤᱝ᱾ ᱩᱜᱟᱱᱰᱟ ᱨᱮᱭᱟᱜ, ᱥᱚᱨᱤ, ᱦᱮᱸ, ᱨᱟᱡᱽᱫᱷᱟᱱᱤ ᱦᱩᱭᱩᱜ ᱠᱟᱱᱟ ᱠᱟᱢᱯᱟᱞᱟ᱾ ᱚᱱᱟ ᱨᱮᱱᱟᱜ ᱢᱩᱫᱽᱨᱟ ᱫᱚ ᱦᱩᱭᱩᱜ ᱠᱟᱱᱟ ᱩᱜᱟᱱᱰᱟ ᱥᱤᱞᱤᱝ᱾ ᱤᱱᱟᱹ ᱛᱟᱭᱚᱢ ᱫᱚᱥᱟᱨ ᱚᱯᱥᱮᱱ ᱡᱟᱦᱟᱸ ᱢᱮᱱᱟᱜᱼᱟ, ᱢᱟᱞᱟᱵᱩ᱾ ᱢᱟᱞᱟᱵᱩ ᱫᱚ ᱜᱩᱭᱟᱱᱟ ᱨᱮᱱᱟᱜ ᱢᱤᱫᱴᱮᱱ, ᱜᱩᱭᱟᱱᱟ ᱫᱤᱥᱚᱢ ᱨᱮᱱᱟᱜ ᱨᱟᱡᱽᱫᱷᱟᱱᱤ ᱥᱚᱦᱚᱨ ᱢᱟᱞᱟᱵᱩ᱾ ᱛᱚ ᱱᱚᱣᱟ ᱜᱩᱭᱟᱱᱟ ᱨᱮᱱᱟᱜ ᱢᱩᱫᱽᱨᱟ ᱫᱚ ᱦᱩᱭᱩᱜ ᱠᱟᱱᱟ ᱜᱩᱭᱟᱱᱤᱥ ᱰᱚᱞᱟᱨ᱾ ᱛᱮᱥᱟᱨ ᱚᱯᱥᱮᱱ ᱵᱮᱝᱠᱚᱠ᱾ ᱵᱮᱝᱠᱚᱠ ᱫᱚ ᱟᱞᱳᱪᱚᱱᱟ ᱦᱩᱭᱱᱟ ᱮᱱᱟᱱ ᱡᱮ ᱛᱷᱟᱭᱞᱮᱱᱰ ᱨᱮᱭᱟᱜ ᱨᱟᱡᱽᱫᱷᱟᱱᱤ ᱥᱚᱦᱚᱨ ᱵᱮᱝᱠᱚᱠ᱾ ᱟᱨ ᱱᱚᱣᱟ ᱨᱮᱱᱟᱜ, ᱛᱷᱟᱭᱞᱮᱱᱰ ᱨᱮᱱᱟᱜ ᱢᱩᱫᱽᱨᱟ ᱫᱚ ᱦᱩᱭᱩᱜ ᱠᱟᱱᱟ ᱛᱷᱟᱭᱵᱟᱛ᱾ ᱛᱷᱟᱭᱵᱟᱛ ᱦᱩᱭᱩᱜ ᱠᱟᱱᱟ ᱛᱷᱟᱭᱞᱮᱱᱰ ᱨᱮᱭᱟᱜ ᱢᱩᱫᱽᱨᱟ ᱧᱩᱛᱩᱢ᱾ ᱛᱷᱟᱭᱞᱮᱱᱰ ᱠᱷᱚᱱᱟᱜ ᱛᱷᱟᱭᱵᱟᱛ ᱫᱤᱥᱟᱹ ᱫᱚᱦᱚᱭ ᱯᱮ ᱦᱟᱸᱜ᱾ ᱟᱨ ᱛᱷᱟᱭᱞᱮᱱᱰ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱵᱮᱝᱠᱚᱠ᱾ ᱤᱱᱟᱹ ᱛᱟᱭᱚᱢ ᱚᱯᱥᱮᱱ ᱢᱮᱱᱟᱜᱼᱟ ᱠᱩᱣᱟᱞᱟᱞᱟᱢᱯᱩᱨ᱾ ᱠᱩᱣᱟᱞᱟᱞᱟᱢᱯᱩᱨ, ᱱᱚᱣᱟ ᱫᱚ ᱢᱟᱞᱚᱭᱮᱥᱤᱭᱟ ᱨᱮᱱᱟᱜ ᱨᱟᱡᱽᱫᱷᱟᱱᱤ ᱥᱚᱦᱚᱨ ᱠᱟᱱᱟ ᱠᱩᱣᱟᱞᱟᱞᱟᱢᱯᱩᱨ᱾ ᱛᱟᱦᱚᱞᱮ ᱢᱟᱞᱚᱭᱮᱥᱤᱭᱟ ᱨᱮᱱᱟᱜ ᱢᱩᱫᱽᱨᱟ ᱫᱚ ᱦᱩᱭᱩᱜ ᱠᱟᱱᱟ ᱢᱟᱞᱚᱭᱮᱥᱤᱭᱟᱱ ᱨᱤᱝᱜᱤᱛ᱾ ᱢᱟᱞᱚᱭᱮᱥᱤᱭᱟᱱ ᱨᱤᱝᱜᱤᱛ ᱫᱚ ᱦᱩᱭᱩᱜ ᱠᱟᱱᱟ ᱢᱟᱞᱚᱭᱮᱥᱤᱭᱟ ᱨᱮᱱᱟᱜ ᱢᱩᱫᱽᱨᱟ ᱟᱨᱠᱤ᱾ ᱤᱱᱟᱹ ᱛᱟᱭᱚᱢ 14 ᱱᱚᱢᱵᱚᱨ ᱠᱚᱥᱪᱮᱱ, ᱚᱥᱴᱨᱮᱞᱤᱭᱟ ᱨᱮᱭᱟᱜ ᱨᱟᱡᱽᱫᱷᱟᱱᱤ ᱧᱩᱛᱩᱢ ᱫᱚ ᱪᱮᱫ ᱠᱟᱱᱟ? ᱧᱮᱞ ᱯᱮ, ᱱᱚᱰᱮ ᱠᱚᱱᱯᱷᱤᱭᱩᱡᱽ ᱢᱮᱱᱟᱜᱼᱟ᱾ ᱯᱮᱭᱟ ᱜᱮ ᱦᱟᱸᱜ ᱚᱥᱴᱨᱮᱞᱤᱭᱟ ᱨᱮᱭᱟᱜ ᱯᱮᱭᱟ ᱫᱤᱥᱚᱢ ᱢᱮᱱᱟᱜᱼᱟ, ᱥᱮ ᱥᱚᱦᱚᱨ ᱨᱮᱭᱟᱜ ᱧᱩᱛᱩᱢ ᱢᱮᱱᱟᱜᱼᱟ ᱦᱟᱸᱜ, ᱠᱮᱱᱵᱮᱨᱟ, ᱢᱮᱞᱵᱳᱨᱱ, ᱥᱤᱰᱱᱤ᱾ ᱛᱚ ᱚᱯᱥᱮᱱ ᱮᱞᱤᱢᱤᱱᱮᱴ ᱜᱟᱱᱚᱜ ᱠᱟᱱᱟ ᱱᱚᱰᱮ᱾ ᱳᱭᱮᱞᱤᱝᱴᱚᱱ ᱫᱚ ᱮᱴᱟᱜ ᱤᱭᱟᱹ ᱠᱟᱱᱟ, ᱱᱤᱣᱡᱤᱞᱮᱱᱰ ᱨᱮᱭᱟᱜ ᱨᱟᱡᱽᱫᱷᱟᱱᱤ ᱥᱚᱦᱚᱨ᱾ ᱛᱟᱦᱚᱞᱮ ᱱᱚᱰᱮ ᱚᱥᱴᱨᱮᱞᱤᱭᱟ ᱨᱮᱭᱟᱜ ᱨᱟᱡᱽᱫᱷᱟᱱᱤ ᱫᱚ ᱦᱩᱭᱩᱜ ᱠᱟᱱᱟ ᱠᱮᱱᱵᱮᱨᱟ᱾ ᱠᱮᱱᱵᱮᱨᱟ ᱦᱩᱭᱩᱜ ᱠᱟᱱᱟ ᱚᱥᱴᱨᱮᱞᱤᱭᱟ ᱨᱮᱭᱟᱜ ᱨᱟᱡᱽᱫᱷᱟᱱᱤ ᱥᱚᱦᱚᱨ᱾ ᱛᱟᱦᱚᱞᱮ ᱚᱥᱴᱨᱮᱞᱤᱭᱟ ᱨᱮᱭᱟᱜ ᱢᱩᱫᱽᱨᱟ ᱫᱚ ᱦᱩᱭᱩᱜ ᱠᱟᱱᱟ ᱚᱥᱴᱨᱮᱞᱤᱭᱟᱱ ᱰᱚᱞᱟᱨ᱾ ᱟᱨ ᱱᱚᱜᱼᱚᱭ ᱳᱭᱮᱞᱤᱝᱴᱚᱱ ᱫᱚᱧ ᱞᱟᱹᱭ ᱠᱮᱫ ᱞᱮᱠᱟ, ᱱᱚᱣᱟ ᱫᱚ ᱱᱤᱣᱡᱤᱞᱮᱱᱰ ᱨᱮᱭᱟᱜ ᱨᱟᱡᱽᱫᱷᱟᱱᱤ ᱥᱚᱦᱚᱨ ᱳᱭᱮᱞᱤᱝᱴᱚᱱ᱾ ᱟᱨ ᱢᱩᱫᱽᱨᱟ ᱛᱟᱠᱚ ᱫᱚ ᱰᱚᱞᱟᱨ᱾ ᱟᱨ ᱱᱩᱭ ᱢᱮᱞᱵᱳᱨᱱ, ᱥᱤᱰᱱᱤ, ᱱᱚᱣᱟ ᱫᱚ ᱚᱥᱴᱨᱮᱞᱤᱭᱟ ᱨᱮᱭᱟᱜ ᱜᱮ ᱨᱟᱡᱽᱫᱷᱟᱱᱤ, ᱢᱟᱱᱮ ᱮᱴᱟᱜ ᱟᱨᱠᱤ ᱩᱞᱞᱮᱠᱷᱡᱳᱜᱽᱜᱚ ᱥᱚᱦᱚᱨ ᱠᱤᱱ ᱠᱟᱱᱟ ᱢᱮᱞᱵᱳᱨᱱ, ᱥᱤᱰᱱᱤ᱾ ᱟᱸᱡᱚᱢ ᱟᱠᱟᱫ ᱜᱮᱭᱟ ᱯᱮ ᱯᱟᱞᱮᱱ᱾ ᱤᱱᱟᱹ ᱛᱟᱭᱚᱢ ᱟᱡᱟᱨᱵᱟᱭᱡᱟᱱ᱾ ᱟᱡᱟᱨᱵᱟᱭᱡᱟᱱ ᱨᱮᱭᱟᱜ ᱨᱟᱡᱽᱫᱷᱟᱱᱤ ᱧᱩᱛᱩᱢ ᱫᱚ ᱪᱮᱫ ᱠᱟᱱᱟ? ᱟᱡᱟᱨᱵᱟᱭᱡᱟᱱ ᱨᱮᱭᱟᱜ ᱨᱟᱡᱽᱫᱷᱟᱱᱤ ᱚᱯᱥᱮᱱ ᱪᱮᱫ ᱪᱮᱫ ᱢᱮᱱᱟᱜᱼᱟ? ᱢᱟᱱᱟᱢᱟ ᱢᱮᱱᱟᱜᱼᱟ, ᱵᱟᱠᱩ ᱢᱮᱱᱟᱜᱼᱟ, ᱫᱤᱞᱤ ᱢᱮᱱᱟᱜᱼᱟ ᱟᱨ ᱫᱟᱢᱟᱥᱠᱟᱥ ᱢᱮᱱᱟᱜᱼᱟ᱾ ᱛᱟᱦᱞᱮ ᱟᱡᱟᱨᱵᱟᱭᱡᱟᱱ ᱠᱟᱱᱴᱨᱤ ᱨᱮᱱᱟᱜ ᱨᱟᱡᱽᱫᱷᱟᱱᱤ ᱥᱚᱦᱚᱨ ᱫᱚ ᱦᱩᱭᱩᱜ ᱠᱟᱱᱟ ᱵᱟᱠᱩ᱾ ᱛᱚ ᱟᱡᱟᱨᱵᱟᱭᱡᱟᱱ ᱨᱮᱱᱟᱜ ᱤᱭᱟᱹ ᱫᱚ ᱦᱩᱭᱩᱜ ᱠᱟᱱᱟ, ᱤᱭᱟᱹ ᱧᱩᱛᱩᱢ ᱫᱚ ᱦᱩᱭᱩᱜ ᱠᱟᱱᱟ, ᱢᱩᱫᱽᱨᱟ ᱧᱩᱛᱩᱢ ᱫᱚ ᱦᱩᱭᱩᱜ ᱠᱟᱱᱟ ᱢᱟᱱᱟᱛ᱾ ᱟᱡᱟᱨᱵᱟᱭᱡᱟᱱ ᱢᱟᱱᱟᱛ ᱦᱩᱭᱩᱜ ᱠᱟᱱᱟ ᱚᱸᱰᱮᱱᱟᱜ ᱢᱩᱫᱽᱨᱟ᱾ ᱟᱨ ᱟᱡᱟᱨᱵᱟᱭᱡᱟᱱ ᱨᱮᱭᱟᱜ ᱨᱟᱡᱽᱫᱷᱟᱱᱤ ᱫᱚ ᱦᱩᱭᱩᱜ ᱠᱟᱱᱟ ᱵᱟᱠᱩ᱾ ᱟᱨ ᱱᱚᱜᱼᱚᱭ ᱡᱟᱦᱟᱸ ᱠᱚᱥᱪᱮᱱᱥ, ᱢᱟᱱᱟᱢᱟ ᱵᱚᱱ ᱟᱞᱳᱪᱚᱱᱟ ᱠᱮᱫ ᱜᱮᱭᱟ ᱮᱱᱟᱱ ᱡᱟᱹᱱᱤᱡ, ᱵᱟᱦᱨᱮᱱ ᱨᱮᱭᱟᱜ ᱨᱟᱡᱽᱫᱷᱟᱱᱤ ᱢᱟᱱᱟᱢᱟ᱾ ᱛᱚ ᱚᱱᱟ ᱨᱮᱱᱟᱜ ᱤᱭᱟᱹ ᱦᱚᱸᱵᱚᱱ ᱟᱞᱳᱪᱚᱱᱟ ᱟᱠᱟᱫᱟ, ᱢᱩᱫᱽᱨᱟ ᱵᱟᱦᱨᱟᱭᱤᱱ ᱫᱤᱱᱟᱨ᱾ ᱤᱱᱟᱹ ᱛᱟᱭᱚᱢ ᱱᱚᱜᱼᱚᱭ ᱫᱤᱞᱤ, ᱫᱤᱞᱤ ᱫᱚ ᱦᱩᱭᱩᱜ ᱠᱟᱱᱟ ᱛᱤᱢᱩᱨ ᱞᱮᱥᱛᱮ ᱧᱩᱛᱩᱢᱟᱱ ᱢᱤᱫᱴᱟᱝ ᱫᱤᱥᱚᱢ, ᱚᱱᱟ ᱨᱮᱱᱟᱜ ᱨᱟᱡᱽᱫᱷᱟᱱᱤ ᱥᱚᱦᱚᱨ ᱠᱟᱱᱟ ᱫᱤᱞᱤ᱾ ᱛᱚ ᱛᱤᱢᱩᱨ ᱞᱮᱥᱛᱮ ᱨᱮᱭᱟᱜ ᱢᱩᱫᱽᱨᱟ ᱧᱩᱛᱩᱢ ᱫᱚ ᱦᱩᱭᱩᱜ ᱠᱟᱱᱟ US dollar. US dollar ᱦᱩᱭᱩᱜ ᱠᱟᱱᱟ ᱛᱤᱢᱩᱨ ᱞᱮᱥᱛᱮ ᱨᱮᱭᱟᱜ ᱢᱩᱫᱽᱨᱟ᱾ ᱤᱱᱟᱹ ᱛᱟᱭᱚᱢ ᱢᱮᱱᱟᱜᱼᱟ ᱯᱷᱳᱨᱛᱷ ᱚᱯᱥᱮᱱ, ᱫᱟᱢᱟᱥᱠᱟᱥ᱾ ᱫᱟᱢᱟᱥᱠᱟᱥ ᱫᱚ ᱦᱩᱭᱩᱜ ᱠᱟᱱᱟ ᱥᱤᱨᱤᱭᱟ ᱨᱮᱭᱟᱜ ᱨᱟᱡᱽᱫᱷᱟᱱᱤ ᱧᱩᱛᱩᱢ᱾ ᱥᱤᱨᱤᱭᱟ ᱨᱮᱭᱟᱜ ᱨᱟᱡᱽᱫᱷᱟᱱᱤ ᱧᱩᱛᱩᱢ ᱫᱟᱢᱟᱥᱠᱟᱥ᱾ ᱛᱚ ᱱᱚᱣᱟ ᱨᱮᱭᱟᱜ ᱢᱩᱫᱽᱨᱟ ᱧᱩᱛᱩᱢ ᱥᱮ ᱢᱩᱫᱽᱨᱟ ᱫᱚ ᱦᱩᱭᱩᱜ ᱠᱟᱱᱟ, ᱢᱟᱱᱮ ᱥᱤᱨᱤᱭᱟ ᱨᱮᱱᱟᱜ ᱢᱩᱫᱽᱨᱟ ᱫᱚ ᱦᱩᱭᱩᱜ ᱠᱟᱱᱟ ᱥᱤᱨᱤᱭᱟᱱ ᱯᱟᱣᱩᱱᱰ᱾ ᱴᱷᱤᱠ ᱟᱪᱷᱮ᱾ ᱤᱱᱟᱹ ᱛᱟᱭᱚᱢ 16 ᱱᱟᱢᱵᱟᱨ ᱠᱚᱥᱪᱮᱱ ᱥᱮ 16 ᱱᱟᱢᱵᱟᱨ ᱡᱟᱦᱟᱸ ᱟᱞᱳᱪᱚᱱᱟ, 16 ᱱᱟᱢᱵᱟᱨ ᱠᱚᱥᱪᱮᱱ ᱫᱚ ᱦᱩᱭᱩᱜ ᱠᱟᱱᱟ ᱴᱳᱠᱤᱭᱳ ᱨᱮᱭᱟᱜ ᱨᱟᱡᱽᱫᱷᱟᱱᱤ᱾ ᱴᱳᱠᱤᱭᱳ ᱫᱚ ᱚᱠᱟ ᱫᱤᱥᱚᱢ ᱨᱮᱭᱟᱜ ᱨᱟᱡᱽᱫᱷᱟᱱᱤ ᱠᱟᱱᱟ ᱢᱮᱱᱫᱚ? ᱴᱳᱠᱤᱭᱳ ᱫᱚ ᱨᱟᱡᱽᱫᱷᱟᱱᱤ ᱠᱟᱱ ᱜᱮᱭᱟ᱾ ᱴᱳᱠᱤᱭᱳ ᱫᱚ ᱚᱠᱟ ᱫᱤᱥᱚᱢ ᱨᱮᱭᱟᱜ ᱨᱟᱡᱽᱫᱷᱟᱱᱤ ᱠᱟᱱᱟ? ᱚᱯᱥᱮᱱ ᱢᱮᱱᱟᱜᱼᱟ ᱨᱟᱥᱤᱭᱟ, ᱯᱷᱨᱟᱱᱥ, ᱵᱮᱞᱟᱨᱩᱥ, ᱡᱟᱯᱟᱱ᱾ ᱵᱟᱲᱟᱭ ᱜᱮᱭᱟᱵᱚᱱ ᱯᱟᱞᱮᱱ, ᱴᱳᱠᱤᱭᱳ ᱫᱚ ᱡᱟᱯᱟᱱ ᱨᱮᱭᱟᱜ ᱨᱟᱡᱽᱫᱷᱟᱱᱤ ᱥᱚᱦᱚᱨ ᱴᱳᱠᱤᱭᱳ᱾ ᱛᱚ ᱱᱚᱣᱟ ᱡᱟᱯᱟᱱ ᱨᱮᱭᱟᱜ ᱨᱟᱡᱽᱫᱷᱟᱱᱤ ᱴᱳᱠᱤᱭᱳ ᱠᱟᱱᱟ᱾ ᱛᱟᱦᱞᱮ ᱡᱟᱯᱟᱱ ᱨᱮᱭᱟᱜ ᱢᱩᱫᱽᱨᱟ ᱧᱩᱛᱩᱢ ᱫᱚ ᱪᱮᱫ ᱠᱟᱱᱟ? ᱡᱟᱯᱟᱱ ᱨᱮᱭᱟᱜ ᱢᱩᱫᱽᱨᱟ ᱫᱚ ᱦᱩᱭᱩᱜ ᱠᱟᱱᱟ ᱤᱭᱮᱱ᱾ ᱡᱟᱯᱟᱱ ᱨᱮᱭᱟᱜ ᱢᱩᱫᱽᱨᱟ ᱫᱚ ᱦᱩᱭᱩᱜ ᱠᱟᱱᱟ ᱤᱭᱮᱱ᱾ ᱫᱤᱥᱟᱹ ᱫᱚᱦᱚᱭ ᱢᱟᱵᱚᱱ, ᱡᱟᱯᱟᱱ ᱨᱮᱭᱟᱜ ᱢᱩᱫᱽᱨᱟ ᱤᱭᱮᱱ᱾ ᱚᱱᱟ ᱛᱟᱭᱚᱢ ᱨᱟᱥᱤᱭᱟ, ᱨᱟᱥᱤᱭᱟ ᱫᱚ ᱟᱞᱳᱪᱚᱱᱟ ᱦᱩᱭᱮᱱ ᱜᱮᱭᱟ ᱟᱹᱰᱤ ᱵᱟᱨ᱾ ᱱᱚᱝᱠᱟ ᱱᱚᱝᱠᱟ ᱠᱟᱛᱮ ᱜᱮ ᱦᱟᱸᱜ ᱵᱟᱨ ᱵᱟᱨ ᱡᱚᱠᱷᱚᱱ ᱵᱚᱱ ᱟᱞᱳᱪᱚᱱᱟᱭᱟ ᱱᱚᱣᱟ ᱠᱚ, ᱠᱚᱢᱚᱱ ᱠᱚᱢᱚᱱ ᱧᱩᱛᱩᱢ ᱜᱮ ᱦᱤᱡᱩᱜᱼᱟ ᱦᱟᱸᱜ᱾ ᱱᱚᱜᱼᱚᱭ ᱧᱮᱞ ᱯᱮ, ᱨᱟᱥᱤᱭᱟ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱢᱚᱥᱠᱳ, ᱚᱱᱟ ᱨᱮᱱᱟᱜ ᱢᱩᱫᱽᱨᱟ ᱧᱩᱛᱩᱢ ᱨᱟᱥᱤᱭᱟᱱ ᱨᱩᱵᱮᱞ᱾ ᱴᱷᱤᱠ ᱚᱱᱠᱟ ᱜᱮ ᱯᱷᱨᱟᱱᱥ, ᱯᱷᱨᱟᱱᱥ ᱨᱮᱱᱟᱜ ᱨᱟᱡᱽᱫᱷᱟᱱᱤ ᱵᱚᱱ ᱯᱟᱲᱦᱟᱣ ᱠᱮᱫᱟ ᱯᱮᱨᱤᱥ᱾ ᱛᱚ ᱱᱚᱣᱟ ᱨᱮᱱᱟᱜ ᱤᱭᱟᱹ ᱫᱚ ᱦᱩᱭᱩᱜ ᱠᱟᱱᱟ ᱤᱭᱩᱨᱳ ᱢᱩᱫᱽᱨᱟ ᱧᱩᱛᱩᱢ ᱫᱚ᱾ ᱤᱱᱟᱹ ᱛᱟᱭᱚᱢ ᱟᱨ ᱢᱤᱫᱴᱟᱝ ᱚᱯᱥᱮᱱ ᱢᱮᱱᱟᱜᱼᱟ ᱥᱤ ᱨᱮ, ᱵᱮᱞᱟᱨᱩᱥ᱾ ᱵᱮᱞᱟᱨᱩᱥ ᱫᱚ ᱢᱤᱱᱴ, ᱢᱟᱱᱮ ᱢᱤᱱᱴ, ᱦᱮᱸ, ᱵᱮᱞᱟᱨᱩᱥ ᱫᱤᱥᱚᱢ ᱨᱮᱱᱟᱜ ᱨᱟᱡᱽᱫᱷᱟᱱᱤ ᱦᱩᱭᱩᱜ ᱠᱟᱱᱟ ᱢᱤᱱᱥ, MINS, MINSK ᱥᱚᱢᱵᱷᱚᱵᱚᱛᱚ ᱱᱚᱝᱠᱟ ᱤᱝᱞᱤᱥ ᱛᱮ ᱩᱪᱪᱟᱨᱚᱱ ᱦᱩᱭᱩᱜᱼᱟ, ᱢᱤᱱᱥ᱾ ᱛᱚ ᱵᱮᱞᱟᱨᱩᱥ ᱨᱮᱭᱟᱜ ᱨᱟᱡᱽᱫᱷᱟᱱᱤ ᱥᱚᱦᱚᱨ ᱫᱚ ᱦᱩᱭᱩᱜ ᱠᱟᱱᱟ ᱢᱤᱱᱥ, ᱟᱨ ᱚᱸᱰᱮᱱᱟᱜ ᱢᱩᱫᱽᱨᱟ ᱧᱩᱛᱩᱢ ᱫᱚ ᱦᱩᱭᱩᱜ ᱠᱟᱱᱟ ᱵᱮᱞᱟᱨᱩᱥᱤᱭᱟᱱ ᱨᱩᱵᱮᱞ, ᱵᱮᱞᱟᱨᱩᱥᱤᱭᱟᱱ ᱨᱩᱵᱮᱞ᱾ ᱴᱷᱤᱠ ᱜᱮᱭᱟ, ᱛᱟᱦᱞᱮ ᱴᱳᱠᱤᱭᱳ 16 ᱱᱚᱢᱵᱚᱨ ᱠᱚᱥᱪᱮᱱ ᱦᱩᱭᱱᱟ, ᱴᱳᱠᱤᱭᱳ ᱨᱮᱭᱟᱜ ᱨᱟᱡᱽᱫᱷᱟᱱᱤ᱾ ᱤᱱᱟᱹ ᱛᱟᱭᱚᱢ 17 ᱱᱚᱢᱵᱚᱨ ᱠᱚᱥᱪᱮᱱ ᱦᱩᱭᱩᱜ ᱠᱟᱱᱟ, ᱮᱛᱷᱮᱱᱥ ᱚᱠᱟ ᱫᱤᱥᱚᱢ ᱨᱮᱭᱟᱜ ᱨᱟᱡᱽᱫᱷᱟᱱᱤ? ᱮᱛᱷᱮᱱᱥ ᱚᱠᱟ ᱫᱤᱥᱚᱢ ᱨᱮᱭᱟᱜ ᱨᱟᱡᱽᱫᱷᱟᱱᱤ? ᱚᱯᱥᱮᱱ ᱢᱮᱱᱟᱜᱼᱟ ᱤᱱᱫᱳᱱᱮᱥᱤᱭᱟ, ᱚᱥᱴᱨᱤᱭᱟ, ᱢᱟᱞᱤ ᱟᱨ ᱜᱨᱤᱥ᱾ ᱛᱟᱦᱞᱮ ᱵᱟᱲᱟᱭ ᱜᱮᱭᱟᱵᱚᱱ ᱱᱚᱜᱼᱚᱭ ᱜᱨᱤᱥ, ᱜᱨᱤᱥ ᱨᱮᱭᱟᱜ ᱮᱛᱷᱮᱱᱥ ᱨᱮᱜᱮ ᱟᱫᱷᱩᱱᱤᱠ ᱚᱞᱤᱢᱯᱤᱠ ᱥᱮ ᱚᱞᱤᱢᱯᱤᱠ ᱨᱮᱭᱟᱜ ᱤᱭᱟᱹ ᱫᱚ ᱦᱩᱭ ᱞᱮᱱᱟ ᱟᱨᱠᱤ, ᱥᱩᱪᱚᱱᱟ ᱫᱚ ᱱᱚᱰᱮ ᱜᱮ ᱦᱩᱭ ᱞᱮᱱᱟ, ᱜᱨᱤᱥ ᱨᱮᱭᱟᱜ ᱮᱛᱷᱮᱱᱥ ᱨᱮ᱾ ᱛᱟᱦᱞᱮ ᱮᱛᱷᱮᱱᱥ ᱫᱚ ᱦᱩᱭᱩᱜ ᱠᱟᱱᱟ ᱜᱨᱤᱥ ᱨᱮᱭᱟᱜ ᱨᱟᱡᱽᱫᱷᱟᱱᱤ᱾ ᱛᱚ ᱱᱚᱰᱮᱱᱟᱜ ᱢᱩᱫᱽᱨᱟ ᱫᱚ ᱦᱩᱭᱩᱜ ᱠᱟᱱᱟ ᱤᱭᱩᱨᱳ᱾ ᱜᱨᱤᱥ ᱨᱮᱭᱟᱜ ᱢᱩᱫᱽᱨᱟ ᱧᱩᱛᱩᱢ ᱫᱚ ᱦᱩᱭᱩᱜ ᱠᱟᱱᱟ ᱤᱭᱩᱨᱳ ᱟᱨ ᱨᱟᱡᱽᱫᱷᱟᱱᱤ ᱦᱩᱭᱩᱜ ᱠᱟᱱᱟ ᱮᱛᱷᱮᱱᱥ᱾ ᱚᱯᱥᱮᱱ, ᱛᱟᱨᱯᱚᱨ ᱤᱱᱫᱳᱱᱮᱥᱤᱭᱟ ᱡᱟᱦᱟᱸ ᱞᱟᱹᱭ ᱦᱩᱭᱱᱟ, ᱤᱱᱫᱳᱱᱮᱥᱤᱭᱟ ᱚᱯᱥᱮᱱ ᱨᱮ ᱢᱮᱱᱟᱜᱼᱟ A ᱨᱮ᱾ ᱱᱚᱣᱟ ᱫᱚ ᱤᱱᱫᱳᱱᱮᱥᱤᱭᱟ ᱢᱤᱫᱴᱟᱝ ᱫᱤᱥᱚᱢ ᱟᱵᱚ ᱮᱥᱤᱭᱟ ᱨᱮᱱᱟᱜ᱾ ᱛᱚ ᱮᱠᱫᱚᱢ ᱫᱚᱠᱠᱷᱤᱱ ᱯᱩᱨᱵᱚ ᱨᱮ ᱢᱮᱱᱟᱜᱼᱟ᱾ ᱤᱭᱩᱨᱳᱯ, ᱱᱚᱣᱟ ᱫᱚ, ᱥᱚᱨᱤ, ᱦᱮᱸ, ᱤᱱᱫᱳᱱᱮᱥᱤᱭᱟ ᱨᱮᱱᱟᱜ ᱨᱟᱡᱽᱫᱷᱟᱱᱤ ᱥᱚᱦᱚᱨ ᱫᱚ ᱠᱟᱱᱟ ᱡᱟᱠᱟᱨᱛᱟ᱾ ᱤᱱᱫᱳᱱᱮᱥᱤᱭᱟ ᱨᱮᱭᱟᱜ ᱨᱟᱡᱽᱫᱷᱟᱱᱤ ᱠᱟᱱᱟ ᱡᱟᱠᱟᱨᱛᱟ᱾ ᱟᱨ ᱱᱚᱸᱰᱮᱱᱟᱜ ᱢᱩᱫᱽᱨᱟ ᱧᱩᱛᱩᱢ ᱫᱚ ᱠᱟᱱᱟ ᱤᱱᱫᱳᱱᱮᱥᱤᱭᱟᱱ ᱨᱩᱯᱤᱭᱟ᱾ ᱤᱱᱫᱳᱱᱮᱥᱤᱭᱟᱱ ᱨᱩᱯᱤᱭᱟ ᱫᱚ ᱦᱩᱭᱩᱜ ᱠᱟᱱᱟ ᱡᱟᱠᱟᱨᱛᱟ ᱨᱮᱭᱟᱜ, ᱤᱱᱫᱳᱱᱮᱥᱤᱭᱟ ᱨᱮᱱᱟᱜ ᱨᱟᱡᱽᱫᱷᱟᱱᱤ ᱠᱟᱱᱟ ᱡᱟᱠᱟᱨᱛᱟ, ᱟᱨ ᱢᱩᱫᱽᱨᱟ ᱫᱚ ᱦᱩᱭᱩᱜ ᱠᱟᱱᱟ ᱤᱱᱫᱳᱱᱮᱥᱤᱭᱟᱱ ᱨᱩᱯᱤᱭᱟ᱾ ᱤᱱᱟᱹ ᱛᱟᱭᱚᱢ ᱢᱮᱱᱟᱜᱼᱟ ᱚᱥᱴᱨᱤᱭᱟ᱾ ᱚᱥᱴᱨᱤᱭᱟ ᱫᱚ ᱠᱟᱱᱟ, ᱱᱚᱣᱟ ᱚᱥᱴᱨᱤᱭᱟ ᱫᱚ ᱠᱟᱱᱟ, ᱚᱥᱴᱨᱤᱭᱟ ᱨᱮ ᱢᱤᱫᱴᱟᱝ ᱫᱤᱥᱚᱢ, ᱛᱚ ᱚᱱᱟ ᱫᱤᱥᱚᱢ ᱨᱮᱱᱟᱜ ᱨᱟᱡᱽᱫᱷᱟᱱᱤ ᱠᱟᱱᱟ ᱵᱷᱤᱭᱮᱱᱟ᱾ ᱫᱤᱥᱟᱹ ᱫᱚᱦᱚᱭ ᱯᱮ ᱦᱟᱸᱜ, ᱚᱥᱴᱨᱤᱭᱟ ᱨᱮᱱᱟᱜ ᱨᱟᱡᱽᱫᱷᱟᱱᱤ ᱥᱚᱦᱚᱨ ᱫᱚ ᱠᱟᱱᱟ ᱵᱷᱤᱭᱮᱱᱟ, ᱟᱨ ᱱᱚᱰᱮᱱᱟᱜ ᱢᱩᱫᱽᱨᱟ ᱫᱚ ᱠᱟᱱᱟ ᱤᱭᱩᱨᱳ᱾ ᱤᱱᱟᱹ ᱛᱟᱭᱚᱢ ᱱᱚᱜᱼᱚᱭ ᱢᱟᱞᱤ᱾ ᱢᱟᱞᱤ ᱫᱚ ᱵᱟᱢᱟᱠᱳ, ᱛᱟᱦᱞᱮ ᱵᱟᱢᱟᱠᱳ ᱦᱩᱭᱩᱜ ᱠᱟᱱᱟ ᱚᱱᱟ ᱫᱤᱥᱚᱢ ᱨᱮᱱᱟᱜ ᱨᱟᱡᱽᱫᱷᱟᱱᱤ᱾ ᱢᱟᱞᱤ ᱢᱤᱫᱴᱟᱝ ᱫᱤᱥᱚᱢ ᱠᱟᱱᱟ, ᱚᱱᱟ ᱨᱮᱱᱟᱜ ᱨᱟᱡᱽᱫᱷᱟᱱᱤ ᱥᱚᱦᱚᱨ ᱠᱟᱱᱟ ᱵᱟᱢᱟᱠᱳ᱾ ᱛᱟᱨᱯᱚᱨ ᱱᱚᱰᱮᱱᱟᱜ ᱢᱩᱫᱽᱨᱟ ᱫᱚ ᱦᱩᱭᱩᱜ ᱠᱟᱱᱟ ᱯᱚᱥᱪᱤᱢ ᱟᱯᱷᱨᱤᱠᱟᱱ CFA Frank, ᱯᱚᱪᱷᱤᱢ ᱟᱯᱷᱨᱤᱠᱟᱱ CFA Frank, ᱯᱚᱪᱷᱤᱢ ᱟᱯᱷᱨᱤᱠᱟᱱ CFA Frank. ᱫᱤᱥᱟᱹ ᱫᱚᱦᱚᱭ ᱯᱮ ᱦᱟᱸᱜ᱾ 18 ᱱᱚᱢᱵᱚᱨ ᱠᱚᱥᱪᱮᱱ, 18 ᱱᱚᱢᱵᱚᱨ ᱠᱚᱥᱪᱮᱱ ᱨᱮ ᱢᱮᱱᱟᱜᱼᱟ ᱵᱨᱟᱡᱤᱞᱤᱭᱟ᱾ ᱵᱨᱟᱡᱤᱞᱤᱭᱟ᱾ ᱮᱱᱟᱱ ᱵᱨᱟᱥᱮᱞ ᱢᱤᱫᱴᱮᱱ ᱵᱚᱱ ᱯᱟᱲᱦᱟᱣ ᱠᱟᱫᱟ, ᱟᱨ ᱱᱤᱛᱚᱜ ᱵᱨᱟᱡᱤᱞᱤᱭᱟ᱾ ᱠᱚᱱᱯᱷᱤᱭᱩᱡᱽ ᱟᱞᱚ ᱦᱩᱭᱩᱜ ᱢᱟ, ᱱᱚᱰᱮᱱᱟᱜ ᱡᱟᱦᱟᱸ ᱵᱨᱟᱥᱮᱞ ᱯᱟᱲᱦᱟᱣ ᱦᱩᱭ ᱠᱟᱱᱟ, ᱚᱱᱟ ᱫᱚ ᱵᱮᱞᱡᱤᱭᱟᱢ ᱨᱮᱭᱟᱜ ᱨᱟᱡᱽᱫᱷᱟᱱᱤ, ᱟᱨ ᱱᱚᱰᱮ ᱡᱟᱦᱟᱸ ᱵᱨᱟᱡᱤᱞᱤᱭᱟ ᱵᱚᱱ ᱯᱟᱲᱦᱟᱜ ᱠᱟᱱᱟ, ᱱᱚᱣᱟ ᱫᱚ ᱛᱟᱦᱞᱮ ᱵᱨᱟᱡᱤᱞᱤᱭᱟ ᱨᱮᱱᱟᱜ ᱨᱟᱡᱽᱫᱷᱟᱱᱤ ᱦᱩᱭᱩᱜ ᱠᱟᱱᱟ ᱵᱨᱟᱡᱤᱞ᱾ ᱢᱟᱱᱮ ᱵᱨᱟᱡᱤᱞᱤᱭᱟ ᱫᱚ ᱠᱟᱱᱟ ᱵᱨᱟᱡᱤᱞ ᱨᱮᱭᱟᱜ ᱨᱟᱡᱽᱫᱷᱟᱱᱤ ᱟᱨᱠᱤ᱾ ᱛᱟᱦᱞᱮ ᱚᱯᱥᱮᱱ ᱪᱮᱫ ᱪᱮᱫ ᱢᱮᱱᱟᱜᱼᱟ? ᱵᱨᱟᱡᱤᱞᱤᱭᱟ ᱠᱚᱱ ᱫᱮᱥᱮᱨ ᱨᱟᱡᱽᱫᱷᱟᱱᱤ? ᱛᱟᱦᱞᱮ ᱚᱯᱥᱮᱱ ᱫᱚ ᱦᱩᱭᱩᱜᱼᱟ, ᱢᱟᱱᱮ ᱮᱱᱥᱟᱨ ᱫᱚ ᱦᱩᱭᱩᱜᱼᱟ ᱚᱯᱥᱮᱱ ᱥᱤ᱾ ᱵᱨᱟᱡᱤᱞ ᱨᱮᱭᱟᱜ ᱨᱟᱡᱽᱫᱷᱟᱱᱤ ᱧᱩᱛᱩᱢ ᱦᱩᱭᱩᱜ ᱠᱟᱱᱟ ᱵᱨᱟᱡᱤᱞᱤᱭᱟ᱾ ᱟᱨ ᱱᱚᱣᱟ ᱡᱟᱦᱟᱸ ᱚᱯᱥᱮᱱ ᱠᱚ ᱢᱮᱱᱟᱜᱼᱟ, ᱯᱟᱯᱩᱣᱟ ᱱᱤᱭᱩ ᱜᱩᱭᱱᱟ, ᱯᱟᱯᱩᱣᱟ ᱱᱤᱭᱩ ᱜᱩᱭᱱᱟ ᱫᱚ ᱱᱚᱣᱟ ᱦᱚᱸ ᱢᱤᱫᱴᱟᱝ, ᱛᱟᱦᱞᱮ ᱯᱳᱨᱴ ᱢᱚᱨᱮᱥᱵᱤ ᱨᱮᱱᱟᱜ ᱢᱤᱫᱴᱟᱝ, ᱯᱳᱨᱴ ᱢᱚᱨᱮᱥᱵᱤ ᱫᱚ ᱱᱚᱣᱟ ᱨᱮᱱᱟᱜ ᱤᱭᱟᱹ ᱠᱟᱱᱟ ᱟᱨᱠᱤ, ᱥᱚᱦᱚᱨ ᱯᱟᱯᱩᱣᱟ ᱱᱤᱭᱩ ᱜᱩᱭᱱᱟ ᱨᱮᱱᱟᱜ᱾ ᱛᱚ ᱩᱱᱠᱩᱣᱟᱜ ᱢᱩᱫᱽᱨᱟ ᱦᱩᱭᱩᱜ ᱠᱟᱱᱟ ᱯᱟᱯᱩᱣᱟ ᱱᱤᱭᱩ ᱜᱩᱭᱱᱟ ᱠᱤᱱᱟ, ᱯᱟᱯᱩᱣᱟ ᱱᱤᱭᱩ ᱜᱩᱭᱱᱟ ᱠᱤᱱᱟ᱾ ᱛᱟᱦᱞᱮ ᱚᱸᱰᱮᱱᱟᱜ ᱯᱟᱯᱩᱣᱟ ᱱᱤᱭᱩ ᱜᱩᱭᱱᱟ ᱨᱮᱱᱟᱜ ᱨᱟᱡᱽᱫᱷᱟᱱᱤ ᱦᱩᱭᱩᱜ ᱠᱟᱱᱟ ᱯᱳᱨᱴ ᱢᱚᱨᱮᱥᱵᱤ, ᱟᱨ ᱤᱭᱟᱹ ᱫᱚ ᱦᱩᱭᱩᱜ ᱠᱟᱱᱟ ᱠᱤᱱᱟ, ᱱᱩᱠᱩ ᱟᱨᱠᱤ ᱢᱩᱫᱽᱨᱟ᱾ ᱤᱱᱟᱹ ᱛᱟᱭᱚᱢ ᱥᱟᱣᱩᱛᱷ ᱥᱩᱫᱟᱱ᱾ ᱱᱚᱣᱟ ᱥᱟᱣᱩᱛᱷ ᱥᱩᱫᱟᱱ ᱫᱚ ᱦᱩᱭᱩᱜ ᱠᱟᱱᱟ, ᱥᱟᱣᱩᱛᱷ ᱥᱩᱫᱟᱱ ᱨᱮᱱᱟᱜ ᱢᱟᱱᱮ ᱨᱟᱡᱽᱫᱷᱟᱱᱤ ᱥᱚᱦᱚᱨ ᱦᱩᱭᱩᱜ ᱠᱟᱱᱟ ᱡᱩᱵᱟ᱾ ᱟᱨ ᱱᱚᱸᱰᱮᱱᱟᱜ ᱢᱟᱱᱮ ᱢᱩᱫᱽᱨᱟ ᱫᱚ ᱦᱩᱭᱩᱜ ᱠᱟᱱᱟ ᱫᱚᱠᱠᱷᱤᱱ ᱥᱟᱣᱩᱛᱷ ᱯᱟᱣᱩᱱᱰ, ᱢᱟᱱᱮ ᱫᱚᱠᱠᱷᱤᱱ ᱥᱩᱫᱟᱱ ᱯᱟᱣᱩᱱᱰ ᱟᱨᱠᱤ᱾ ᱢᱮᱱᱫᱚ ᱱᱚᱣᱟ ᱥᱟᱣᱩᱛᱷ ᱥᱩᱫᱟᱱ ᱯᱟᱣᱩᱱᱰ ᱟᱨᱠᱤ, ᱚᱱᱟᱜᱮ᱾ ᱤᱱᱟᱹ ᱛᱟᱭᱚᱢ ᱱᱚᱜᱼᱚᱭ ᱟᱨ ᱢᱤᱫᱴᱮᱱ ᱢᱩᱪᱟᱹᱫ ᱨᱮᱱᱟᱜ ᱚᱯᱥᱮᱱ, ᱥᱩᱭᱡᱟᱨᱞᱮᱱᱰ᱾ ᱥᱩᱭᱡᱟᱨᱞᱮᱱᱰ ᱫᱚ ᱢᱤᱫᱴᱮᱱ ᱫᱤᱥᱚᱢ ᱠᱟᱱᱟ᱾ ᱥᱩᱭᱡᱟᱨᱞᱮᱱᱰ ᱨᱮᱱᱟᱜ ᱨᱟᱡᱽᱫᱷᱟᱱᱤ ᱥᱚᱦᱚᱨ ᱫᱚ ᱠᱟᱱᱟ ᱵᱟᱨᱱ᱾ ᱥᱩᱭᱡᱟᱨᱞᱮᱱᱰ ᱨᱮᱱᱟᱜ ᱨᱟᱡᱽᱫᱷᱟᱱᱤ ᱥᱚᱦᱚᱨ ᱵᱟᱨᱱ, ᱵᱟᱨᱱ᱾ ᱢᱩᱫᱽᱨᱟ, ᱥᱩᱭᱡᱟᱨᱞᱮᱱᱰ ᱢᱩᱫᱽᱨᱟ ᱫᱚ ᱦᱩᱭᱩᱜ ᱠᱟᱱᱟ ᱯᱷᱨᱟᱝᱠ᱾ ᱥᱩᱭᱤᱥ ᱯᱷᱨᱟᱝᱠ ᱧᱩᱛᱩᱢ ᱛᱮ ᱢᱩᱫᱽᱨᱟ ᱛᱟᱠᱚ᱾ ᱛᱟᱦᱞᱮ ᱥᱩᱭᱡᱟᱨᱞᱮᱱᱰ ᱨᱮᱱᱟᱜ ᱨᱟᱡᱽᱫᱷᱟᱱᱤ ᱫᱤᱥᱟᱹ ᱫᱚᱦᱚᱭ ᱯᱮ ᱵᱟᱨᱱ, ᱟᱨ ᱢᱩᱫᱽᱨᱟ ᱫᱚ ᱦᱩᱭᱩᱜ ᱠᱟᱱᱟ ᱥᱩᱭᱤᱥ ᱯᱷᱨᱟᱝᱠ᱾ ᱤᱱᱟᱹ ᱛᱟᱭᱚᱢ ᱱᱚᱜᱼᱚᱭ 19ᱛᱚᱢᱚ, ᱢᱟᱱᱮ 19 ᱱᱚᱢᱵᱚᱨ ᱠᱚᱥᱪᱮᱱ ᱫᱚ ᱦᱩᱭᱩᱜ ᱠᱟᱱᱟ ᱱᱟᱭᱨᱳᱵᱤ᱾ ᱱᱟᱭᱨᱳᱵᱤ ᱠᱚᱱ ᱫᱮᱥᱮᱨ ᱨᱟᱡᱽᱫᱷᱟᱱᱤ? ᱱᱟᱭᱨᱳᱵᱤ ᱟᱯᱷᱨᱤᱠᱟᱱ ᱠᱟᱱᱴᱨᱤ᱾ ᱚᱯᱥᱮᱱ ᱢᱮᱱᱟᱜᱼᱟ ᱠᱮᱱᱤᱭᱟ, ᱚᱥᱴᱨᱤᱭᱟ, ᱩᱛᱛᱚᱨ ᱠᱳᱨᱤᱭᱟ, ᱤᱭᱮᱢᱮᱱ᱾ ᱱᱟᱭᱨᱳᱵᱤ ᱫᱚ ᱦᱩᱭᱩᱜᱼᱟ ᱠᱮᱱᱤᱭᱟ ᱨᱮᱭᱟᱜ ᱨᱟᱡᱽᱫᱷᱟᱱᱤ ᱥᱚᱦᱚᱨ᱾ ᱠᱮᱱᱤᱭᱟ ᱨᱮᱭᱟᱜ ᱨᱟᱡᱽᱫᱷᱟᱱᱤ ᱥᱚᱦᱚᱨ ᱱᱟᱭᱨᱳᱵᱤ᱾ ᱟᱨ ᱱᱚᱣᱟ ᱠᱮᱱᱤᱭᱟ ᱨᱮᱭᱟᱜ ᱤᱭᱟᱹ ᱫᱚ ᱦᱩᱭᱩᱜ ᱠᱟᱱᱟ, ᱢᱩᱫᱽᱨᱟ ᱫᱚ ᱦᱩᱭᱩᱜ ᱠᱟᱱᱟ ᱠᱮᱱᱤᱭᱟᱱ ᱥᱤᱞᱤᱝ᱾ ᱠᱮᱱᱤᱭᱟ ᱨᱮᱱᱟᱜ ᱢᱩᱫᱽᱨᱟ ᱦᱩᱭᱩᱜ ᱠᱟᱱᱟ ᱠᱮᱱᱤᱭᱟᱱ ᱥᱤᱞᱤᱝ᱾ ᱤᱱᱟᱹ ᱛᱟᱭᱚᱢ ᱮᱱᱟᱱ ᱚᱥᱴᱨᱤᱭᱟ ᱵᱚᱱ ᱯᱟᱲᱦᱟᱣ ᱟᱠᱟᱫᱟ᱾ ᱚᱥᱴᱨᱤᱭᱟ ᱨᱮᱭᱟᱜ ᱤᱭᱟᱹ ᱫᱚ ᱦᱩᱭᱩᱜ ᱠᱟᱱᱟ, ᱨᱟᱡᱽᱫᱷᱟᱱᱤ ᱥᱚᱦᱚᱨ ᱫᱚ ᱦᱩᱭᱩᱜ ᱠᱟᱱᱟ ᱵᱷᱤᱭᱮᱱᱟ, ᱟᱨ ᱢᱩᱫᱽᱨᱟ ᱤᱭᱩᱨᱳ᱾ ᱤᱱᱟᱹ ᱛᱟᱭᱚᱢ ᱩᱛᱛᱚᱨ ᱠᱳᱨᱤᱭᱟ ᱥᱮ ᱱᱚᱨᱛᱷ ᱠᱳᱨᱤᱭᱟ, ᱱᱚᱣᱟ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱯᱤᱭᱚᱝ ᱤᱭᱟᱝ ᱦᱩᱭᱩᱜ ᱠᱟᱱᱟ ᱨᱟᱡᱽᱫᱷᱟᱱᱤ᱾ ᱟᱨ ᱚᱸᱰᱮᱱᱟᱜ ᱢᱩᱫᱽᱨᱟ ᱫᱚ ᱦᱩᱭᱩᱜ ᱠᱟᱱᱟ ᱩᱛᱛᱚᱨ ᱠᱳᱨᱤᱭᱟᱱ ᱳᱱ᱾ ᱩᱛᱛᱚᱨ ᱠᱳᱨᱤᱭᱟᱱ ᱳᱱ ᱦᱩᱭᱩᱜ ᱠᱟᱱᱟ ᱱᱚᱨᱛᱷ ᱠᱳᱨᱤᱭᱟ ᱨᱮᱱᱟᱜ ᱢᱩᱫᱽᱨᱟ᱾ ᱤᱱᱟᱹ ᱛᱟᱭᱚᱢ ᱱᱚᱣᱟ ᱤᱭᱮᱢᱮᱱ, ᱤᱭᱮᱢᱮᱱ ᱫᱚ ᱦᱩᱭᱩᱜ ᱠᱟᱱᱟ, ᱤᱭᱮᱢᱮᱱ ᱦᱚᱸ ᱢᱤᱫᱴᱟᱝ ᱮᱥᱤᱭᱟᱱ ᱠᱟᱱᱴᱨᱤ ᱠᱟᱱ ᱜᱮᱭᱟ᱾ ᱧᱮᱞ ᱟᱯᱮ ᱦᱟᱸᱜ, ᱮᱠᱫᱚᱢ ᱥᱳᱣᱫᱤ ᱟᱨᱚᱵ ᱨᱮᱱᱟᱜ ᱞᱟᱛᱟᱨ ᱨᱮ ᱤᱭᱮᱢᱮᱱ, ᱳᱢᱟᱱ, ᱱᱚᱜᱼᱚᱭ ᱱᱚᱝᱠᱟᱱ ᱟᱨᱠᱤ ᱫᱤᱥᱚᱢ ᱠᱚ ᱢᱮᱱᱟᱜᱼᱟ᱾ ᱚᱱᱟ ᱤᱭᱮᱢᱮᱱ ᱨᱮᱱᱟᱜ ᱤᱭᱟᱹ ᱜᱮ ᱦᱩᱭᱩᱜ ᱠᱟᱱᱟ ᱠᱟᱱᱴᱨᱤ, ᱢᱟᱱᱮ ᱠᱮᱯᱤᱴᱟᱞ ᱥᱤᱴᱤ ᱜᱮ ᱦᱩᱭᱩᱜ ᱠᱟᱱᱟ ᱥᱟᱱᱟ᱾ ᱥᱟᱱᱟ ᱫᱚ ᱦᱩᱭᱩᱜ ᱠᱟᱱᱟ ᱛᱟᱦᱚᱞᱮ ᱤᱭᱮᱢᱮᱱ ᱫᱤᱥᱚᱢ ᱨᱮᱱᱟᱜ ᱨᱟᱡᱽᱫᱷᱟᱱᱤ ᱥᱚᱦᱚᱨ᱾ ᱟᱨ ᱱᱚᱣᱟ ᱤᱭᱮᱢᱮᱱ ᱨᱮᱱᱟᱜ ᱢᱩᱫᱽᱨᱟ ᱫᱚ ᱦᱩᱭᱩᱜ ᱠᱟᱱᱟ ᱤᱭᱮᱢᱮᱱ ᱨᱤᱭᱟᱞ᱾ ᱤᱭᱮᱢᱮᱱ ᱨᱤᱭᱟᱞ ᱦᱩᱭᱩᱜ ᱠᱟᱱᱟ ᱤᱭᱮᱢᱮᱱ ᱨᱮᱭᱟᱜ ᱢᱩᱫᱽᱨᱟ᱾ ᱤᱱᱟᱹ ᱛᱟᱭᱚᱢ 20 ᱱᱟᱢᱵᱟᱨ ᱠᱚᱥᱪᱮᱱ, ᱛᱟᱦᱚᱞᱮ ᱚᱯᱥᱮᱱ ᱢᱮᱱᱟᱜᱼᱟ ᱪᱤᱥᱤᱱᱟᱣ, ᱵᱩᱪᱟᱨᱮᱥᱴ, ᱢᱤᱱᱥᱠ ᱟᱨ ᱠᱤᱭᱮᱵᱷ᱾ ᱛᱟᱦᱚᱞᱮ ᱤᱭᱩᱠᱨᱮᱱ ᱨᱮᱭᱟᱜ ᱨᱟᱡᱽᱫᱷᱟᱱᱤ ᱦᱩᱭᱩᱜ ᱠᱟᱱᱟ ᱠᱤᱭᱮᱵᱷ᱾ ᱱᱚᱜᱼᱚᱭ ᱚᱯᱥᱮᱱ ᱰᱤ, ᱱᱚᱣᱟ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱠᱤᱭᱮᱵᱷ᱾ ᱟᱨ ᱱᱩᱠᱩᱣᱟᱜ ᱢᱩᱫᱽᱨᱟ ᱫᱚ ᱦᱩᱭᱩᱜ ᱠᱟᱱᱟ ᱨᱤᱵᱱᱤᱭᱟ᱾ ᱨᱤᱵᱱᱤᱭᱟ ᱦᱩᱭᱩᱜ ᱠᱟᱱᱟ ᱤᱭᱩᱠᱨᱮᱱ ᱨᱮᱭᱟᱜ ᱢᱩᱫᱽᱨᱟ ᱧᱩᱛᱩᱢ᱾ ᱤᱱᱟᱹ ᱛᱟᱭᱚᱢ ᱱᱚᱜᱼᱚᱭ ᱪᱤᱥᱤᱱᱟᱣ, ᱪᱤᱥᱤᱱᱟᱣ ᱫᱚ ᱦᱩᱭᱩᱜ ᱠᱟᱱᱟ ᱢᱟᱞᱫᱳᱵᱷᱟ ᱯᱨᱚᱡᱟᱛᱚᱱᱛᱨᱚ ᱨᱮᱭᱟᱜ, ᱢᱟᱞᱫᱳᱵᱷᱟ ᱯᱨᱚᱡᱟᱛᱚᱱᱛᱨᱚ ᱨᱮᱭᱟᱜ ᱨᱟᱡᱽᱫᱷᱟᱱᱤ ᱪᱤᱥᱤᱱᱟᱣ᱾ ᱛᱚ ᱚᱸᱰᱮᱱᱟᱜ, ᱛᱟᱦᱚᱞᱮ ᱢᱟᱞᱫᱳᱵᱷᱟ ᱯᱨᱚᱡᱟᱛᱚᱱᱛᱨᱚ ᱨᱮᱭᱟᱜ ᱢᱩᱫᱽᱨᱟ ᱧᱩᱛᱩᱢ ᱫᱚ ᱪᱮᱫ ᱠᱟᱱᱟ? ᱢᱟᱞᱫᱳᱵᱷᱟᱱ ᱞᱤᱭᱳ᱾ ᱫᱤᱥᱟᱹ ᱫᱚᱦᱚᱭ ᱯᱮ, ᱢᱟᱞᱫᱳᱵᱷᱟᱱ ᱞᱤᱭᱳ᱾ ᱤᱱᱟᱹ ᱛᱟᱭᱚᱢ ᱱᱚᱜᱼᱚᱭ ᱵᱩᱪᱟᱨᱮᱥᱴ᱾ ᱵᱩᱪᱟᱨᱮᱥᱴ ᱫᱚ ᱦᱩᱭᱩᱜ ᱠᱟᱱᱟ, ᱵᱩᱪᱟᱨᱮᱥᱴ ᱨᱳᱢᱟᱱᱤᱭᱟ ᱨᱮᱭᱟᱜ ᱨᱟᱡᱽᱫᱷᱟᱱᱤ ᱥᱚᱦᱚᱨ ᱵᱩᱪᱟᱨᱮᱥᱴ᱾ ᱱᱚᱰᱮᱱᱟᱜ ᱢᱩᱫᱽᱨᱟ ᱧᱩᱛᱩᱢ ᱨᱳᱢᱟᱱᱤᱭᱟ ᱞᱤᱭᱳ᱾ ᱨᱳᱢᱟᱱᱤᱭᱟ ᱞᱤᱭᱳ ᱦᱩᱭᱩᱜ ᱠᱟᱱᱟ ᱱᱚᱰᱮᱱᱟᱜ ᱢᱩᱫᱽᱨᱟ, ᱢᱮᱱᱫᱚ ᱨᱳᱢᱟᱱᱤᱭᱟ ᱨᱮᱭᱟᱜ ᱢᱩᱫᱽᱨᱟ ᱫᱚ ᱦᱩᱭᱩᱜ ᱠᱟᱱᱟ ᱨᱳᱢᱟᱱᱤᱭᱚ ᱞᱤᱭᱳ᱾ ᱤᱱᱟᱹ ᱛᱟᱭᱚᱢ ᱱᱚᱜᱼᱚᱭ ᱡᱟᱦᱟᱸᱧ ᱞᱟᱹᱭᱮᱫ ᱛᱟᱦᱮᱸᱫ, MINSK, ᱢᱤᱱᱥᱠ ᱫᱚ ᱵᱮᱞᱟᱨᱩᱥ ᱨᱮᱭᱟᱜ ᱨᱟᱡᱽᱫᱷᱟᱱᱤ ᱢᱤᱱᱥᱠ᱾ ᱛᱚ ᱵᱮᱞᱟᱨᱩᱥ ᱨᱮᱭᱟᱜ ᱢᱩᱫᱽᱨᱟ ᱦᱩᱭᱩᱜᱼᱟ ᱵᱮᱞᱟᱨᱩᱥᱤᱭᱟᱱ ᱨᱩᱵᱮᱞ᱾ ᱵᱮᱞᱟᱨᱩᱥᱤᱭᱟᱱ ᱨᱩᱵᱮᱞ ᱫᱚ ᱦᱩᱭᱩᱜ ᱠᱟᱱᱟ ᱵᱮᱞᱟᱨᱩᱥ ᱨᱮᱭᱟᱜ ᱟᱨᱠᱤ ᱢᱩᱫᱽᱨᱟ᱾ ᱴᱷᱤᱠ ᱟᱪᱷᱮ, 20ᱴᱤ ᱦᱩᱭᱱᱟ᱾ ᱤᱱᱟᱹ ᱛᱟᱭᱚᱢ ᱯᱚᱨᱮᱨ ᱟᱨᱚ ᱥᱞᱟᱭᱤᱰ ᱵᱚᱱ ᱧᱮᱞᱟ᱾ 21 ᱱᱟᱢᱵᱟᱨ ᱨᱮ ᱢᱮᱱᱟᱜᱼᱟ ᱟᱞᱡᱮᱨᱤᱭᱟ ᱨᱮᱱᱟᱜ ᱢᱩᱫᱽᱨᱟ᱾ ᱛᱚ ᱡᱟᱭᱦᱳᱠ, ᱱᱤᱛᱚᱜ ᱫᱚ ᱠᱟᱹᱴᱤᱡ ᱪᱟᱬ ᱧᱚᱜ ᱤᱧ ᱞᱟᱹᱭ ᱤᱫᱤᱭᱟ, ᱩᱱᱟᱹᱜ ᱢᱟᱱᱮ ᱡᱟᱦᱟᱸ ᱡᱟᱦᱟᱸ ᱠᱚ ᱵᱟᱹᱠᱤ ᱛᱟᱦᱮᱱᱟ ᱦᱟᱸᱜ, ᱩᱱ ᱫᱚ ᱟᱯᱮ ᱤᱭᱟᱹᱭ ᱯᱮ, ᱡᱚᱛᱚ ᱦᱟᱸᱜ ᱵᱟᱹᱧ ᱞᱟᱹᱭ ᱤᱫᱤᱭᱟ, ᱯᱨᱚᱛᱮᱠᱴᱤ ᱚᱯᱥᱮᱱ ᱨᱮᱱᱟᱜ ᱫᱚ ᱠᱤᱪᱷᱩ ᱠᱤᱪᱷᱩᱧ ᱞᱟᱹᱭ ᱤᱫᱤᱭᱟ ᱦᱟᱸᱜ᱾ ᱟᱞᱡᱮᱨᱤᱭᱟ ᱨᱮᱱᱟᱜ ᱢᱩᱫᱽᱨᱟ ᱧᱩᱛᱩᱢ ᱫᱚ ᱠᱟᱱᱟ, ᱛᱟᱦᱞᱮ ᱟᱞᱡᱮᱨᱤᱭᱟ ᱢᱤᱫᱴᱟᱝ ᱟᱯᱷᱨᱤᱠᱟᱱ ᱠᱟᱱᱴᱨᱤ, ᱱᱚᱸᱰᱮᱱᱟᱜ ᱢᱩᱫᱽᱨᱟ ᱧᱩᱛᱩᱢ ᱠᱟᱱᱟ ᱟᱞᱡᱮᱨᱤᱭᱟᱱ ᱫᱤᱱᱟᱨ ᱥᱮ ᱫᱤᱱᱟᱨ᱾ ᱫᱤᱱᱟᱨ ᱫᱤᱥᱟᱹ ᱫᱚᱦᱚᱭ ᱯᱮ ᱡᱮ ᱟᱞᱡᱮᱨᱤᱭᱟ ᱢᱩᱫᱽᱨᱟ ᱧᱩᱛᱩᱢ ᱦᱩᱭᱩᱜ ᱠᱟᱱᱟ ᱫᱤᱱᱟᱨ᱾ ᱤᱱᱟᱹ ᱛᱟᱭᱚᱢ ᱥᱟᱭᱯᱨᱟᱥ, ᱟᱨ ᱱᱚᱛᱮ ᱤᱭᱩᱨᱳ ᱢᱮᱱᱟᱜᱼᱟ, ᱨᱤᱭᱟᱞ ᱢᱮᱱᱟᱜᱼᱟ, ᱭᱮᱱ ᱢᱮᱱᱟᱜᱼᱟ᱾ ᱱᱚᱣᱟ ᱠᱚᱫᱚ ᱵᱟᱲᱟᱭᱟᱯᱮ ᱚᱠᱟ ᱪᱮᱫ ᱪᱮᱫ ᱠᱚᱨᱮᱱᱟᱜ ᱠᱟᱱᱟ, ᱡᱟᱯᱟᱱ ᱠᱚᱨᱮᱱᱟᱜ, ᱤᱭᱩᱨᱳᱯ ᱠᱚᱨᱮᱱ, ᱤᱭᱩᱨᱳᱯ ᱠᱟᱱᱴᱨᱤ ᱨᱮᱱᱟᱜ ᱤᱭᱩᱨᱳ, ᱨᱤᱭᱟᱞ, ᱯᱟᱨᱚᱥᱥᱚ ᱫᱤᱥᱚᱢ ᱨᱮᱱᱟᱜ ᱥᱮ ᱮᱥᱤᱭᱟ ᱫᱤᱥᱚᱢ ᱨᱮᱱᱟᱜ ᱠᱤᱪᱷᱩ ᱠᱤᱪᱷᱩ ᱤᱭᱟᱹ ᱨᱮᱱᱟᱜ ᱨᱤᱭᱟᱞ ᱠᱟᱱᱟ᱾ ᱵᱨᱟᱡᱤᱞ ᱨᱮᱱᱟᱜ ᱦᱚᱸ ᱵᱨᱟᱡᱤᱞᱤᱭᱟᱱ ᱨᱤᱭᱟᱞ, ᱴᱷᱤᱠ ᱱᱚᱜᱼᱚᱭ ᱱᱚᱝᱠᱟ ᱟᱨᱠᱤ᱾ ᱛᱚ ᱡᱚᱛᱚ ᱵᱟᱹᱧ ᱟᱞᱳᱪᱚᱱᱟᱭᱟ᱾ ᱤᱱᱟᱹ ᱛᱟᱭᱚᱢ 22 ᱱᱟᱢᱵᱟᱨ ᱫᱚ ᱦᱩᱭᱩᱜ ᱠᱟᱱᱟ ᱥᱟᱭᱯᱨᱟᱥ᱾ ᱥᱟᱭᱯᱨᱟᱥ ᱨᱮᱭᱟᱜ ᱨᱟᱡᱽᱫᱷᱟᱱᱤ ᱧᱩᱛᱩᱢ ᱫᱚ ᱪᱮᱫ ᱠᱟᱱᱟ? ᱮᱱᱟᱱ ᱜᱮ ᱟᱞᱳᱪᱚᱱᱟ ᱦᱩᱭᱱᱟ ᱥᱟᱭᱯᱨᱟᱥ ᱡᱟᱹᱱᱤᱡ 2 ᱱᱟᱢᱵᱟᱨ ᱤᱭᱟᱹ ᱨᱮ᱾ ᱥᱟᱭᱯᱨᱟᱥ ᱨᱮᱱᱟᱜ ᱤᱭᱟᱹ ᱫᱚ ᱦᱩᱭᱩᱜ ᱠᱟᱱᱟ, ᱨᱟᱡᱽᱫᱷᱟᱱᱤ ᱦᱩᱭᱩᱜ ᱠᱟᱱᱟ ᱱᱤᱠᱳᱥᱤᱭᱟ᱾ ᱥᱟᱭᱯᱨᱟᱥ ᱨᱮᱭᱟᱜ ᱤᱭᱟᱹ ᱫᱚ ᱦᱩᱭᱩᱜ ᱠᱟᱱᱟ ᱱᱤᱠᱳᱥᱤᱭᱟ᱾ ᱛᱟᱦᱚᱞᱮ ᱱᱤᱠᱳᱥᱤᱭᱟ, ᱱᱚᱰᱮᱱᱟᱜ ᱠᱟᱱᱴᱨᱤ ᱤᱭᱟᱹ ᱫᱚ ᱦᱩᱭᱩᱜ ᱠᱟᱱᱟ, ᱢᱩᱫᱽᱨᱟ ᱦᱩᱭᱩᱜ ᱠᱟᱱᱟ ᱤᱭᱩᱨᱳ᱾ ᱥᱟᱭᱯᱨᱟᱥ ᱨᱮᱭᱟᱜ ᱨᱟᱡᱽᱫᱷᱟᱱᱤ ᱦᱩᱭᱩᱜ ᱠᱟᱱᱟ ᱱᱤᱠᱳᱥᱤᱭᱟ᱾ ᱟᱨ ᱤᱭᱟᱹ ᱫᱚ ᱦᱩᱭᱩᱜ ᱠᱟᱱᱟ, ᱢᱩᱫᱽᱨᱟ ᱛᱟᱠᱚ ᱤᱭᱩᱨᱳ᱾ ᱚᱱᱠᱟᱜᱮ ᱥᱟᱨᱡᱮᱵᱷᱳ ᱫᱚ ᱵᱚᱥᱱᱤᱭᱟ, ᱵᱚᱥᱱᱤᱭᱟ ᱨᱮᱱᱟᱜ ᱤᱭᱟᱹ ᱠᱟᱱᱟ᱾ ᱚᱱᱠᱟᱜᱮ ᱵᱮᱨᱩᱛ ᱫᱚ ᱮᱱᱟᱱᱤᱧ ᱞᱟᱹᱭ ᱠᱮᱫ, ᱵᱟᱦᱟ, ᱞᱮᱵᱟᱱᱚᱱ᱾ ᱟᱨ ᱨᱮᱠᱡᱟᱵᱷᱤᱠ, ᱱᱚᱣᱟ ᱫᱚ ᱟᱭᱤᱥᱞᱮᱱᱰ ᱨᱮᱱᱟᱜ ᱟᱨᱠᱤ ᱤᱭᱟᱹ ᱠᱟᱱᱟ, ᱠᱟᱱᱴᱨᱤ, ᱨᱟᱡᱽᱫᱷᱟᱱᱤ ᱥᱚᱦᱚᱨ ᱠᱟᱱᱟ᱾ ᱟᱭᱤᱥᱞᱮᱱᱰ ᱨᱮᱱᱟᱜ ᱨᱟᱡᱽᱫᱷᱟᱱᱤ ᱤᱭᱟᱹ ᱠᱟᱱᱟ ᱠᱨᱳᱱᱟ᱾ ᱟᱭᱤᱥᱞᱮᱱᱰ ᱨᱮᱱᱟᱜ ᱢᱩᱫᱽᱨᱟ ᱧᱩᱛᱩᱢ ᱠᱟᱱᱟ ᱠᱨᱳᱱᱟ ᱟᱨ ᱨᱟᱡᱽᱫᱷᱟᱱᱤ ᱛᱟᱠᱚ ᱨᱮᱭᱠᱡᱟᱵᱷᱤᱠ᱾ ᱤᱱᱟᱹ ᱛᱟᱭᱚᱢ ᱠᱨᱳᱱ᱾ ᱠᱨᱳᱱ ᱚᱠᱟ ᱫᱤᱥᱚᱢ ᱨᱮᱭᱟᱜ ᱢᱩᱫᱽᱨᱟ ᱠᱟᱱᱟ? ᱠᱨᱳᱱ ᱫᱚ ᱦᱩᱭᱩᱜ ᱠᱟᱱᱟ ᱱᱚᱨᱣᱮ ᱨᱮᱭᱟᱜ ᱢᱩᱫᱽᱨᱟ᱾ ᱱᱚᱨᱣᱮ ᱨᱮᱭᱟᱜ ᱨᱟᱡᱽᱫᱷᱟᱱᱤ ᱥᱚᱦᱚᱨ ᱫᱚ ᱚᱠᱟ ᱠᱟᱱᱟ? ᱚᱥᱞᱳ᱾ ᱚᱥᱞᱳ ᱦᱩᱭᱩᱜ ᱠᱟᱱᱟ ᱱᱚᱨᱣᱮ ᱨᱮᱭᱟᱜ ᱨᱟᱡᱽᱫᱷᱟᱱᱤ ᱥᱚᱦᱚᱨ᱾ ᱛᱚ ᱱᱩᱠᱩᱣᱟᱜ ᱢᱩᱫᱽᱨᱟ ᱫᱚ ᱦᱩᱭᱩᱜ ᱠᱟᱱᱟ, ᱟᱥᱚᱞᱮ ᱱᱚᱨᱣᱮᱡᱤᱭᱟᱱ ᱠᱨᱳᱱ ᱠᱚ ᱞᱟᱹᱭᱟ᱾ ᱛᱚ ᱥᱚᱝᱠᱷᱮᱯᱮ ᱦᱚᱭᱛᱳ ᱠᱨᱳᱱ ᱠᱚ ᱚᱞ ᱟᱠᱟᱫᱟ᱾ ᱛᱚ ᱫᱤᱥᱟᱹ ᱫᱚᱦᱚᱭ ᱯᱮ ᱦᱟᱸᱜ, ᱯᱷᱩᱞ ᱤᱭᱟᱹ ᱫᱚ ᱱᱚᱨᱣᱮᱡᱤᱭᱟᱱ ᱠᱨᱳᱱ᱾ ᱤᱱᱟᱹ ᱛᱟᱭᱚᱢ ᱵᱟᱝᱞᱟᱫᱮᱥ, ᱵᱟᱝᱞᱟᱫᱮᱥ ᱰᱷᱟᱠᱟ ᱨᱟᱡᱽᱫᱷᱟᱱᱤ ᱛᱟᱠᱚ ᱵᱟᱲᱟᱭ ᱜᱮᱭᱟ ᱯᱮ᱾ ᱟᱨ ᱩᱱᱠᱩᱣᱟᱜ ᱤᱭᱟᱹ ᱫᱚ ᱦᱩᱭᱩᱜ ᱠᱟᱱᱟ ᱴᱟᱠᱟ, ᱵᱟᱝᱞᱟᱫᱮᱥ ᱴᱟᱠᱟ᱾ ᱚᱱᱠᱟ ᱞᱮᱠᱟ ᱯᱳᱞᱟᱱᱰ, ᱯᱳᱞᱟᱱᱰ ᱨᱮᱱᱟᱜ ᱤᱭᱟᱹ ᱫᱚ ᱦᱩᱭᱩᱜ ᱠᱟᱱᱟ ᱯᱳᱞᱤᱥ ᱡᱚᱞᱚᱴᱤ᱾ ᱯᱳᱞᱟᱱᱰ ᱨᱮᱱᱟᱜ ᱤᱭᱟᱹ ᱫᱚ ᱦᱩᱭᱩᱜ ᱠᱟᱱᱟ ᱯᱳᱞᱤᱥ ᱡᱚᱞᱚᱴᱤ ᱢᱩᱫᱽᱨᱟ ᱟᱨ ᱧᱩᱛᱩᱢ᱾ ᱴᱷᱤᱠ ᱜᱮᱭᱟ, ᱤᱱᱟᱹ ᱛᱟᱭᱚᱢ 23 ᱯᱚᱨᱮ ᱢᱮᱱᱟᱜᱼᱟ 24, ᱠᱟᱡᱟᱠᱷᱥᱛᱟᱱ᱾ ᱠᱟᱡᱟᱠᱷᱥᱛᱟᱱ ᱨᱮᱱᱟᱜ ᱢᱩᱫᱽᱨᱟ ᱧᱩᱛᱩᱢ ᱫᱚ ᱦᱩᱭᱩᱜ ᱠᱟᱱᱟ ᱴᱮᱝᱜᱮ, ᱡᱟᱦᱟᱸ ᱠᱷᱩᱵ ᱵᱷᱟᱭᱨᱟᱞ ᱢᱤᱫᱴᱟᱝ ᱥᱮᱨᱮᱧ ᱴᱮᱝᱜᱮ ᱴᱮᱝᱜᱮ, ᱚᱱᱟ ᱫᱤᱥᱟᱹ ᱞᱮᱠᱷᱟᱱ ᱜᱮ ᱱᱚᱣᱟ ᱦᱚᱭᱛᱳ ᱫᱤᱥᱟᱹᱜᱼᱟ, ᱴᱮᱝᱜᱮ ᱴᱮᱝᱜᱮ᱾ ᱯᱟᱞᱮᱱ ᱱᱚᱣᱟ ᱴᱮᱝᱜᱮ ᱴᱮᱝᱜᱮ ᱠᱷᱚᱱ ᱜᱮ ᱚᱱᱟ ᱥᱮᱨᱮᱧ ᱠᱚᱨᱮᱱᱟᱜ ᱦᱚᱭᱛᱳ ᱠᱳᱱᱳ ᱢᱤᱱᱤᱝ ᱟᱨᱠᱤ ᱤᱭᱟᱹᱣ ᱠᱟᱱᱟ, ᱴᱮᱝᱜᱮ ᱴᱮᱝᱜᱮ᱾ ᱛᱚ ᱱᱚᱣᱟ ᱫᱚ ᱠᱟᱡᱟᱠᱷᱥᱛᱟᱱ ᱨᱮᱱᱟᱜ ᱢᱩᱫᱽᱨᱟ ᱧᱩᱛᱩᱢ ᱱᱚᱣᱟ ᱢᱤᱫᱴᱟᱝ ᱮᱥᱤᱭᱟᱱ ᱠᱟᱱᱴᱨᱤ ᱠᱟᱱᱟ, ᱠᱟᱡᱟᱠᱤᱥᱛᱟᱱ ᱵᱟ ᱠᱟᱡᱟᱠᱥᱛᱟᱱ᱾ ᱧᱮᱞᱟᱯᱮ ᱦᱟᱸᱜ, ᱮᱥᱤᱭᱟ, ᱪᱤᱱ ᱟᱨ ᱨᱟᱥᱤᱭᱟ ᱛᱟᱞᱟᱨᱮ ᱢᱮᱱᱟᱜᱼᱟ, ᱮᱠᱫᱚᱢ ᱪᱮᱛᱟᱱ ᱥᱮᱫ ᱨᱮ ᱠᱟᱱᱟ, ᱮᱥᱤᱭᱟᱱ ᱠᱟᱱᱴᱨᱤ᱾ ᱤᱱᱟᱹ ᱛᱟᱭᱚᱢ ᱠᱟᱡᱟᱠᱥᱛᱟᱱ ᱨᱮᱱᱟᱜ ᱦᱩᱭᱱᱟ ᱴᱮᱝᱜᱮ᱾ ᱠᱟᱡᱟᱠᱥᱛᱟᱱ ᱨᱮᱱᱟᱜ ᱢᱩᱫᱽᱨᱟ ᱧᱩᱛᱩᱢ ᱦᱩᱭᱩᱜ ᱠᱟᱱᱟ ᱴᱮᱝᱜᱮ᱾ ᱟᱨ ᱱᱚᱜᱼᱚᱭ ᱥᱮᱠᱮᱞ, ᱥᱮᱠᱮᱞ ᱫᱚ ᱠᱟᱱᱟ ᱤᱡᱽᱨᱟᱭᱮᱞ ᱨᱮᱭᱟᱜ ᱢᱩᱫᱽᱨᱟ᱾ ᱤᱡᱽᱨᱟᱭᱮᱞ ᱨᱮᱭᱟᱜ ᱢᱩᱫᱽᱨᱟ ᱦᱩᱭᱩᱜ ᱠᱟᱱᱟ ᱥᱮᱠᱮᱞ᱾ ᱟᱨ ᱱᱚᱜᱼᱚᱭ ᱞᱚᱛᱤ, ᱞᱚᱛᱤ ᱫᱚ ᱢᱤᱫᱴᱟᱝ ᱞᱮᱥᱚᱫ ᱧᱩᱛᱩᱢᱟᱱ ᱫᱤᱥᱚᱢ, ᱞᱮᱥᱚᱫ ᱨᱮᱭᱟᱜ ᱤᱭᱟᱹ ᱫᱚ ᱦᱩᱭᱩᱜ ᱠᱟᱱᱟ ᱞᱚᱛᱤ᱾ ᱟᱨ ᱯᱷᱨᱟᱝᱠ ᱫᱚ ᱟᱞᱳᱪᱚᱱᱟ ᱦᱩᱭᱮᱱ ᱜᱮᱭᱟ, ᱥᱩᱭᱡᱟᱨᱞᱮᱱᱰ ᱵᱟ ᱚᱱᱠᱟᱱᱟᱜ ᱟᱨᱚ ᱠᱤᱪᱷᱩ ᱠᱟᱱᱴᱨᱤ ᱨᱮᱱᱟᱜ ᱤᱭᱟᱹ ᱠᱟᱱᱟ ᱯᱷᱨᱟᱝᱠ᱾ ᱛᱷᱟᱭᱞᱮᱱᱰ, ᱛᱷᱟᱭᱞᱮᱱᱰ ᱨᱮᱭᱟᱜ ᱢᱩᱫᱽᱨᱟ ᱧᱩᱛᱩᱢ ᱮᱱᱟᱱ ᱞᱟᱹᱭ ᱦᱩᱭᱱᱟ ᱛᱷᱟᱭᱵᱟᱴ᱾ ᱛᱷᱟᱭᱵᱟᱴ ᱫᱤᱥᱟᱹ ᱞᱮᱠᱷᱟᱱ ᱜᱮ ᱛᱷᱟᱭᱞᱮᱱᱰ ᱨᱮᱱᱟᱜ ᱢᱩᱫᱽᱨᱟ ᱧᱩᱛᱩᱢ ᱫᱚ ᱫᱤᱥᱟᱹᱜᱼᱟ, ᱛᱷᱟᱭᱵᱟᱴ᱾ ᱤᱱᱟᱹ ᱛᱟᱭᱚᱢ ᱠᱚᱢᱨᱚᱥ, ᱠᱚᱢᱨᱚᱥ ᱨᱮᱭᱟᱜ ᱨᱟᱡᱽᱫᱷᱟᱱᱤ, ᱠᱚᱢᱨᱚᱥ ᱨᱮᱭᱟᱜ ᱨᱟᱡᱽᱫᱷᱟᱱᱤ ᱫᱚ ᱦᱩᱭᱩᱜ ᱠᱟᱱᱟ ᱢᱚᱨᱚᱱᱤ᱾ ᱢᱚᱨᱚᱱᱤ ᱠᱚᱢᱨᱚᱥ ᱨᱮᱭᱟᱜ ᱢᱤᱫᱴᱟᱝ ᱢᱟᱱᱮ ᱠᱚᱢᱨᱚᱥ ᱨᱮᱭᱟᱜ ᱨᱟᱡᱽᱫᱷᱟᱱᱤ ᱫᱚ ᱦᱩᱭᱩᱜ ᱠᱟᱱᱟ ᱢᱚᱨᱚᱱᱤ᱾ ᱤᱱᱟᱹ ᱛᱟᱭᱚᱢ ᱱᱚᱣᱟ ᱫᱚ 26 ᱱᱚᱢᱵᱚᱨ ᱠᱚᱥᱪᱮᱱ᱾ ᱱᱚᱣᱟ ᱨᱮᱱᱟᱜ ᱢᱩᱫᱽᱨᱟ ᱧᱩᱛᱩᱢ ᱪᱮᱫ ᱠᱟᱱᱟ? ᱱᱚᱣᱟ ᱫᱚ ᱦᱳᱢᱣᱟᱨᱠ ᱨᱤᱧ ᱮᱢ ᱠᱮᱫ ᱛᱟᱯᱮᱭᱟ᱾ ᱱᱚᱣᱟ ᱯᱟᱸᱡᱟ ᱠᱟᱛᱮ ᱚᱞ ᱯᱮ ᱦᱟᱸᱜ᱾ ᱤᱱᱟᱹ ᱛᱟᱭᱚᱢ ᱢᱤᱥᱚᱨ, ᱢᱤᱥᱚᱨ ᱨᱮᱭᱟᱜ ᱨᱟᱡᱽᱫᱷᱟᱱᱤ, 27 ᱨᱮᱱᱟᱜ ᱠᱚᱥᱪᱮᱱ, ᱢᱤᱥᱚᱨ ᱨᱮᱭᱟᱜ ᱨᱟᱡᱽᱫᱷᱟᱱᱤ ᱫᱚ ᱠᱟᱱᱟ ᱠᱟᱭᱨᱳ᱾ ᱢᱤᱥᱚᱨ ᱨᱮᱭᱟᱜ ᱨᱟᱡᱽᱫᱷᱟᱱᱤ ᱫᱚ ᱠᱟᱱᱟ ᱠᱟᱭᱨᱳ᱾ ᱛᱟᱦᱞᱮ ᱢᱤᱥᱚᱨ ᱨᱮᱱᱟᱜ ᱨᱟᱡᱽᱫᱷᱟᱱᱤ ᱦᱩᱭᱱᱟ ᱠᱟᱭᱨᱳ᱾ ᱛᱟᱦᱞᱮ ᱱᱚᱰᱮᱱᱟᱜ ᱤᱭᱟᱹ ᱫᱚ ᱪᱮᱫ ᱠᱟᱱᱟ? ᱢᱩᱫᱽᱨᱟ, ᱯᱟᱣᱩᱱᱰ᱾ ᱢᱤᱥᱚᱨ ᱨᱮᱱᱟᱜ ᱦᱩᱭᱩᱜ ᱠᱟᱱᱟ ᱯᱟᱣᱩᱱᱰ᱾ ᱴᱷᱤᱠ ᱟᱪᱷᱮ᱾ ᱤᱱᱟᱹ ᱛᱟᱭᱚᱢ 27 ᱱᱟᱢᱵᱟᱨ ᱠᱚᱥᱪᱮᱱᱥ, ᱵᱷᱤᱠᱴᱳᱨᱤᱭᱟ᱾ ᱵᱷᱤᱠᱴᱳᱨᱤᱭᱟ ᱫᱚ ᱦᱩᱭᱩᱜ ᱠᱟᱱᱟ ᱥᱮᱥᱮᱞᱥ ᱨᱮᱭᱟᱜ ᱨᱟᱡᱽᱫᱷᱟᱱᱤ ᱥᱚᱦᱚᱨ ᱵᱷᱤᱠᱴᱳᱨᱤᱭᱟ᱾ ᱟᱨ ᱱᱚᱣᱟ ᱨᱮᱭᱟᱜ ᱤᱭᱟᱹ ᱫᱚ ᱦᱩᱭᱩᱜ ᱠᱟᱱᱟ ᱥᱮᱥᱮᱞᱥ ᱨᱩᱯᱤ᱾ ᱥᱮᱥᱮᱞᱥ ᱨᱩᱯᱤ ᱦᱩᱭᱩᱜ ᱠᱟᱱᱟ ᱥᱮᱥᱮᱞ ᱨᱮᱭᱟᱜ ᱟᱨᱠᱤ ᱢᱩᱫᱽᱨᱟ ᱧᱩᱛᱩᱢ᱾ ᱴᱷᱤᱠ ᱚᱱᱠᱟ ᱜᱮ ᱱᱚᱜᱼᱚᱭ ᱡᱟᱦᱟᱸ ᱠᱤᱜᱟᱞᱤ, ᱠᱤᱜᱟᱞᱤ ᱫᱚ ᱠᱟᱱᱟ ᱨᱳᱣᱟᱱᱰᱟ ᱨᱮᱭᱟᱜ ᱨᱟᱡᱽᱫᱷᱟᱱᱤ ᱠᱤᱜᱟᱞᱤ᱾ ᱛᱚ ᱚᱸᱰᱮᱱᱟᱜ ᱢᱩᱫᱽᱨᱟ ᱠᱟᱱᱟ, ᱨᱳᱣᱟᱱᱰᱟ ᱨᱮᱭᱟᱜ ᱢᱩᱫᱽᱨᱟ ᱨᱳᱣᱟᱱᱰᱟ ᱯᱷᱨᱟᱝᱠ᱾ ᱤᱱᱟᱹ ᱛᱟᱭᱚᱢ ᱱᱚᱜᱼᱚᱭ D ᱨᱮ ᱣᱤᱱᱰᱦᱳᱠ᱾ ᱣᱤᱱᱰᱦᱳᱠ ᱫᱚ ᱱᱟᱢᱤᱵᱤᱭᱟ ᱨᱮᱭᱟᱜ ᱨᱟᱡᱽᱫᱷᱟᱱᱤ᱾ ᱟᱨ ᱱᱩᱠᱩᱣᱟᱜ ᱤᱭᱟᱹ ᱦᱩᱭᱩᱜ ᱠᱟᱱᱟ ᱱᱟᱢᱤᱵᱤᱭᱟᱱ ᱰᱚᱞᱟᱨ, ᱢᱩᱫᱽᱨᱟ ᱦᱩᱭᱩᱜ ᱠᱟᱱᱟ ᱱᱟᱢᱤᱵᱤᱭᱟᱱ ᱰᱚᱞᱟᱨ᱾ ᱤᱱᱟᱹ ᱪᱮᱫ ᱠᱟᱱᱟ? ᱞᱚᱛᱤ ᱱᱚᱜᱼᱚᱭ ᱟᱞᱳᱪᱚᱱᱟ ᱦᱩᱭᱱᱟ ᱚᱠᱟᱴᱟᱜ ᱠᱚᱥᱪᱮᱱ ᱨᱮ᱾ ᱛᱚ ᱡᱟᱭᱦᱳᱠ, 28 ᱱᱚᱢᱵᱚᱨ ᱠᱚᱥᱪᱮᱱ ᱦᱩᱭᱩᱜ ᱠᱟᱱᱟ ᱞᱚᱥᱳᱛ ᱨᱮᱭᱟᱜ ᱨᱟᱡᱽᱫᱷᱟᱱᱤ᱾ ᱞᱚᱥᱳᱛ ᱨᱮᱭᱟᱜ ᱨᱟᱡᱽᱫᱷᱟᱱᱤ ᱫᱚ ᱦᱩᱭᱩᱜ ᱠᱟᱱᱟ ᱢᱟᱥᱮᱨᱩ᱾ ᱢᱟᱥᱮᱨᱩ ᱦᱩᱭᱩᱜ ᱠᱟᱱᱟ ᱞᱚᱥᱳᱛ ᱨᱮᱭᱟᱜ ᱨᱟᱡᱽᱫᱷᱟᱱᱤ᱾ ᱛᱟᱦᱞᱮ ᱱᱚᱣᱟ ᱨᱮᱱᱟᱜ ᱤᱭᱟᱹ ᱵᱚᱱ ᱟᱸᱡᱚᱢ ᱠᱮᱫᱟ ᱮᱱᱟᱱ, ᱪᱮᱫ ᱠᱚ ᱞᱟᱹᱭᱟ? ᱢᱩᱫᱽᱨᱟ᱾ ᱛᱟᱦᱞᱮ ᱞᱚᱥᱳᱛᱷᱳ ᱞᱚᱛᱤ, ᱞᱚᱥᱳᱛᱷᱳ ᱞᱚᱛᱤ ᱫᱚ ᱦᱩᱭᱩᱜ ᱠᱟᱱᱟ ᱞᱚᱥᱳᱛ ᱨᱮᱭᱟᱜ ᱢᱩᱫᱽᱨᱟ᱾ ᱟᱨ ᱱᱚᱜᱼᱚᱭ ᱵᱟᱠᱩ ᱫᱚ ᱮᱱᱟᱱ ᱟᱞᱳᱪᱚᱱᱟ ᱦᱩᱭᱱᱟ, ᱵᱟᱠᱩ ᱫᱚ ᱟᱡᱟᱨᱵᱟᱭᱡᱟᱱ᱾ ᱡᱮᱨᱩᱡᱟᱞᱮᱢ, ᱡᱮᱨᱩᱡᱟᱞᱮᱢ ᱫᱚ ᱦᱩᱭᱩᱜ ᱠᱟᱱᱟ ᱤᱡᱽᱨᱟᱭᱮᱞ ᱨᱮᱭᱟᱜ ᱨᱟᱡᱽᱫᱷᱟᱱᱤ ᱥᱚᱦᱚᱨ, ᱤᱡᱽᱨᱟᱭᱮᱞ ᱨᱮᱭᱟᱜ ᱨᱟᱡᱽᱫᱷᱟᱱᱤ ᱥᱚᱦᱚᱨ ᱡᱮᱨᱩᱡᱟᱞᱮᱢ᱾ ᱟᱨ ᱩᱱᱠᱩᱣᱟᱜ ᱢᱩᱫᱽᱨᱟ ᱫᱚ ᱦᱩᱭᱩᱜ ᱠᱟᱱᱟ ᱤᱡᱽᱨᱟᱭᱮᱞ ᱨᱮᱭᱟᱜ ᱤᱡᱽᱨᱟᱭᱮᱞᱤ ᱱᱤᱣ ᱥᱮᱠᱮᱞ᱾ ᱤᱡᱽᱨᱟᱭᱮᱞᱤ ᱱᱤᱣ ᱥᱮᱠᱮᱞ ᱫᱚ ᱦᱩᱭᱩᱜ ᱠᱟᱱᱟ ᱤᱡᱽᱨᱟᱭᱮᱞ ᱨᱮᱭᱟᱜ ᱢᱩᱫᱽᱨᱟ᱾ ᱟᱨ ᱚᱱᱟ ᱵᱷᱩᱴᱟᱱ ᱨᱮᱱᱟᱜ ᱫᱚᱯᱮ ᱵᱟᱲᱟᱭᱟ, ᱛᱷᱤᱢᱯᱩ ᱫᱚᱯᱮ ᱵᱟᱲᱟᱭᱟ, ᱵᱷᱩᱴᱟᱱ ᱨᱮᱭᱟᱜ ᱨᱟᱡᱽᱫᱷᱟᱱᱤ᱾ ᱟᱨ ᱱᱩᱠᱩᱣᱟᱜ ᱢᱩᱫᱽᱨᱟ ᱦᱚᱸᱯᱮ ᱵᱟᱲᱟᱭ ᱜᱮᱭᱟ ᱯᱟᱞᱮᱱ, ᱵᱷᱩᱴᱟᱱᱤᱥ ᱱᱚᱞᱴᱨᱟᱢ᱾ ᱥᱚᱨᱤ, ᱛᱩᱨᱠᱤ, ᱛᱩᱨᱠᱤ, ᱨᱟᱡᱽᱫᱷᱟᱱᱤ ᱫᱚ ᱪᱮᱫ ᱠᱟᱱᱟ? ᱛᱩᱨᱠᱤ ᱨᱮᱭᱟᱜ ᱨᱟᱡᱽᱫᱷᱟᱱᱤ, ᱛᱩᱨᱠᱤ ᱨᱮᱭᱟᱜ ᱨᱟᱡᱽᱫᱷᱟᱱᱤ ᱫᱚ ᱦᱩᱭᱩᱜᱼᱟ, ᱚᱱᱟ ᱧᱮᱞ ᱯᱮ, ᱡᱮᱨᱩᱡᱟᱞᱮᱢ ᱢᱮᱱᱟᱜᱼᱟ, ᱠᱮᱱᱵᱮᱨᱟ ᱢᱮᱱᱟᱜᱼᱟ, ᱳᱭᱮᱞᱤᱝᱴᱚᱱ ᱦᱩᱭᱩᱜᱼᱟ᱾ ᱪᱮᱫ ᱫᱚ ᱱᱚᱣᱟ ᱠᱚᱫᱚ ᱚᱯᱥᱮᱱ ᱮᱞᱤᱢᱤᱱᱮᱴ ᱦᱩᱭᱩᱜ ᱠᱟᱱᱟ᱾ ᱛᱟᱦᱚᱞᱮ ᱚᱯᱥᱮᱱ ᱨᱮ ᱡᱟᱦᱟᱸ ᱵᱟᱹᱠᱤ ᱛᱟᱦᱮᱱ ᱠᱟᱱᱟ, ᱟᱝᱠᱟᱨᱟ᱾ ᱟᱝᱠᱟᱨᱟ ᱦᱩᱭᱩᱜᱼᱟ ᱛᱩᱨᱠᱤ ᱨᱮᱭᱟᱜ ᱨᱟᱡᱽᱫᱷᱟᱱᱤ ᱥᱚᱦᱚᱨ᱾ ᱛᱚ ᱛᱩᱨᱠᱤ ᱨᱮᱭᱟᱜ ᱤᱭᱟᱹ ᱪᱮᱫ ᱠᱟᱱᱟ, ᱢᱩᱫᱽᱨᱟ ᱧᱩᱛᱩᱢ ᱫᱚ ᱪᱮᱫ ᱠᱟᱱᱟ? ᱡᱟᱦᱟᱸᱭ ᱯᱮ ᱵᱟᱲᱟᱭ ᱠᱷᱟᱱ ᱞᱟᱹᱭ ᱛᱟᱵᱚᱱ ᱯᱮ, ᱠᱚᱢᱮᱱᱴ, ᱢᱟᱱᱮ ᱞᱟᱹᱭ ᱥᱟᱰᱮ ᱯᱮ᱾ ᱛᱩᱨᱠᱤ ᱨᱮᱭᱟᱜ ᱢᱩᱫᱽᱨᱟ ᱫᱚ ᱪᱮᱫ ᱠᱟᱱᱟ? ᱞᱤᱨᱟ ᱦᱩᱭᱩᱜᱼᱟ ᱠᱤ ᱜᱚᱝᱠᱮ? ᱛᱩᱨᱠᱤ ᱨᱮᱭᱟᱜ, ᱦᱮᱸ, ᱛᱩᱨᱠᱤ ᱨᱮᱭᱟᱜ ᱤᱭᱟᱹ ᱫᱚ ᱦᱩᱭᱩᱜ ᱠᱟᱱᱟ ᱛᱩᱨᱠᱤᱥ ᱞᱤᱨᱟ ᱟᱨᱠᱤ᱾ ᱛᱩᱨᱠᱤᱥ ᱞᱤᱨᱟ ᱦᱩᱭᱩᱜ ᱠᱟᱱᱟ ᱛᱩᱨᱠᱤ ᱨᱮᱭᱟᱜ, ᱪᱮᱫ ᱠᱚ ᱞᱟᱹᱭᱟ, ᱢᱩᱫᱽᱨᱟ ᱟᱨᱠᱤ᱾ ᱵᱩᱡᱽ? ᱟᱨ ᱦᱮᱸ, ᱡᱮᱨᱩᱡᱟᱞᱮᱢ ᱢᱟ ᱞᱟᱹᱭ ᱦᱩᱭᱮᱱ, ᱡᱮᱨᱩᱡᱟᱞᱮᱢ ᱫᱚ ᱤᱡᱽᱨᱟᱭᱮᱞ ᱨᱮᱱᱟᱜ ᱤᱭᱟᱹ ᱠᱟᱱᱟ, ᱚᱱᱟ ᱨᱮᱱᱟᱜ ᱢᱩᱫᱽᱨᱟ ᱦᱚᱸ ᱞᱟᱹᱭ ᱦᱩᱭᱱᱟ᱾ ᱨᱩᱵᱮᱞ ᱦᱚᱸ ᱞᱟᱹᱭ ᱦᱩᱭᱱᱟ, ᱨᱩᱵᱮᱞ, ᱥᱚᱨᱤ, ᱠᱮᱱᱵᱮᱨᱟ, ᱠᱮᱱᱵᱮᱨᱟ ᱫᱚ ᱚᱥᱴᱨᱮᱞᱤᱭᱟ ᱨᱟᱡᱽᱫᱷᱟᱱᱤ, ᱳᱭᱮᱞᱤᱝᱴᱚᱱ ᱦᱚᱸ, ᱴᱷᱤᱠ ᱟᱪᱷᱮ᱾ ᱛᱩᱨᱠᱤ ᱫᱚ ᱦᱩᱭᱱᱟ, ᱛᱩᱨᱠᱤ ᱨᱮᱭᱟᱜ ᱨᱟᱡᱽᱫᱷᱟᱱᱤ ᱦᱩᱭᱱᱟ ᱟᱝᱠᱟᱨᱟ᱾ ᱤᱱᱟᱹ ᱛᱟᱭᱚᱢ 30 ᱱᱚᱢᱵᱚᱨ ᱠᱚᱥᱪᱮᱱ᱾ ᱤᱭᱩᱨᱳᱯ ᱨᱮᱱᱟᱜ ᱵᱮᱥᱤᱨ ᱵᱷᱟᱜᱽ ᱠᱟᱱᱴᱨᱤ ᱜᱮ ᱤᱭᱩᱨᱳ ᱤᱭᱟᱹ ᱛᱟᱠᱚ ᱢᱩᱫᱽᱨᱟ ᱧᱩᱛᱩᱢ᱾ ᱛᱚ ᱠᱤᱪᱷᱩ ᱠᱤᱪᱷᱩ ᱦᱚᱭᱛᱳ ᱟᱞᱟᱫᱟ ᱢᱮᱱᱟᱜᱼᱟ ᱢᱤᱫ ᱵᱟᱨ, ᱴᱷᱤᱠ ᱜᱮᱭᱟ᱾ ᱟᱨ ᱱᱚᱜᱼᱚᱭ ᱨᱩᱵᱮᱞ ᱫᱚᱵᱚᱱ ᱟᱸᱡᱚᱢ ᱤᱫᱤ ᱠᱮᱫᱟ ᱮᱱᱟᱱ ᱠᱷᱚᱱ ᱡᱮ ᱨᱟᱥᱤᱭᱟ ᱨᱮᱱᱟᱜ, ᱟᱨ ᱱᱚᱞᱴᱨᱟᱢ ᱫᱚ ᱵᱷᱩᱴᱟᱱ ᱨᱮᱭᱟᱜ᱾ ᱚᱱᱟ ᱠᱚᱝᱜᱳ ᱯᱨᱚᱡᱟᱛᱚᱱᱛᱨᱚ ᱫᱚ ᱥᱯᱮᱱ ᱨᱮᱱᱟᱜ ᱢᱩᱫᱽᱨᱟ ᱤᱭᱩᱨᱳ ᱦᱩᱭᱱᱟ᱾ ᱚᱱᱟ ᱠᱚᱝᱜᱳ ᱯᱨᱚᱡᱟᱛᱚᱱᱛᱨᱚ ᱨᱮᱱᱟᱜ ᱢᱩᱫᱽᱨᱟ ᱫᱚ ᱦᱩᱭᱩᱜ ᱠᱟᱱᱟ ᱡᱟᱭᱨᱮ᱾ ᱱᱚᱣᱟ ᱫᱚ ᱚᱱᱟ ᱫᱤᱥᱚᱢ ᱨᱮᱱᱟᱜ ᱚᱞ ᱦᱩᱭ ᱠᱟᱱᱟ, ᱢᱤᱥᱴᱮᱠ ᱠᱟᱱᱟ᱾ ᱱᱚᱣᱟ ᱠᱚᱫᱚ ᱡᱚᱛᱚ ᱦᱟᱸᱜ ᱱᱚᱣᱟ ᱢᱤᱫᱴᱟᱝ ᱫᱤᱥᱚᱢ ᱨᱮᱱᱟᱜ ᱚᱞ, ᱧᱩᱛᱩᱢ ᱚᱞ ᱢᱮᱱᱟᱜᱼᱟ᱾ ᱱᱚᱣᱟ ᱫᱚ ᱦᱩᱭ ᱠᱚᱜᱼᱟ ᱠᱚᱝᱜᱳ ᱯᱨᱚᱡᱟᱛᱚᱱᱛᱨᱚ ᱨᱮᱱᱟᱜ ᱡᱟᱭᱨᱮ ᱦᱩᱭᱩᱜᱼᱟ᱾ ᱴᱷᱤᱠ ᱜᱮᱭᱟ, 30ᱴᱤ ᱦᱩᱭᱱᱟ᱾ ᱛᱟᱨᱯᱚᱨᱮ ᱥᱞᱟᱭᱤᱰ ᱨᱮ ᱧᱮᱞᱟ ᱪᱮᱫ ᱢᱮᱱᱟᱜᱼᱟ᱾ ᱢᱚᱝᱜᱳᱞᱤᱭᱟ᱾ ᱱᱚᱰᱮ ᱦᱟᱸᱜ ᱧᱮᱞ ᱯᱮ ᱡᱮ ᱠᱤᱪᱷᱩ ᱠᱤᱪᱷᱩ ᱤᱭᱟᱹ ᱫᱚ ᱦᱚᱭᱛᱳ ᱰᱟᱣᱩᱴ ᱛᱟᱦᱮᱱ ᱜᱮᱭᱟ᱾ ᱛᱚ ᱢᱚᱝᱜᱳᱞᱤᱭᱟ ᱨᱮᱭᱟᱜ ᱨᱟᱡᱽᱫᱷᱟᱱᱤ ᱪᱮᱫ ᱞᱟᱹᱭ ᱦᱩᱭᱱᱟ ᱮᱱᱟᱝ? ᱢᱚᱝᱜᱳᱞᱤᱭᱟ ᱨᱮᱭᱟᱜ ᱨᱟᱡᱽᱫᱷᱟᱱᱤ ᱡᱟᱦᱟᱸ ᱯᱮ ᱵᱟᱲᱟᱭ ᱠᱷᱟᱱ ᱞᱟᱹᱭ ᱛᱟᱵᱚᱱ ᱯᱮ ᱡᱮ ᱢᱚᱝᱜᱳᱞᱤᱭᱟ ᱡᱟᱦᱟᱸ ᱤᱭᱟᱹ ᱠᱟᱱᱟ, ᱚᱱᱟ ᱨᱮᱱᱟᱜ ᱤᱭᱟᱹ ᱫᱚ ᱪᱮᱫ ᱠᱟᱱᱟ? ᱨᱟᱡᱽᱫᱷᱟᱱᱤ ᱡᱩᱫᱤ ᱯᱮ ᱵᱟᱲᱟᱭ ᱠᱷᱟᱱ᱾ ᱩᱞᱟᱱ ᱵᱮᱴᱟᱨ᱾ ᱵᱟᱛᱟᱨ ᱦᱩᱭᱩᱜᱼᱟ᱾ ᱟᱨ ᱱᱚᱣᱟ ᱠᱟᱹᱴᱤᱡ ᱰᱟᱣᱩᱴ ᱤᱧ ᱵᱩᱡᱮᱫ ᱛᱟᱦᱮᱸᱫ, ᱛᱟᱥᱠᱮᱱᱫ ᱟᱨ ᱤᱭᱟᱹ ᱥᱟᱶ, ᱢᱮᱱᱠᱷᱟᱱ ᱛᱟᱥᱠᱮᱱᱫ ᱫᱚ ᱤᱭᱟᱹ ᱨᱮᱱᱟᱜ ᱠᱟᱱᱟ ᱦᱚᱭᱛᱳ, ᱩᱡᱵᱮᱠᱤᱥᱛᱟᱱ ᱨᱮᱱᱟᱜ᱾ ᱴᱷᱤᱠ ᱟᱪᱷᱮ, ᱛᱚ ᱢᱚᱝᱜᱳᱞᱤᱭᱟ ᱨᱮᱱᱟᱜ ᱨᱟᱡᱽᱫᱷᱟᱱᱤ ᱦᱩᱭᱩᱜ ᱠᱟᱱᱟ ᱩᱞᱟᱱ ᱵᱟᱛᱟᱨ᱾ ᱱᱚᱣᱟ ᱚᱯᱥᱮᱱ ᱰᱤ, ᱚᱯᱥᱮᱱ ᱰᱤ ᱦᱩᱭᱩᱜᱼᱟ, ᱩᱞᱟᱱ ᱵᱟᱛᱟᱨ᱾ ᱛᱟᱥᱠᱮᱱᱫ ᱥᱚᱢᱵᱷᱚᱵᱚᱛᱚ ᱩᱡᱵᱮᱠᱤᱥᱛᱟᱱ ᱨᱮᱱᱟᱜ ᱨᱟᱡᱽᱫᱷᱟᱱᱤ ᱠᱟᱱᱟ᱾ ᱢᱟᱱᱮ ᱩᱡᱵᱮᱠᱤᱥᱛᱟᱱ ᱨᱮᱭᱟᱜ ᱨᱟᱡᱽᱫᱷᱟᱱᱤ ᱠᱟᱱᱟ ᱛᱟᱥᱠᱮᱱᱫ᱾ ᱟᱨ ᱚᱸᱰᱮᱱᱟᱜ ᱤᱭᱟᱹ ᱫᱚ ᱟᱞᱳᱪᱚᱱᱟ ᱦᱩᱭᱱᱟ, ᱢᱩᱫᱽᱨᱟ ᱩᱡᱵᱮᱠᱤᱥᱛᱟᱱ ᱥᱳᱢ᱾ ᱟᱥᱛᱟᱱᱟ ᱫᱚ ᱦᱩᱭᱩᱜ ᱠᱟᱱᱟ ᱠᱟᱡᱟᱠᱥᱛᱟᱱ ᱨᱮᱭᱟᱜ ᱨᱟᱡᱽᱫᱷᱟᱱᱤ ᱟᱥᱛᱟᱱᱟ᱾ ᱱᱚᱣᱟ ᱨᱮᱭᱟᱜ ᱦᱚᱸ ᱠᱟᱡᱟᱠᱥᱛᱟᱱ ᱨᱮᱱᱟᱜ ᱢᱩᱫᱽᱨᱟ ᱧᱩᱛᱩᱢ ᱵᱟᱲᱟᱭ ᱠᱷᱟᱱ ᱞᱟᱹᱭ ᱛᱟᱵᱚᱱ ᱯᱮ ᱠᱚᱢᱮᱱᱴ ᱨᱮ, ᱟᱨ ᱵᱟᱝᱠᱷᱟᱱ ᱞᱟᱹᱭ ᱥᱟᱰᱮ ᱯᱮ ᱡᱮ ᱚᱱᱮ ᱜᱚᱢᱠᱮ ᱵᱮᱱ ᱢᱮᱱ ᱠᱮᱫ ᱴᱮᱸᱜᱮ ᱴᱮᱸᱜᱮ᱾ ᱴᱮᱸᱜᱮ ᱴᱮᱸᱜᱮ, ᱦᱮᱸ᱾ ᱮᱱᱟᱱ ᱞᱟᱹᱭ ᱦᱩᱭ ᱞᱮᱠᱟ ᱡᱮ ᱠᱟᱡᱟᱠᱥᱛᱟᱱ ᱨᱮᱱᱟᱜ ᱤᱭᱟᱹ ᱫᱚ ᱦᱩᱭᱩᱜ ᱠᱟᱱᱟ ᱴᱮᱸᱜᱮ ᱴᱮᱸᱜᱮ᱾ ᱤᱱᱟᱹ ᱛᱟᱭᱚᱢ ᱱᱚᱜᱼᱚᱭ ᱵᱤᱥᱠᱮᱠ, ᱵᱤᱥᱠᱮᱠ ᱨᱮᱱᱟᱜ ᱫᱚ ᱦᱩᱭᱩᱜ ᱠᱟᱱᱟ, ᱵᱤᱥᱠᱮᱠ ᱫᱚ ᱠᱤᱨᱜᱤᱡᱽᱥᱛᱟᱱ ᱨᱮᱱᱟᱜ ᱤᱭᱟᱹ ᱦᱩᱭᱩᱜ ᱠᱟᱱᱟ, ᱨᱟᱡᱽᱫᱷᱟᱱᱤ ᱥᱚᱦᱚᱨ ᱦᱩᱭᱩᱜ ᱠᱟᱱᱟ ᱵᱤᱥᱠᱮᱠ᱾ ᱟᱨ ᱱᱚᱸᱰᱮᱱᱟᱜ ᱢᱩᱫᱽᱨᱟ ᱫᱚ ᱠᱤᱨᱜᱤᱡᱽᱥᱛᱟᱱ ᱥᱳᱢ, ᱠᱤᱨᱜᱤᱡᱽᱥᱛᱟᱱ ᱥᱳᱢ ᱦᱩᱭᱩᱜᱼᱟ ᱵᱤᱥᱠᱮᱠ ᱨᱮᱭᱟᱜ, ᱵᱤᱥᱠᱮᱠ ᱫᱚ ᱠᱟᱱᱟ ᱠᱤᱨᱜᱤᱡᱽᱥᱛᱟᱱ ᱨᱮᱱᱟᱜ ᱠᱟᱱᱴᱨᱤ ᱧᱩᱛᱩᱢ, ᱢᱟᱱᱮ ᱤᱭᱟᱹ, ᱠᱮᱯᱤᱴᱟᱞ ᱧᱩᱛᱩᱢ ᱥᱮ ᱨᱟᱡᱽᱫᱷᱟᱱᱤ ᱧᱩᱛᱩᱢ ᱠᱟᱱᱟ᱾ ᱟᱨ ᱚᱸᱰᱮᱱᱟᱜ ᱢᱩᱫᱽᱨᱟ ᱧᱩᱛᱩᱢ ᱫᱚ ᱠᱟᱱᱟ, ᱠᱤᱨᱜᱤᱡᱽᱥᱛᱟᱱ ᱨᱮᱱᱟᱜ ᱢᱩᱫᱽᱨᱟ ᱦᱩᱭᱩᱜ ᱠᱟᱱᱟ ᱠᱤᱨᱜᱤᱡᱽᱥᱛᱟᱱ ᱥᱳᱢ᱾ ᱴᱷᱤᱠ ᱜᱮᱭᱟ, ᱢᱚᱝᱜᱳᱞᱤᱭᱟ ᱫᱚ ᱦᱩᱭᱱᱟ᱾ ᱤᱱᱟᱹ ᱛᱟᱭᱚᱢ ᱧᱮᱞ ᱯᱮ ᱡᱮ ᱠᱳᱱ ᱫᱤᱯ ᱨᱟᱥᱴᱨᱮ ᱢᱩᱫᱽᱨᱟ ᱨᱩᱯᱤᱭᱟ? ᱚᱠᱟ ᱫᱤᱯ ᱨᱟᱥᱴᱨᱚ ᱠᱟᱱᱟ? ᱱᱚᱣᱟ ᱠᱚ ᱡᱚᱛᱚ ᱜᱮ ᱫᱤᱯ ᱨᱟᱥᱴᱨᱚ ᱠᱟᱱᱟ, ᱯᱷᱤᱡᱤ, ᱠᱤᱨᱤᱵᱟᱛᱤ, ᱢᱟᱨᱥᱟᱞ ᱫᱤᱯᱯᱩᱧᱡᱚ, ᱢᱟᱞᱫᱤᱯ, ᱱᱚᱣᱟ ᱡᱚᱛᱚ ᱜᱮ ᱫᱤᱯ ᱨᱟᱥᱴᱨᱚ ᱠᱟᱱᱟ, ᱢᱮᱱᱠᱷᱟᱱ ᱚᱠᱟ ᱨᱮᱱᱟᱜ ᱢᱩᱫᱽᱨᱟ ᱧᱩᱛᱩᱢ ᱨᱩᱯᱤᱭᱟ ᱥᱮ ᱨᱩᱯᱤᱭᱟ? ᱱᱚᱣᱟ ᱫᱚ ᱦᱩᱭᱩᱜᱼᱟ ᱢᱟᱞᱫᱤᱯ᱾ ᱢᱟᱞᱫᱤᱯ ᱨᱮᱭᱟᱜ ᱨᱟᱡᱽᱫᱷᱟᱱᱤ ᱢᱟᱞᱮ, ᱟᱨ ᱩᱱᱠᱩᱣᱟᱜ ᱢᱟᱱᱮ ᱢᱩᱫᱽᱨᱟ ᱫᱚ ᱦᱩᱭᱩᱜ ᱠᱟᱱᱟ ᱨᱩᱯᱤᱭᱟ᱾ ᱤᱱᱟᱹ ᱛᱟᱭᱚᱢ ᱯᱷᱤᱡᱤ, ᱯᱷᱤᱡᱤ ᱨᱮᱱᱟᱜ ᱨᱟᱡᱽᱫᱷᱟᱱᱤ ᱦᱩᱭᱩᱜ ᱠᱟᱱᱟ ᱥᱩᱵᱷᱟ᱾ ᱟᱨ ᱯᱷᱤᱡᱤ ᱨᱮᱱᱟᱜ ᱢᱩᱫᱽᱨᱟ ᱧᱩᱛᱩᱢ ᱛᱟᱠᱚ ᱯᱷᱤᱡᱤᱭᱟᱱ ᱰᱚᱞᱟᱨ᱾ ᱯᱷᱤᱡᱤᱭᱟᱱ ᱰᱚᱞᱟᱨ ᱦᱩᱭᱩᱜ ᱠᱟᱱᱟ ᱯᱷᱤᱡᱤ ᱨᱮᱱᱟᱜ ᱢᱩᱫᱽᱨᱟ ᱧᱩᱛᱩᱢ᱾ ᱤᱱᱟᱹ ᱛᱟᱭᱚᱢ ᱱᱚᱣᱟ ᱠᱤᱨᱤᱵᱟᱛᱤ, ᱠᱤᱨᱤᱵᱟᱛᱤ ᱨᱮᱱᱟᱜ ᱤᱭᱟᱹ ᱫᱚ ᱦᱩᱭᱩᱜ ᱠᱟᱱᱟ, ᱨᱟᱡᱽᱫᱷᱟᱱᱤ ᱦᱩᱭᱩᱜ ᱠᱟᱱᱟ ᱛᱟᱨᱟᱣᱟ, ᱛᱟᱨᱟᱣᱟ᱾ ᱟᱨ ᱩᱱᱠᱩᱣᱟᱜ ᱠᱤᱨᱤᱵᱟᱛᱤ ᱨᱮᱱᱟᱜ ᱧᱩᱛᱩᱢ ᱦᱩᱭᱩᱜ ᱠᱟᱱᱟ ᱠᱤᱨᱤᱵᱟᱛᱤ ᱰᱚᱞᱟᱨ᱾ ᱢᱟᱨᱥᱟᱞ ᱫᱤᱯᱯᱩᱧᱡᱚ ᱦᱚᱸ, ᱱᱚᱣᱟ ᱫᱚ ᱢᱟᱨᱥᱟᱞ ᱫᱤᱯᱯᱩᱧᱡᱚ ᱨᱮᱱᱟᱜ ᱨᱟᱡᱽᱫᱷᱟᱱᱤ ᱫᱚ ᱠᱟᱱᱟ ᱢᱟᱡᱩᱨᱳ᱾ ᱟᱨ ᱩᱱᱠᱩᱣᱟᱜ ᱢᱩᱫᱽᱨᱟ ᱛᱟᱠᱚ US dollar. ᱛᱟᱦᱞᱮ ᱫᱤᱯ ᱨᱟᱥᱴᱨᱚ ᱨᱩᱯᱤᱭᱟ ᱫᱚ ᱦᱩᱭᱩᱜ ᱠᱟᱱᱟ ᱢᱟᱞᱫᱤᱵ ᱨᱮᱭᱟᱜ ᱢᱩᱫᱽᱨᱟ ᱧᱩᱛᱩᱢ᱾ ᱟᱨ 33 ᱱᱚᱢᱵᱚᱨ ᱠᱚᱥᱪᱮᱱ, ᱟᱨᱡᱮᱱᱴᱤᱱᱟ, ᱟᱨᱡᱮᱱᱴᱤᱱᱟ ᱢᱩᱫᱽᱨᱟ ᱧᱩᱛᱩᱢ ᱫᱚ ᱯᱮᱥᱳ᱾ ᱟᱨᱡᱮᱱᱴᱤᱱᱟ ᱢᱩᱫᱽᱨᱟ ᱧᱩᱛᱩᱢ ᱯᱮᱥᱳ᱾ ᱟᱨᱡᱮᱱᱴᱤᱱᱟᱱ ᱯᱮᱥᱳ ᱦᱚᱸᱠᱚ ᱞᱟᱹᱭᱟ᱾ ᱛᱚ ᱯᱮᱥᱳ ᱡᱟᱦᱟᱸ ᱨᱮ ᱛᱟᱦᱮᱱᱟ, ᱢᱚᱴᱟᱢᱩᱴᱤ ᱵᱩᱡᱽ ᱠᱟᱜ ᱯᱮ ᱡᱮ ᱠᱚᱥᱪᱮᱱ ᱠᱚ ᱮᱞᱤᱢᱤᱱᱮᱴ ᱜᱟᱱᱚᱜᱼᱟ᱾ ᱟᱨᱡᱮᱱᱴᱤᱱᱟᱱ ᱯᱮᱥᱳ ᱫᱚ ᱦᱩᱭᱩᱜ ᱠᱟᱱᱟ ᱟᱨᱡᱮᱱᱴᱤᱱᱟ ᱢᱩᱫᱽᱨᱟ ᱧᱩᱛᱩᱢ᱾ ᱤᱱᱟᱹ ᱛᱟᱭᱚᱢ ᱚᱞ ᱟᱠᱟᱫ, ᱛᱟᱨᱯᱚᱨ ᱨᱮᱱᱟᱜ ᱠᱚᱥᱪᱮᱱ ᱠᱟᱱᱟ 34 ᱱᱚᱢᱵᱚᱨ, ᱠᱚᱱ ᱨᱟᱡᱽᱡᱮᱨ ᱨᱟᱡᱽᱫᱷᱟᱱᱤ ᱵᱮᱱᱤᱱ? ᱵᱮᱱᱤᱱ ᱫᱚ ᱚᱠᱟ ᱨᱟᱡᱽᱡᱚ ᱨᱮᱭᱟᱜ ᱨᱟᱡᱽᱫᱷᱟᱱᱤ ᱠᱟᱱᱟ? ᱵᱟ ᱚᱠᱟ ᱫᱤᱥᱚᱢ ᱨᱮᱱᱟᱜ, ᱥᱚᱨᱤ, ᱦᱮᱸ, ᱵᱮᱱᱤᱱ ᱫᱚ ᱚᱠᱟ ᱫᱤᱥᱚᱢ ᱨᱮᱱᱟᱜ ᱤᱭᱟᱹ ᱠᱟᱱᱟ, ᱨᱟᱡᱽᱫᱷᱟᱱᱤ ᱠᱟᱱᱟ? ᱱᱚᱣᱟ ᱠᱟᱹᱴᱤᱡ ᱢᱤᱥᱴᱮᱠ ᱠᱟᱱᱟ, ᱨᱟᱡᱽᱡᱚ ᱠᱟᱱᱟ, ᱧᱮᱞᱟᱯᱮ ᱦᱟᱸᱜ ᱢᱤᱥᱴᱮᱠ᱾ ᱛᱟᱦᱞᱮ ᱱᱚᱣᱟ ᱵᱮᱱᱤᱱ ᱫᱚ ᱦᱩᱭᱩᱜᱼᱟ ᱯᱚᱨᱛᱳ ᱱᱳᱵᱷᱳ᱾ ᱯᱚᱨᱛᱳ ᱱᱳᱵᱷᱳ ᱨᱮᱱᱟᱜ ᱤᱭᱟᱹ ᱦᱩᱭᱩᱜ ᱠᱟᱱᱟ ᱵᱮᱱᱤᱱ᱾ ᱯᱚᱨᱛᱳ ᱱᱳᱵᱷᱳ ᱨᱮᱱᱟᱜ ᱡᱩᱫᱤ ᱡᱟᱦᱟᱸᱭ ᱤᱭᱟᱹ ᱯᱮ ᱵᱟᱲᱟᱭ ᱠᱷᱟᱱ ᱞᱟᱹᱭ ᱯᱮ᱾ ᱢᱩᱫᱽᱨᱟ ᱧᱩᱛᱩᱢ, ᱚᱱᱟ ᱵᱮᱱᱤᱱ ᱯᱚᱨᱛᱳ ᱱᱳᱵᱷᱳ ᱨᱮᱱᱟᱜ ᱢᱩᱫᱽᱨᱟ ᱯᱮ ᱵᱟᱲᱟᱭ ᱠᱷᱟᱱ ᱞᱟᱹᱭ ᱛᱟᱵᱚᱱ ᱯᱮ ᱡᱟᱦᱟᱸᱭ ᱜᱮ᱾ ᱵᱟᱲᱟᱭ ᱵᱟᱹᱱᱩᱜᱼᱟ ᱜᱚᱝᱠᱮ᱾ ᱯᱚᱨᱛᱳ ᱱᱳᱵᱷᱳ᱾ ᱴᱷᱤᱠ ᱟᱪᱷᱮ, ᱛᱟᱦᱞᱮ ᱵᱮᱱᱤᱱ ᱫᱚ ᱚᱠᱟ ᱨᱮᱱᱟᱜ ᱨᱟᱡᱽᱫᱷᱟᱱᱤ ᱦᱩᱭᱱᱟ? ᱯᱚᱨᱛᱳ ᱱᱳᱵᱷᱳ᱾ ᱛᱚ ᱱᱚᱣᱟ ᱠᱚᱫᱚ ᱦᱳᱢᱣᱟᱨᱠ ᱨᱮ ᱛᱟᱦᱮᱸ ᱦᱚᱪᱚᱱ᱾ ᱱᱚᱣᱟ ᱫᱚ ᱧᱮᱞ ᱯᱮ ᱦᱟᱸᱜ ᱜᱩᱜᱩᱞ ᱠᱟᱛᱮ ᱚᱠᱟᱨᱮ ᱦᱩᱭᱩᱜᱼᱟ᱾ ᱱᱚᱣᱟ ᱢᱚᱨᱚᱱᱤ ᱫᱚ ᱦᱩᱭᱩᱜ ᱠᱟᱱᱟ ᱠᱚᱢᱚᱨᱚᱥ ᱨᱮᱱᱟᱜ ᱨᱟᱡᱽᱫᱷᱟᱱᱤ᱾ ᱟᱨ ᱵᱟᱢᱟᱠᱳ ᱡᱮᱢᱚᱱ ᱢᱟᱞᱤ ᱨᱮᱭᱟᱜ, ᱵᱨᱤᱡᱽ ᱴᱟᱣᱩᱱ ᱫᱚ ᱵᱟᱨᱵᱟᱰᱳᱥ ᱨᱮᱭᱟᱜ᱾ ᱛᱚ ᱱᱚᱣᱟ ᱠᱚ ᱥᱟᱱᱟᱢᱟᱜ ᱜᱮ ᱦᱟᱸᱜ ᱜᱩᱜᱩᱞ ᱠᱟᱛᱮ ᱧᱮᱞ ᱛᱟᱵᱚᱱ ᱯᱮ᱾ ᱢᱚᱨᱚᱱᱤ, ᱵᱟᱢᱟᱠᱳ, ᱱᱚᱣᱟ ᱢᱚᱨᱚᱱᱤ ᱵᱟᱢᱟᱠᱳ ᱛᱮᱯᱮ ᱧᱟᱢᱟ ᱦᱟᱸᱜ᱾ ᱵᱨᱤᱡᱽ ᱴᱟᱣᱩᱱ ᱨᱮᱱᱟᱜ ᱧᱮᱞ ᱯᱮ, ᱵᱟᱨᱵᱟᱰᱳᱥ ᱨᱮᱱᱟᱜ ᱧᱮᱞ ᱯᱮ ᱟᱨᱠᱤ᱾ ᱴᱷᱤᱠ ᱜᱮᱭᱟ, 34 ᱱᱟᱢᱵᱟᱨ ᱫᱚ᱾ 35 ᱱᱟᱢᱵᱟᱨ ᱨᱮ ᱢᱮᱱᱟᱜᱼᱟ, ᱰᱮᱱᱢᱟᱨᱠ ᱨᱮᱭᱟᱜ ᱢᱟᱱᱮ ᱥᱚᱨᱠᱟᱨᱤ ᱢᱩᱫᱽᱨᱟ ᱧᱩᱛᱩᱢ ᱪᱮᱫ ᱠᱟᱱᱟ? ᱰᱮᱱᱢᱟᱨᱠ ᱨᱮᱭᱟᱜ ᱥᱚᱨᱠᱟᱨᱤ ᱢᱩᱫᱽᱨᱟ ᱧᱩᱛᱩᱢ ᱫᱚ ᱦᱩᱭᱩᱜ ᱠᱟᱱᱟ, ᱮᱱᱟᱱ ᱡᱟᱹᱱᱤᱡ ᱟᱞᱳᱪᱚᱱᱟ ᱦᱩᱭ ᱠᱟᱱᱟ᱾ ᱰᱮᱱᱢᱟᱨᱠ ᱨᱮᱭᱟᱜ ᱥᱚᱨᱠᱟᱨᱤ ᱢᱩᱫᱽᱨᱟ ᱫᱚ ᱦᱩᱭᱩᱜ ᱠᱟᱱᱟ ᱠᱨᱳᱱ᱾ ᱟᱨ ᱱᱚᱣᱟ ᱨᱮ ᱚᱯᱥᱮᱱ ᱡᱟᱦᱟᱸ ᱠᱚ ᱢᱮᱱᱟᱜᱼᱟ, ᱞᱤᱨᱟ, ᱨᱤᱭᱮᱞ, ᱞᱮᱠ᱾ ᱛᱟᱦᱞᱮ ᱞᱤᱨᱟ ᱫᱚ ᱛᱩᱨᱚᱥᱠᱚ ᱨᱮᱱᱟᱜ ᱠᱟᱱᱟ᱾ ᱛᱩᱨᱚᱥᱠᱚ ᱨᱮᱱᱟᱜ ᱢᱩᱫᱽᱨᱟ ᱞᱤᱨᱟ, ᱨᱤᱭᱮᱞ ᱠᱟᱢᱵᱳᱰᱤᱭᱟ, ᱟᱨ ᱞᱮᱠ ᱫᱚ ᱠᱟᱱᱟ ᱟᱞᱵᱮᱱᱤᱭᱟ ᱨᱮᱱᱟᱜ ᱢᱩᱫᱽᱨᱟ᱾ ᱟᱞᱵᱮᱱᱤᱭᱟ ᱨᱮᱱᱟᱜ ᱨᱟᱡᱽᱫᱷᱟᱱᱤ ᱠᱟᱱᱟ ᱛᱤᱨᱟᱱᱟ, ᱠᱟᱢᱵᱳᱰᱤᱭᱟ ᱯᱷᱚᱱᱚᱢᱯᱮᱱ, ᱟᱨ ᱛᱩᱨᱚᱥᱠᱚ ᱨᱮᱱᱟᱜ ᱫᱚ ᱟᱝᱠᱟᱨᱟ᱾ ᱟᱨ ᱰᱮᱱᱢᱟᱨᱠ ᱨᱮᱱᱟᱜ ᱫᱚ ᱮᱱᱟᱱ ᱟᱞᱳᱪᱚᱱᱟ ᱦᱩᱭ ᱠᱟᱱᱟ, ᱠᱳᱯᱮᱱᱦᱮᱜᱮᱱ ᱦᱩᱭᱩᱜ ᱠᱟᱱᱟ ᱰᱮᱱᱢᱟᱨᱠ ᱨᱮᱭᱟᱜ ᱨᱟᱡᱽᱫᱷᱟᱱᱤ᱾ ᱛᱟᱦᱞᱮ ᱰᱮᱱᱢᱟᱨᱠ ᱨᱮᱱᱟᱜ ᱥᱚᱨᱠᱟᱨᱤ ᱢᱩᱫᱽᱨᱟ ᱦᱩᱭᱩᱜ ᱠᱟᱱᱟ ᱠᱨᱳᱱ, ᱚᱱᱟ ᱥᱟᱶ ᱥᱟᱶᱛᱮ ᱞᱤᱨᱟ, ᱨᱤᱭᱮᱞ, ᱞᱮᱠ ᱠᱚᱫᱚ ᱛᱩᱨᱚᱥᱠᱚ, ᱠᱟᱢᱵᱳᱰᱤᱭᱟ, ᱟᱞᱵᱮᱱᱤᱭᱟ ᱨᱮᱱᱟᱜ ᱢᱩᱫᱽᱨᱟ᱾ ᱤᱱᱟᱹ ᱛᱟᱭᱚᱢ 36 ᱱᱚᱢᱵᱚᱨ ᱠᱚᱥᱪᱮᱱ, ᱵᱩᱨᱩᱱᱰᱤ᱾ ᱵᱩᱨᱩᱱᱰᱤ, ᱵᱩᱨᱩᱱᱰᱤ ᱨᱮᱱᱟᱜ ᱱᱚᱛᱩᱱ ᱨᱟᱡᱽᱫᱷᱟᱱᱤ ᱧᱩᱛᱩᱢ ᱫᱚ ᱪᱮᱫ ᱠᱟᱱᱟ? ᱛᱟᱦᱞᱮ ᱚᱯᱥᱮᱱ ᱢᱮᱱᱟᱜᱼᱟ ᱜᱤᱛᱮᱜᱟ, ᱵᱩᱡᱩᱢᱵᱩᱨᱟ, ᱠᱟᱵᱮᱡᱤ, ᱨᱩᱛᱟᱱᱟ᱾ ᱛᱟᱦᱞᱮ ᱵᱩᱨᱩᱱᱰᱤ ᱨᱮᱭᱟᱜ ᱱᱚᱛᱩᱱ ᱨᱟᱡᱽᱫᱷᱟᱱᱤ ᱫᱚ ᱦᱩᱭᱩᱜᱼᱟ ᱱᱚᱣᱟ, ᱱᱚᱛᱮ, ᱜᱤᱛᱮᱜᱟ᱾ ᱵᱩᱨᱩᱱᱰᱤ ᱨᱮᱭᱟᱜ ᱨᱟᱡᱽᱫᱷᱟᱱᱤ ᱦᱩᱭᱩᱜ ᱠᱟᱱᱟ ᱜᱤᱛᱮᱜᱟ᱾ ᱛᱚ ᱱᱚᱣᱟ ᱵᱩᱨᱩᱱᱰᱤ ᱨᱮᱱᱟᱜ ᱢᱟᱨᱮ ᱤᱭᱟᱹ ᱛᱟᱦᱮᱸ ᱠᱟᱱᱟ, ᱨᱟᱡᱽᱫᱷᱟᱱᱤ ᱛᱟᱦᱮᱸ ᱠᱟᱱᱟ ᱱᱚᱣᱟ ᱵᱩᱡᱩᱢᱵᱩᱨᱟ᱾ ᱵᱟᱱᱟᱨ ᱚᱯᱥᱮᱱ ᱜᱮ ᱢᱮᱱᱟᱜᱼᱟ᱾ ᱱᱟᱣᱟ ᱨᱟᱡᱽᱫᱷᱟᱱᱤ ᱦᱚᱸ ᱢᱮᱱᱟᱜᱼᱟ ᱜᱤᱛᱮᱜᱟ, ᱟᱨ ᱢᱟᱨᱮ ᱤᱭᱟᱹ ᱛᱟᱦᱮᱸ ᱠᱟᱱᱟ ᱵᱩᱨᱩᱱᱰᱤ ᱨᱮᱱᱟᱜ ᱨᱟᱡᱽᱫᱷᱟᱱᱤ ᱵᱩᱡᱩᱢᱵᱩᱨᱟ᱾ ᱛᱚ ᱱᱚᱜᱼᱚᱭ ᱱᱟᱣᱟ ᱤᱭᱟᱹ ᱠᱟᱱᱟ, ᱡᱚᱠᱷᱚᱱ ᱱᱚᱛᱩᱱ ᱨᱟᱡᱽᱫᱷᱟᱱᱤ ᱵᱮᱱᱟᱣ ᱮᱱᱟ, ᱱᱚᱜᱼᱚᱭ ᱦᱟᱞᱮ ᱦᱟᱞᱮ ᱜᱮ 2018 ᱥᱟᱞ ᱨᱮ, 22ᱥᱮ ᱰᱤᱥᱮᱢᱵᱚᱨ 2018 ᱥᱟᱞ ᱨᱮ ᱵᱩᱨᱩᱱᱰᱤ ᱨᱮᱭᱟᱜ ᱨᱟᱡᱽᱫᱷᱟᱱᱤ ᱜᱤᱛᱮᱜᱟ ᱫᱚ ᱦᱩᱭ ᱠᱟᱱᱟ ᱟᱨᱠᱤ᱾ ᱠᱟᱵᱮᱡᱤ ᱨᱩᱛᱟᱱᱟ, ᱱᱚᱣᱟ ᱦᱟᱸᱜ ᱧᱮᱞ ᱯᱮ ᱚᱠᱟ ᱨᱮᱭᱟᱜ ᱤᱭᱟᱹ ᱠᱟᱱᱟ ᱟᱨᱠᱤ, ᱨᱟᱡᱽᱫᱷᱟᱱᱤ ᱧᱩᱛᱩᱢ ᱠᱟᱱᱟ᱾ ᱴᱷᱤᱠ ᱜᱮᱭᱟ᱾ ᱤᱱᱟᱹ ᱛᱟᱭᱚᱢ ᱵᱩᱞᱜᱮᱨᱤᱭᱟ᱾ ᱵᱩᱞᱜᱮᱨᱤᱭᱟ ᱨᱮᱭᱟᱜ ᱨᱟᱡᱽᱫᱷᱟᱱᱤ ᱧᱩᱛᱩᱢ ᱪᱮᱫ ᱠᱟᱱᱟ? ᱵᱩᱞᱜᱮᱨᱤᱭᱟ ᱡᱟᱹᱱᱤᱡ ᱟᱞᱳᱪᱚᱱᱟ ᱦᱩᱭ ᱠᱟᱱᱟ᱾ ᱵᱟᱝ, ᱵᱩᱞᱜᱮᱨᱤᱭᱟ ᱨᱮᱱᱟᱜ ᱨᱟᱡᱽᱫᱷᱟᱱᱤ ᱧᱩᱛᱩᱢ ᱫᱚ ᱦᱩᱭᱩᱜ ᱠᱟᱱᱟ ᱥᱳᱯᱷᱤᱭᱟ᱾ ᱱᱚᱣᱟ ᱨᱮᱱᱟᱜ ᱨᱟᱡᱽᱫᱷᱟᱱᱤ ᱫᱚ ᱦᱩᱭᱩᱜ ᱠᱟᱱᱟ ᱥᱳᱯᱷᱤᱭᱟ᱾ ᱟᱨ ᱢᱤᱱᱥ, ᱵᱨᱤᱡᱽ ᱴᱟᱣᱩᱱ, ᱡᱟᱜᱨᱮᱵ ᱫᱚ ᱟᱞᱳᱪᱚᱱᱟ, ᱢᱤᱱᱥ ᱫᱚ ᱟᱞᱳᱪᱚᱱᱟ ᱦᱩᱭ ᱠᱟᱱᱟ᱾ ᱢᱤᱱᱥ ᱫᱚ ᱦᱩᱭᱩᱜ ᱠᱟᱱᱟ ᱵᱮᱞᱟᱨᱩᱥ ᱨᱮᱱᱟᱜ ᱨᱟᱡᱽᱫᱷᱟᱱᱤ, ᱟᱨ ᱚᱱᱟ ᱨᱮᱱᱟᱜ ᱤᱭᱟᱹ ᱫᱚ ᱦᱩᱭᱩᱜ ᱠᱟᱱᱟ ᱵᱮᱞᱟᱨᱩᱥᱤᱭᱟᱱ ᱨᱩᱵᱮᱞ᱾ ᱟᱨ ᱱᱚᱜᱼᱚᱭ ᱵᱨᱤᱡᱽ ᱴᱟᱣᱩᱱ, ᱵᱨᱤᱡᱽ ᱴᱟᱣᱩᱱ, ᱵᱨᱤᱡᱽ ᱴᱟᱣᱩᱱ ᱫᱚ ᱵᱟᱨᱵᱟᱰᱳᱥ ᱨᱮᱭᱟᱜ ᱤᱭᱟᱹ ᱠᱟᱱᱟ, ᱨᱟᱡᱽᱫᱷᱟᱱᱤ ᱥᱚᱦᱚᱨ ᱧᱩᱛᱩᱢ ᱠᱟᱱᱟ᱾ ᱟᱨ ᱚᱸᱰᱮᱱᱟᱜ ᱤᱭᱟᱹ ᱦᱩᱭᱩᱜ ᱠᱟᱱᱟ ᱵᱟᱨᱵᱟᱰᱳᱥ ᱨᱮᱱᱟᱜ ᱵᱟᱨᱵᱟᱰᱤᱭᱟᱱ ᱰᱚᱞᱟᱨ᱾ ᱤᱱᱟᱹ ᱛᱟᱭᱚᱢ ᱡᱟᱜᱨᱮᱵ, ᱡᱟᱜᱨᱮᱵ ᱫᱚ ᱠᱨᱳᱭᱮᱥᱤᱭᱟ ᱨᱮᱱᱟᱜ ᱨᱟᱡᱽᱫᱷᱟᱱᱤ ᱥᱚᱦᱚᱨ ᱠᱟᱱᱟ ᱡᱟᱜᱨᱮᱵ᱾ ᱟᱨ ᱢᱩᱫᱽᱨᱟ ᱛᱟᱠᱚ ᱠᱨᱳᱭᱮᱥᱤᱭᱟ ᱨᱮᱱᱟᱜ ᱠᱨᱳᱭᱮᱥᱤᱭᱟ ᱠᱨᱩᱱᱟ᱾ ᱤᱱᱟᱹ ᱛᱟᱭᱚᱢ ᱤᱠᱩᱭᱮᱰᱚᱨ ᱨᱮᱱᱟᱜ ᱨᱟᱡᱽᱫᱷᱟᱱᱤ ᱧᱩᱛᱩᱢ ᱠᱟᱱᱟ, ᱤᱠᱩᱭᱮᱰᱚᱨ ᱨᱮᱱᱟᱜ ᱨᱟᱡᱽᱫᱷᱟᱱᱤ ᱧᱩᱛᱩᱢ ᱠᱟᱱᱟ ᱠᱤᱭᱳᱴᱳ᱾ ᱛᱚ ᱠᱤᱭᱳᱴᱳ᱾ ᱤᱠᱩᱭᱮᱰᱚᱨ ᱨᱮᱱᱟᱜ ᱤᱭᱟᱹ ᱯᱮ ᱵᱟᱲᱟᱭ ᱠᱷᱟᱱ ᱞᱟᱹᱭ ᱛᱟᱵᱚᱱ ᱯᱮ᱾ ᱢᱩᱫᱽᱨᱟ ᱧᱩᱛᱩᱢ᱾ ᱫᱤᱥᱟᱹ ᱦᱤᱡᱩᱜ ᱠᱟᱱᱟ? ᱡᱟᱦᱟᱸᱭ ᱜᱮ ᱞᱟᱹᱭ ᱛᱟᱵᱚᱱ ᱯᱮ᱾ ᱵᱟᱝ ᱜᱚᱝᱠᱮ᱾ ᱛᱚ ᱴᱷᱤᱠ ᱟᱪᱷᱮ, ᱱᱚᱣᱟ ᱦᱟᱸᱜ ᱧᱮᱞ ᱛᱟᱵᱚᱱ ᱯᱮ ᱯᱚᱨᱮᱛᱮ ᱛᱟᱭᱚᱢ ᱛᱮ᱾ ᱤᱠᱩᱭᱮᱰᱚᱨ ᱨᱮᱱᱟᱜ ᱨᱟᱡᱽᱫᱷᱟᱱᱤ ᱟᱨ ᱵᱟᱫ ᱵᱟᱹᱠᱤ ᱱᱚᱣᱟ ᱠᱚ ᱡᱚᱛᱚ ᱜᱮ, ᱨᱟᱡᱽᱫᱷᱟᱱᱤ ᱫᱚ ᱞᱟᱹᱭ ᱦᱩᱭᱱᱟ ᱠᱤᱭᱳᱴᱳ᱾ ᱛᱚ ᱚᱱᱟ ᱨᱮᱱᱟᱜ ᱢᱩᱫᱽᱨᱟ ᱠᱚ ᱦᱟᱸᱜ ᱧᱮᱞ ᱯᱮ᱾ ᱟᱥᱩᱱᱥᱤᱭᱚᱱ, ᱥᱴᱟᱱᱞᱤ, ᱱᱚᱣᱟ ᱠᱚᱫᱚ ᱚᱠᱟ ᱫᱤᱥᱚᱢ ᱨᱮᱱᱟᱜ ᱤᱭᱟᱹ ᱠᱟᱱᱟ? ᱱᱚᱣᱟ ᱠᱚᱫᱚ ᱱᱤᱡᱮ ᱜᱮ ᱦᱟᱸᱜ ᱚᱞ ᱤᱭᱟᱹᱭ ᱯᱮ ᱟᱨᱠᱤ, ᱱᱤᱡᱮᱛᱮ ᱚᱞ ᱯᱮ᱾ ᱤᱱᱟᱹ ᱛᱟᱭᱚᱢ ᱵᱟᱦᱨᱟᱭᱤᱱ, ᱵᱟᱦᱨᱟᱭᱤᱱ ᱫᱚ ᱟᱨᱚ ᱵᱟᱨ ᱫᱷᱟᱣ ᱤᱭᱟᱹ ᱠᱟᱱᱟ, ᱨᱤᱵᱷᱟᱭᱤᱡᱽ ᱠᱟᱱᱟ ᱡᱟᱹᱱᱤᱡ᱾ ᱱᱚᱣᱟ ᱫᱚ ᱢᱟᱱᱟᱢᱟ ᱨᱮᱱᱟᱜ ᱨᱟᱡᱽᱫᱷᱟᱱᱤ ᱵᱟᱦᱨᱟᱭᱤᱱ᱾ ᱛᱚ ᱚᱱᱟ ᱨᱮᱱᱟᱜ ᱢᱩᱫᱽᱨᱟ ᱧᱩᱛᱩᱢ ᱫᱚ ᱠᱟᱱᱟ ᱵᱟᱦᱨᱟᱭᱤᱱ ᱫᱤᱱᱟᱨ᱾ ᱢᱟᱥᱠᱟᱴ, ᱢᱟᱥᱠᱟᱴ ᱫᱚ ᱳᱢᱟᱱ ᱨᱮᱭᱟᱜ ᱨᱟᱡᱽᱫᱷᱟᱱᱤ ᱢᱟᱥᱠᱟᱴ᱾ ᱛᱚ ᱳᱢᱟᱱ ᱨᱮᱱᱟᱜ ᱢᱩᱫᱽᱨᱟ ᱛᱟᱠᱚ ᱫᱚ ᱳᱢᱟᱱᱤ ᱨᱤᱭᱟᱞ᱾ ᱟᱨ ᱱᱚᱜᱼᱚᱭ ᱫᱳᱦᱟ, ᱫᱳᱦᱟ ᱫᱚ ᱠᱟᱛᱟᱨ ᱨᱮᱱᱟᱜ ᱨᱟᱡᱽᱫᱷᱟᱱᱤ, ᱠᱟᱛᱟᱨ ᱨᱮᱱᱟᱜ ᱨᱟᱡᱽᱫᱷᱟᱱᱤ ᱫᱳᱦᱟ᱾ ᱟᱨ ᱩᱱᱠᱩᱣᱟᱜ ᱤᱭᱟᱹ ᱫᱚ ᱦᱩᱭᱩᱜ ᱠᱟᱱᱟ, ᱢᱩᱫᱽᱨᱟ ᱫᱚ ᱠᱟᱛᱟᱨᱤ ᱨᱤᱭᱟᱞ᱾ ᱟᱨ ᱱᱚᱜᱼᱚᱭ ᱥᱟᱱᱟ ᱫᱚ ᱞᱟᱹᱭ ᱦᱩᱭ ᱮᱱᱟᱱ ᱤᱭᱮᱢᱮᱱ, ᱤᱭᱮᱢᱮᱱ ᱨᱮᱱᱟᱜ ᱨᱟᱡᱽᱫᱷᱟᱱᱤ ᱥᱚᱦᱚᱨ ᱠᱟᱱᱟ ᱥᱟᱱᱟ᱾ ᱩᱱᱠᱩᱣᱟᱜ ᱤᱭᱟᱹ ᱫᱚ ᱦᱩᱭᱩᱜ ᱠᱟᱱᱟ, ᱢᱩᱫᱽᱨᱟ ᱧᱩᱛᱩᱢ ᱦᱩᱭᱩᱜ ᱠᱟᱱᱟ ᱤᱭᱮᱢᱮᱱᱤ ᱨᱤᱭᱟᱞ᱾ ᱤᱭᱮᱢᱮᱱᱤ ᱨᱤᱭᱟᱞ ᱦᱩᱭᱩᱜ ᱠᱟᱱᱟ ᱤᱭᱮᱢᱮᱱ ᱨᱮᱭᱟᱜ ᱢᱩᱫᱽᱨᱟ᱾ ᱤᱱᱟᱹ ᱛᱟᱭᱚᱢ ᱱᱚᱜᱼᱚᱭ ᱪᱷᱟᱫᱽ, CHAD, ᱪᱷᱟᱫᱽ, ᱪᱷᱟᱫᱽ ᱨᱮᱱᱟᱜ ᱨᱟᱡᱽᱫᱷᱟᱱᱤ ᱧᱩᱛᱩᱢ ᱪᱮᱫ ᱠᱟᱱᱟ? ᱱᱚᱣᱟ ᱫᱚ ᱟᱯᱷᱨᱤᱠᱟ ᱨᱮᱱᱟᱜ ᱢᱤᱫᱴᱟᱝ ᱠᱟᱱᱴᱨᱤ ᱠᱟᱱᱟ, ᱪᱷᱟᱫᱽ ᱦᱟᱸᱜ᱾ ᱧᱮᱞ ᱟᱯᱮ, ᱚᱱᱟ ᱥᱩᱨ ᱥᱩᱯᱩᱨ ᱦᱚᱭᱛᱳ ᱱᱟᱭᱡᱟᱨ ᱯᱷᱟᱭᱡᱟᱨ ᱠᱚ ᱢᱮᱱᱟᱜᱼᱟ, ᱞᱤᱵᱤᱭᱟ ᱠᱚ ᱢᱮᱱᱟᱜᱼᱟ, ᱤᱡᱤᱯᱴ ᱠᱚ ᱢᱮᱱᱟᱜᱼᱟ, ᱢᱤᱥᱚᱨ ᱠᱚ ᱢᱮᱱᱟᱜᱼᱟ᱾ ᱢᱮᱯ ᱨᱮᱯᱮ ᱧᱮᱞᱟ ᱦᱟᱸᱜ᱾ ᱛᱚ ᱱᱚᱣᱟ ᱧᱩᱛᱩᱢ ᱛᱮ ᱦᱚᱭᱛᱳ ᱠᱟᱹᱴᱤᱡ ᱚᱰ ᱵᱟ ᱚᱱᱱᱚᱨᱚᱠᱚᱢ ᱟᱸᱡᱚᱢᱚᱜ ᱠᱟᱱᱟ᱾ ᱪᱷᱟᱫᱽ ᱵᱚᱞᱮ ᱟᱨᱚ ᱫᱤᱥᱚᱢ ᱢᱮᱱᱟᱜᱼᱟ, ᱥᱩᱫᱟᱱ ᱢᱮᱱᱟᱜᱼᱟ, ᱚᱱᱟ ᱯᱟᱥᱮ ᱨᱮ ᱱᱟᱭᱡᱮᱨ ᱢᱮᱱᱟᱜᱼᱟ, ᱞᱤᱵᱤᱭᱟ ᱢᱮᱱᱟᱜᱼᱟ, ᱤᱡᱤᱯᱴ ᱢᱮᱱᱟᱜᱼᱟ, ᱚᱱᱟ ᱛᱟᱞᱟᱨᱮ ᱦᱚᱭᱛᱳ ᱪᱷᱟᱫᱽ ᱫᱤᱥᱚᱢ ᱫᱚ ᱢᱮᱱᱟᱜᱼᱟ᱾ ᱱᱚᱣᱟ ᱪᱷᱟᱫᱽ ᱫᱤᱥᱚᱢ ᱨᱮᱱᱟᱜ ᱨᱟᱡᱽᱫᱷᱟᱱᱤ ᱫᱚ ᱚᱠᱟ ᱠᱟᱱᱟ? ᱱᱚᱣᱟ ᱨᱮᱱᱟᱜ ᱮᱱᱥᱟᱨ ᱫᱚ ᱦᱩᱭᱩᱜᱼᱟ, ᱱᱚᱜᱼᱚᱭ ᱪᱮᱫ ᱞᱮᱠᱟ ᱩᱪᱪᱟᱨᱚᱱ ᱦᱩᱭᱩᱜᱼᱟ, ᱩᱪᱪᱟᱨᱚᱱ ᱛᱟᱵᱚᱱ ᱯᱮ ᱱᱤᱡᱮ ᱱᱤᱡᱮ᱾ ᱮᱱᱰᱤ ᱡᱟᱢᱤᱱᱟ᱾ ᱱᱚᱜᱼᱚᱭ ᱮᱱᱰᱤ ᱡᱟᱢᱤᱱᱟ ᱦᱩᱭᱩᱜ ᱠᱟᱱᱟ ᱱᱚᱣᱟ ᱪᱷᱟᱫᱽ ᱨᱮᱭᱟᱜ ᱨᱟᱡᱽᱫᱷᱟᱱᱤ᱾ ᱛᱚ ᱱᱚᱰᱮᱱᱟᱜ ᱢᱩᱫᱽᱨᱟ ᱧᱩᱛᱩᱢ ᱦᱟᱸᱜ ᱧᱮᱞ ᱛᱟᱵᱚᱱ ᱯᱮ ᱡᱮ ᱪᱷᱟᱫᱽ ᱨᱮᱭᱟᱜ ᱢᱩᱫᱽᱨᱟ ᱫᱚ ᱪᱮᱫ ᱠᱟᱱᱟ᱾ ᱚᱱᱟ ᱥᱟᱶ ᱥᱟᱶᱛᱮ ᱱᱚᱣᱟ ᱰᱟᱠᱟᱨ, ᱦᱟᱱᱳᱭ ᱟᱨ ᱱᱟᱭᱨᱳᱵᱤ, ᱱᱟᱭᱨᱳᱵᱤ, ᱰᱟᱠᱟᱨ ᱟᱨ ᱦᱟᱱᱳᱭ ᱨᱮᱭᱟᱜ ᱦᱟᱸᱜ ᱱᱚᱣᱟ ᱠᱚ ᱦᱟᱸᱜ ᱧᱮᱞ ᱛᱟᱵᱚᱱ ᱯᱮ, ᱩᱱᱠᱩᱣᱟᱜ ᱚᱠᱟ ᱚᱠᱟ ᱫᱤᱥᱚᱢ ᱨᱮᱱᱟᱜ ᱤᱭᱟᱹ ᱠᱟᱱᱟ ᱟᱨ ᱢᱩᱫᱽᱨᱟ ᱠᱚᱦᱚᱸ᱾ ᱴᱷᱤᱠ ᱟᱪᱷᱮ, ᱠᱮᱯᱤᱴᱟᱞ ᱠᱟᱨᱮᱱᱥᱤ ᱫᱚ ᱱᱚᱰᱮ ᱜᱮ ᱢᱩᱪᱟᱹᱫ ᱠᱮᱫᱟ᱾ ᱤᱱᱟᱹ ᱛᱟᱭᱚᱢ ᱠᱤᱪᱷᱩ ᱢᱤᱠᱥ ᱤᱭᱟᱹ ᱢᱮᱱᱟᱜᱼᱟ, ᱢᱤᱠᱥ ᱟᱨᱠᱤ ᱡᱤᱠᱮ ᱢᱮᱱᱟᱜᱼᱟ, ᱚᱱᱟ ᱠᱚ ᱠᱟᱹᱴᱤᱡ ᱵᱚᱱ ᱧᱮᱞᱟ, ᱛᱟᱨᱯᱚᱨᱮ ᱟᱥᱛᱮ ᱟᱥᱛᱮ ᱠᱞᱟᱥ ᱵᱚᱱ ᱢᱩᱪᱟᱹᱫᱟ᱾ ᱱᱚᱛᱮ ᱦᱟᱸᱜ ᱦᱚᱭ ᱫᱟᱜ ᱨᱤᱢᱤᱞ ᱨᱟᱠᱟᱵ ᱟᱠᱟᱫᱟ, ᱦᱟᱞᱠᱟ ᱦᱟᱞᱠᱟ ᱡᱚᱨᱚᱜ ᱠᱟᱱᱟ᱾ ᱛᱚ ᱛᱟᱲᱟᱛᱟᱲᱤ ᱠᱟᱹᱴᱤᱡ ᱵᱚᱱ ᱧᱮᱞᱟ᱾ ᱱᱚᱣᱟ ᱦᱟᱸᱜ ᱠᱟᱨᱮᱱᱴ ᱮ ᱫᱟᱹᱲ ᱞᱮᱠᱷᱟᱱ ᱟᱫᱚ ᱠᱞᱟᱥ ᱦᱟᱸᱜ ᱠᱚᱨᱟᱣ ᱵᱟᱝ ᱜᱟᱱᱚᱜᱼᱟ᱾ ᱥᱮᱨ ᱥᱤ.ᱵᱷᱤ. ᱨᱟᱢᱟᱱ, ᱥᱮᱨ ᱥᱤ.ᱵᱷᱤ. ᱨᱟᱢᱟᱱ ᱱᱳᱵᱮᱞ ᱯᱩᱨᱚᱥᱠᱟᱨ ᱮ ᱧᱟᱢ ᱞᱮᱫᱟ ᱵᱤᱠᱤᱨᱚᱱ ᱨᱮᱭᱟᱜ ᱚᱠᱟ ᱜᱷᱚᱴᱚᱱᱟ ᱦᱚᱛᱮᱛᱮ? ᱥᱮᱨ ᱥᱤ.ᱵᱷᱤ. ᱨᱟᱢᱟᱱ ᱱᱳᱵᱮᱞ ᱯᱩᱨᱚᱥᱠᱟᱨ ᱮ ᱧᱟᱢ ᱞᱮᱫᱟ ᱵᱤᱠᱤᱨᱚᱱ ᱨᱮᱭᱟᱜ ᱵᱤᱠᱠᱷᱮᱯᱚᱱ, ᱡᱟᱦᱟᱸ ᱥᱠᱮᱴᱟᱨᱤᱝ ᱚᱯᱷ ᱞᱟᱭᱴᱤᱝ ᱵᱟᱠᱚ ᱞᱟᱹᱭᱟ, ᱚᱱᱟ ᱨᱮᱱᱟᱜ ᱤᱭᱟᱹ ᱠᱟᱱᱟ ᱟᱨᱠᱤ, ᱵᱤᱠᱠᱷᱮᱯᱚᱱ ᱦᱩᱭᱩᱜᱼᱟ᱾ ᱤᱱᱟᱹ ᱛᱟᱭᱚᱢ ᱢᱳᱴ ᱡᱚᱱᱚᱥᱚᱝᱠᱷᱟ ᱨᱮᱱᱟᱜ ᱱᱤᱨᱤᱠᱷ ᱨᱮ, ᱢᱟᱱᱮ ᱵᱷᱟᱨᱚᱛ ᱨᱮ 2011 ᱥᱮᱱᱥᱟᱥ ᱨᱮ ᱯᱚᱪᱷᱤᱢ ᱵᱚᱝᱜᱚ ᱨᱮᱱᱟᱜ ᱥᱛᱷᱟᱱ ᱫᱚ ᱚᱠᱟᱨᱮ ᱠᱟᱱᱟ? 2011 ᱥᱮᱱᱥᱟᱥ ᱦᱤᱥᱟᱹᱵ ᱛᱮ ᱯᱚᱪᱷᱤᱢ ᱵᱚᱝᱜᱚ ᱨᱮᱱᱟᱜ ᱥᱛᱷᱟᱱ ᱫᱚ ᱵᱷᱟᱨᱚᱛ ᱨᱮᱭᱟᱜ ᱱᱤᱨᱤᱠᱷ ᱨᱮ ᱛᱤᱱᱟᱹᱜ ᱛᱚᱢᱚ ᱨᱟᱡᱽᱡᱚ ᱠᱟᱱᱟ? ᱫᱚᱥᱚᱢ, ᱪᱚᱛᱩᱨᱛᱷᱚ, ᱛᱨᱤᱛᱤᱭᱚ, ᱯᱚᱧᱪᱚᱢ᱾ ᱡᱟᱦᱟᱸ ᱯᱮ ᱵᱟᱲᱟᱭ ᱠᱷᱟᱱ ᱛᱮᱞᱟᱭ ᱛᱟᱵᱚᱱ ᱯᱮ᱾ ᱥᱟᱞ ᱨᱮᱱᱟᱜ ᱟᱨᱠᱤ ᱤᱭᱟᱹᱛᱮ, ᱡᱚᱱᱚᱜᱚᱱᱚᱱᱟ ᱛᱮ ᱵᱷᱟᱨᱚᱛ, ᱢᱟᱱᱮ ᱯᱚᱪᱷᱤᱢ ᱵᱟᱝᱞᱟ ᱨᱮᱱᱟᱜ ᱥᱛᱷᱟᱱ ᱫᱚ ᱚᱠᱟᱨᱮ ᱠᱟᱱᱟ? ᱚᱱᱟ ᱫᱚ ᱦᱩᱭᱩᱜᱼᱟ ᱪᱚᱛᱩᱨᱛᱷᱚ, ᱪᱚᱛᱩᱨᱛᱷᱚ ᱦᱩᱭᱩᱜᱼᱟ᱾ ᱤᱱᱟᱹ ᱛᱟᱭᱚᱢ ᱱᱚᱣᱟ ᱠᱤᱨᱩ ᱡᱚᱞᱚᱵᱤᱫᱽᱫᱩᱛ ᱯᱨᱚᱠᱚᱞᱯᱚ, ᱠᱤᱨᱩ ᱡᱚᱞᱚᱵᱤᱫᱽᱫᱩᱛ ᱯᱨᱚᱠᱚᱞᱯᱚ ᱫᱚ ᱚᱠᱟᱨᱮ ᱢᱮᱱᱟᱜᱼᱟ? ᱛᱮᱞᱮᱝᱜᱟᱱᱟ, ᱠᱮᱨᱚᱞ, ᱡᱚᱢᱢᱩ ᱠᱟᱥᱢᱤᱨ ᱥᱮ ᱚᱱᱫᱷᱨᱚ ᱯᱨᱚᱫᱮᱥ? ᱱᱚᱣᱟ ᱦᱟᱸᱜ ᱧᱮᱞ ᱯᱮ, ᱠᱤᱨᱩ ᱡᱚᱞᱚᱵᱤᱫᱽᱫᱩᱛ ᱯᱨᱚᱠᱚᱞᱯᱚ ᱫᱚ ᱡᱚᱢᱢᱩ ᱠᱟᱥᱢᱤᱨ ᱨᱮ ᱢᱮᱱᱟᱜᱼᱟ᱾ ᱠᱤᱨᱩ ᱡᱚᱞᱚᱵᱤᱫᱽᱫᱩᱛ ᱯᱨᱚᱠᱚᱞᱯᱚ ᱡᱚᱢᱢᱩ ᱠᱟᱥᱢᱤᱨ ᱨᱮ ᱢᱮᱱᱟᱜᱼᱟ᱾ ᱟᱨ ᱱᱚᱣᱟ ᱠᱷᱚᱱ ᱮᱠᱥᱴᱨᱟ ᱠᱤᱪᱷᱩ ᱵᱟᱲᱟᱭ ᱥᱟᱱᱟ ᱯᱮ ᱠᱷᱟᱱ, ᱡᱮ ᱚᱠᱟ ᱵᱟᱸᱫᱷ ᱠᱷᱚᱱᱟᱜ ᱱᱚᱣᱟ ᱡᱚᱞᱚᱵᱤᱫᱽᱫᱩᱛ ᱫᱚᱠᱚ ᱤᱭᱟᱹᱣ ᱠᱟᱫᱟ, ᱛᱚ ᱚᱱᱟ ᱫᱚ ᱟᱯᱮ ᱱᱤᱡᱮ ᱛᱮ ᱦᱟᱸᱜ ᱜᱩᱜᱩᱞ ᱯᱮ, ᱜᱩᱜᱩᱞ ᱠᱟᱛᱮ ᱯᱟᱸᱡᱟ ᱠᱟᱛᱮ ᱦᱟᱸᱜ ᱚᱞ ᱠᱟᱜ ᱯᱮ᱾ ᱛᱚ ᱟᱯᱮᱭᱟᱜ ᱱᱤᱡᱮᱨᱟᱜ ᱵᱟᱲᱟᱭ ᱞᱟᱹᱜᱤᱫ ᱛᱮ ᱵᱟᱲᱟᱭ ᱫᱚᱦᱚ ᱠᱟᱜ ᱯᱮ ᱦᱟᱸᱜ᱾ ᱠᱤᱨᱩ ᱡᱚᱞᱚᱵᱤᱫᱽᱫᱩᱛ ᱯᱨᱚᱠᱚᱞᱯᱚ ᱫᱚ ᱛᱟᱦᱚᱞᱮ ᱦᱩᱭᱱᱟ ᱡᱚᱢᱢᱩ ᱠᱟᱥᱢᱤᱨ ᱨᱮᱱᱟᱜ ᱢᱤᱫᱴᱟᱝ ᱯᱨᱚᱠᱚᱞᱯᱚ᱾ ᱤᱱᱟᱹ ᱛᱟᱭᱚᱢ ᱱᱚᱜᱼᱚᱭ ᱡᱟᱦᱟᱸ ᱤᱨᱟᱱ ᱨᱮᱱᱟᱜ ᱢᱩᱫᱽᱨᱟ ᱞᱟᱹᱭ ᱦᱩᱭᱱᱟ, ᱤᱨᱟᱱ ᱨᱮᱭᱟᱜ ᱢᱩᱫᱽᱨᱟ ᱧᱩᱛᱩᱢ ᱫᱚ ᱪᱮᱫ ᱠᱟᱱᱟ? ᱤᱨᱟᱱ ᱨᱮᱭᱟᱜ ᱨᱟᱡᱽᱫᱷᱟᱱᱤ ᱫᱚ ᱠᱟᱱᱟ ᱛᱮᱦᱨᱟᱱ᱾ ᱛᱚ ᱱᱩᱠᱩᱣᱟᱜ ᱢᱩᱫᱽᱨᱟ ᱧᱩᱛᱩᱢ ᱫᱚ ᱪᱮᱫ ᱠᱟᱱᱟ? ᱱᱚᱝᱠᱟ ᱢᱩᱫᱽᱨᱟ ᱧᱩᱛᱩᱢ ᱦᱩᱭᱩᱜᱼᱟ ᱤᱨᱟᱱᱤ ᱨᱩᱵᱮᱞ, ᱤᱨᱟᱱᱤ ᱫᱤᱱᱟᱨ, ᱤᱨᱟᱱᱤ ᱨᱤᱭᱟᱞ᱾ ᱤᱨᱟᱱ ᱨᱮᱭᱟᱜ ᱢᱩᱫᱽᱨᱟ ᱧᱩᱛᱩᱢ ᱤᱨᱟᱱᱤ ᱨᱤᱭᱟᱞ᱾ ᱴᱷᱤᱠ ᱜᱮᱭᱟ᱾ ᱤᱱᱟᱹ ᱛᱟᱭᱚᱢ 5 number question, Argumentative Indian Writing on Indian History, Culture and Identity ᱵᱳᱭ ᱨᱮᱱ ᱞᱮᱠᱷᱚᱠ ᱫᱚ ᱚᱠᱚᱭ ᱠᱟᱱᱟᱭ? ᱱᱚᱣᱟ Argumentative Indian Writing on Indian History, Culture and Identity ᱵᱳᱭ ᱨᱮᱱ ᱚᱱᱚᱞᱤᱭᱟᱹ ᱫᱚ ᱦᱩᱭᱩᱜ ᱠᱟᱱᱟ ᱱᱩᱭ ᱚᱢᱚᱨᱛᱚ ᱥᱮᱱ᱾ ᱤᱱᱟᱹ ᱛᱟᱭᱚᱢ ᱥᱚᱛᱭᱚᱡᱤᱛ ᱨᱟᱭᱮᱨ ᱯᱨᱚᱛᱷᱚᱢ ᱪᱷᱟᱭᱟᱪᱷᱚᱵᱤ ᱯᱚᱛᱷᱮᱨ ᱯᱟᱸᱪᱟᱞᱤ ᱛᱤᱥ ᱪᱷᱟᱯᱟ ᱯᱟᱨᱥᱟᱞ ᱞᱮᱱᱟ ᱟᱨᱠᱤ, ᱛᱤᱥ ᱯᱨᱚᱠᱟᱥ ᱞᱮᱱᱟ ᱟᱨᱠᱤ, ᱵᱟᱝᱞᱟ ᱛᱮ ᱞᱟᱹᱭ ᱞᱮᱠᱷᱟᱱ᱾ ᱥᱚᱛᱭᱚᱡᱤᱛ ᱨᱟᱭᱟᱜ ᱯᱨᱚᱛᱷᱚᱢ ᱪᱷᱟᱭᱟᱪᱷᱚᱵᱤ ᱯᱚᱛᱷᱮᱨ ᱯᱟᱸᱪᱟᱞᱤ, ᱱᱚᱣᱟ ᱫᱚ 1955 ᱥᱟᱞ ᱨᱮ ᱪᱷᱟᱯᱟ ᱯᱟᱨᱥᱟᱞ ᱞᱮᱱᱟ᱾ ᱢᱟᱭᱱᱢᱟᱨ ᱨᱮᱱᱟᱜ ᱢᱩᱫᱽᱨᱟ ᱧᱩᱛᱩᱢ ᱞᱟᱦᱟ ᱜᱮ ᱟᱞᱳᱪᱚᱱᱟ, ᱢᱟᱭᱱᱢᱟᱨ ᱨᱟᱡᱽᱫᱷᱟᱱᱤ ᱫᱚ ᱠᱟᱱᱟ᱾ ᱯᱟᱠᱤᱥᱛᱟᱱ ᱟᱨ ᱟᱯᱷᱜᱟᱱᱤᱥᱛᱟᱱ ᱥᱤᱢᱟᱹ ᱨᱮ ᱪᱮᱫ ᱧᱩᱛᱩᱢ ᱛᱮ ᱵᱟᱰᱟᱭᱚᱜᱼᱟ? ᱛᱟᱦᱞᱮ ᱯᱟᱠᱤᱥᱛᱟᱱ ᱥᱟᱶᱛᱮ ᱟᱯᱷᱜᱟᱱᱤᱥᱛᱟᱱ ᱡᱟᱦᱟᱸ ᱥᱤᱢᱟᱹ ᱨᱮᱠᱷᱟ ᱢᱮᱱᱟᱜᱼᱟ, ᱚᱱᱟ ᱫᱚ ᱠᱟᱱᱟ ᱰᱩᱨᱟᱱᱰ ᱞᱟᱭᱤᱱ᱾ ᱴᱷᱤᱠ ᱟᱪᱷᱮ, ᱤᱱᱟᱹ ᱛᱟᱭᱚᱢ Identity and Violence, The Illusion of Destiny ᱵᱳᱭ ᱨᱮᱱ ᱞᱮᱠᱷᱚᱠ ᱫᱚ ᱚᱠᱚᱭ ᱠᱟᱱᱟᱭ? ᱛᱟᱲᱟᱛᱟᱲᱤ ᱠᱟᱹᱴᱤᱡ ᱞᱟᱹᱭ ᱛᱟᱵᱚᱱ ᱯᱮ ᱦᱟᱸᱜ, ᱨᱤᱢᱤᱞ ᱡᱟᱹᱥᱛᱤ ᱤᱫᱤᱭᱮᱫᱟ, ᱠᱟᱹᱴᱤᱡ ᱥᱟᱰᱮ ᱠᱟᱱᱟ᱾ ᱛᱚ Identity and Violence, The Illusion of Destiny ᱵᱳᱭ ᱨᱮᱱᱟᱜ ᱧᱩᱛᱩᱢ, ᱵᱳᱭ ᱨᱮᱱ ᱤᱭᱟᱹ ᱫᱚ ᱦᱩᱭᱩᱜ ᱠᱟᱱᱟ, ᱞᱮᱠᱷᱚᱠ ᱫᱚ ᱦᱩᱭᱩᱜ ᱠᱟᱱᱟ, ᱱᱚᱣᱟ ᱦᱚᱸ ᱚᱢᱚᱨᱛᱚ ᱥᱮᱱᱟᱜ ᱚᱞ ᱠᱟᱱᱟ᱾ ILO ᱨᱮᱱᱟᱜ ᱥᱚᱫᱚᱨ ᱫᱚᱯᱛᱚᱨ ᱦᱩᱭᱩᱜ ᱠᱟᱱᱟ, ᱞᱟᱹᱭ ᱯᱮ ᱵᱟᱲᱟᱭ ᱠᱷᱟᱱ, ILO ᱨᱮᱱᱟᱜ ᱥᱚᱫᱚᱨ ᱫᱚᱯᱛᱚᱨ ᱚᱠᱟᱨᱮ ᱦᱩᱭᱩᱜᱼᱟ? ᱨᱳᱢ᱾ ᱨᱳᱢ ᱫᱚ ᱵᱟᱝ ᱦᱩᱭᱩᱜᱼᱟ᱾ ᱡᱮᱱᱮᱵᱷᱟ᱾ ᱡᱮᱱᱮᱵᱷᱟ᱾ ILO ᱨᱮᱱᱟᱜ ᱥᱚᱫᱚᱨ ᱫᱚᱯᱛᱚᱨ ᱡᱮᱱᱮᱵᱷᱟ᱾ ᱤᱱᱟᱹ ᱛᱟᱭᱚᱢ ᱱᱚᱜᱼᱚᱭ ᱵᱤᱠᱨᱚᱢ ᱥᱟᱨᱟᱵᱷᱟᱭ ᱥᱯᱮᱥ ᱥᱮᱱᱴᱟᱨ ᱚᱠᱟᱨᱮ ᱚᱵᱚᱥᱛᱷᱤᱛᱚ? ᱵᱤᱠᱨᱚᱢ ᱥᱟᱨᱟᱵᱷᱟᱭ ᱥᱯᱮᱥ ᱥᱮᱱᱴᱟᱨ ᱚᱠᱟᱨᱮ ᱚᱵᱚᱥᱛᱷᱤᱛᱚ? ᱱᱚᱣᱟ ᱫᱚ ᱛᱤᱨᱩᱵᱚᱱᱚᱱᱛᱚᱯᱩᱨᱚᱢ᱾ ᱱᱚᱣᱟ ᱛᱤᱨᱩᱵᱚᱱᱚᱱᱛᱚᱯᱩᱨᱚᱢ ᱫᱚ ᱚᱠᱟᱨᱮ ᱠᱟᱱᱟ? ᱨᱟᱡᱽᱡᱚ ᱞᱮᱠᱟᱛᱮ ᱡᱩᱫᱤ ᱞᱟᱹᱭᱚᱜ, ᱦᱮᱸ, ᱠᱮᱨᱟᱞᱟ ᱨᱮ᱾ ᱤᱱᱟᱹ ᱛᱟᱭᱚᱢ ᱱᱚᱜᱼᱚᱭ Indira Gandhi Centre for Atomic Research ᱚᱠᱟᱨᱮ ᱢᱮᱱᱟᱜᱼᱟ? ᱠᱳᱞᱠᱟᱛᱟ, ᱠᱚᱞᱯᱚᱠᱠᱚᱢ, ᱢᱩᱢᱵᱟᱭ ᱥᱮ ᱦᱟᱭᱫᱨᱟᱵᱟᱫᱽ? ᱡᱚᱛᱚ ᱥᱚᱢᱵᱷᱚᱵ ᱠᱟᱞᱯᱚᱠᱠᱚᱢ, ᱛᱟᱢᱤᱞᱱᱟᱲᱩ᱾ ᱦᱮᱸ, ᱠᱟᱞᱯᱚᱠᱠᱚᱢ, ᱱᱚᱣᱟ ᱫᱚ ᱟᱱᱥᱟᱨ ᱦᱩᱭᱩᱜᱼᱟ ᱠᱟᱞᱯᱚᱠᱠᱚᱢ᱾ Indira Gandhi Centre for Atomic Research, ᱠᱟᱞᱯᱚᱠᱠᱚᱢ, ᱛᱟᱢᱤᱞᱱᱟᱲᱩ ᱨᱮᱭᱟᱜ ᱢᱤᱫᱴᱟᱝ ᱤᱭᱟᱹ ᱥᱚᱦᱚᱨ ᱥᱮ ᱡᱟᱭᱜᱟ, ᱠᱟᱞᱯᱚᱠᱠᱚᱢ ᱨᱮ᱾ ᱤᱱᱟᱹ ᱛᱟᱭᱚᱢ ᱵᱤᱥᱥᱚ ᱩᱯᱚᱵᱷᱳᱠᱛᱟ ᱫᱤᱵᱚᱥ ᱫᱚ ᱢᱟᱱᱮ ᱚᱠᱟ ᱫᱤᱱ ᱨᱮᱠᱚ ᱯᱟᱞᱚᱱᱟ? ᱵᱤᱥᱥᱚ ᱩᱯᱚᱵᱷᱳᱠᱛᱟ ᱫᱤᱵᱚᱥ᱾ 15ই ᱢᱟᱨᱪ᱾ ᱦᱮᱸ, ᱱᱚᱣᱟ ᱫᱚ 15ই ᱢᱟᱨᱪ, ᱱᱚᱣᱟ ᱥᱤ ᱨᱮᱱᱟᱜ ᱟᱱᱥᱟᱨ ᱦᱩᱭᱩᱜᱼᱟ᱾ ᱣᱟᱨᱞᱰ ᱠᱚᱱᱡᱩᱢᱟᱨ ᱰᱮ ᱡᱟᱹᱱᱤᱡ ᱱᱚᱣᱟ ᱨᱮᱱᱟᱜ ᱤᱭᱟᱹ ᱜᱮ᱾ 15ই ᱢᱟᱨᱪ ᱵᱤᱥᱥᱚ ᱩᱯᱚᱵᱷᱳᱠᱛᱟ ᱫᱤᱵᱚᱥ ᱠᱚ ᱢᱟᱱᱟᱣᱟ᱾ ᱤᱱᱟᱹ ᱛᱟᱭᱚᱢ ᱱᱮᱥᱱᱟᱞ ᱰᱮᱵᱷᱞᱚᱯᱢᱮᱱᱴ ᱠᱟᱣᱩᱱᱥᱤᱞ ᱛᱤᱥ ᱛᱮᱭᱟᱨ ᱞᱮᱱᱟ? ᱱᱮᱥᱱᱟᱞ ᱰᱮᱵᱷᱞᱚᱯᱢᱮᱱᱴ ᱠᱟᱣᱩᱱᱥᱤᱞ ᱛᱤᱥ ᱛᱮᱭᱟᱨ ᱞᱮᱱᱟ? ᱱᱚᱣᱟ ᱫᱚ ᱥᱚᱢᱵᱷᱚᱵᱚᱛᱚ ᱦᱟᱱᱟ ᱤᱭᱟᱹ ᱨᱤᱧ ᱯᱟᱲᱦᱟᱣ ᱞᱮᱫ ᱯᱮᱭᱟ, ᱯᱚᱧᱪᱚᱵᱟᱨᱥᱤᱠᱤ ᱯᱚᱨᱤᱠᱚᱞᱯᱚᱱᱟ ᱴᱷᱮᱱ ᱱᱚᱣᱟ ᱟᱞᱳᱪᱚᱱᱟ ᱦᱩᱭ ᱞᱮᱱᱟ᱾ NDC, ᱱᱚᱣᱟ ᱫᱚ ᱚᱯᱥᱮᱱ ᱵᱷᱩᱞ ᱢᱮᱱᱟᱜᱼᱟ᱾ ᱱᱚᱣᱟ ᱫᱚ ᱚᱯᱥᱮᱱ ᱦᱩᱭᱩᱜᱼᱟ, ᱵᱟᱨᱭᱟ 1950 ᱟᱠᱟᱱᱟ, ᱱᱚᱣᱟ ᱢᱤᱫᱴᱟᱝ 50 ᱫᱚ ᱦᱩᱭᱩᱜᱼᱟ 1952, 1952 ᱨᱮ ᱦᱩᱭᱩᱜᱼᱟ ᱱᱮᱥᱱᱟᱞ ᱰᱮᱵᱷᱞᱚᱯᱢᱮᱱᱴ ᱠᱟᱣᱩᱱᱥᱤᱞ᱾ ᱚᱱᱟ ᱦᱟᱸᱜ ᱤᱭᱟᱹ ᱠᱟᱜ ᱯᱮ, ᱠᱟᱨᱮᱠᱥᱚᱱ ᱠᱟᱜ ᱯᱮ᱾ 1952 ᱦᱩᱭᱩᱜᱼᱟ ᱱᱮᱥᱱᱟᱞ ᱰᱮᱵᱷᱞᱚᱯᱢᱮᱱᱴ ᱠᱟᱣᱩᱱᱥᱤᱞ ᱫᱚ ᱛᱤᱥ ᱵᱮᱱᱟᱣ ᱟᱠᱟᱱᱟ? 1952 ᱥᱟᱞ ᱨᱮ᱾ ᱤᱱᱟᱹ ᱛᱟᱭᱚᱢ ᱵᱤᱜᱽᱜᱟᱱ ᱟᱨ ᱯᱨᱚᱡᱩᱠᱛᱤ ᱠᱷᱮᱛᱨᱮ ᱡᱟᱦᱟᱸ ᱯᱩᱨᱚᱥᱠᱟᱨ ᱠᱚ ᱮᱢᱟ ᱠᱚᱣᱟ, ᱚᱱᱟ ᱫᱚ ᱦᱩᱭᱩᱜ ᱠᱟᱱᱟ ᱪᱮᱫ? ᱚᱨᱡᱩᱱ ᱯᱩᱨᱚᱥᱠᱟᱨ, ᱵᱷᱟᱨᱚᱛ ᱨᱚᱛᱱᱚ ᱯᱩᱨᱚᱥᱠᱟᱨ, ᱯᱚᱫᱽᱢᱚ ᱵᱷᱩᱥᱚᱱ ᱥᱮ ᱥᱟᱱᱛᱤ ᱥᱚᱨᱩᱯ ᱵᱷᱟᱴᱱᱚᱜᱚᱨ ᱯᱩᱨᱚᱥᱠᱟᱨ? ᱥᱟᱱᱛᱤ ᱥᱚᱨᱩᱯ ᱵᱷᱟᱴᱱᱚᱜᱚᱨ ᱯᱩᱨᱚᱥᱠᱟᱨ᱾ Option D. ᱥᱟᱱᱛᱤ ᱥᱚᱨᱩᱯ ᱵᱷᱟᱴᱱᱚᱜᱚᱨ ᱯᱩᱨᱚᱥᱠᱟᱨ ᱫᱚ ᱵᱤᱜᱽᱜᱟᱱ ᱯᱨᱚᱡᱩᱠᱛᱤ ᱠᱷᱮᱛᱨᱮ ᱠᱚ ᱮᱢᱟ ᱠᱚᱣᱟ᱾ ᱤᱱᱟᱹ ᱛᱟᱭᱚᱢ ᱱᱩᱭ ᱢᱟᱱᱚᱥ ᱚᱵᱷᱚᱭᱟᱨᱚᱱᱱᱚ, ᱱᱚᱣᱟ ᱫᱚ ᱚᱠᱟ ᱨᱟᱡᱽᱡᱚ ᱨᱮ ᱚᱵᱚᱥᱛᱷᱤᱛᱚ? ᱡᱚᱢᱢᱩ ᱠᱟᱥᱢᱤᱨ, ᱚᱨᱩᱱᱟᱪᱚᱞ ᱯᱨᱚᱫᱮᱥ, ᱟᱥᱟᱢ ᱥᱮ ᱩᱛᱛᱚᱨᱟᱠᱷᱚᱱᱰ? ᱟᱥᱟᱢ᱾ ᱟᱥᱟᱢ᱾ ᱢᱟᱱᱚᱥ ᱫᱚ ᱟᱥᱟᱢ ᱜᱮ ᱦᱩᱭᱩᱜᱼᱟ, ᱥᱮ ᱟᱥᱟᱢ ᱨᱮᱱᱟᱜ ᱠᱟᱱᱟ᱾ ᱤᱱᱟᱹ ᱛᱟᱭᱚᱢ the last, ᱳ ᱦᱟᱯᱮ, ᱢᱟᱞᱫᱤᱵ ᱨᱮᱱᱟᱜ ᱥᱚᱝᱥᱚᱫ ᱨᱮᱱᱟᱜ ᱧᱩᱛᱩᱢ ᱫᱚ ᱪᱮᱫ ᱠᱟᱱᱟ? ᱡᱟᱦᱟᱸ ᱞᱮᱠᱟ ᱤᱭᱟᱹ ᱵᱚᱱ ᱯᱟᱲᱦᱟᱣ ᱠᱮᱫ᱾ ᱦᱮᱸ? ᱦᱮᱸ, ᱢᱟᱞᱫᱤᱵ ᱢᱚᱡᱽᱞᱤᱥ ᱠᱟᱱᱟ ᱜᱚᱝᱠᱮ? ᱦᱮᱸ, ᱢᱚᱡᱽᱞᱤᱥ ᱦᱩᱭᱩᱜᱼᱟ ᱢᱟᱞᱫᱤᱵ ᱨᱮᱱᱟᱜ ᱥᱚᱝᱥᱚᱫ ᱧᱩᱛᱩᱢ᱾ ᱡᱟᱦᱟᱸ ᱞᱮᱠᱟ ᱢᱩᱫᱽᱨᱟ ᱨᱟᱡᱽᱫᱷᱟᱱᱤ ᱵᱚᱱ ᱯᱟᱲᱦᱟᱣ ᱠᱮᱫᱟ, ᱚᱱᱟ ᱥᱟᱶ ᱥᱟᱶᱛᱮ ᱱᱚᱣᱟ ᱤᱭᱟᱹ ᱠᱚᱦᱚᱸ ᱵᱚᱱ ᱫᱤᱥᱟᱹ ᱫᱚᱦᱚᱭᱟ, ᱡᱩᱫᱤ ᱵᱚᱱ ᱫᱟᱲᱮᱭᱟᱜ ᱠᱷᱟᱱ, ᱥᱚᱝᱥᱚᱫ ᱠᱚᱨᱮ ᱧᱩᱛᱩᱢ ᱦᱚᱸ᱾ ᱡᱚᱫᱤᱭᱳ ᱱᱮᱛᱟᱨ ᱫᱚ ᱠᱷᱩᱵ ᱮᱠᱴᱟ ᱩᱱᱟᱹᱜ ᱴᱟᱯ ᱵᱟᱠᱚ ᱮᱢ ᱮᱫᱟ, ᱢᱟᱱᱮ ᱠᱳᱱᱳ ᱠᱳᱱᱳ ᱤᱭᱟᱹ ᱨᱮᱠᱚ ᱮᱢᱟ, ᱡᱚᱛᱚ ᱤᱭᱟᱹ ᱨᱮᱫᱚ ᱵᱟᱠᱚ ᱮᱢ ᱮᱫᱟ ᱥᱚᱝᱥᱚᱫ ᱧᱩᱛᱩᱢ᱾ ᱛᱚ ᱡᱟᱭᱦᱳᱠ, ᱢᱟᱞᱫᱤᱯ ᱦᱩᱭᱱᱟ᱾ ᱤᱱᱟᱹ ᱛᱟᱭᱚᱢ 18 number question, The Last Mughal. The Last Mughal ᱫᱚ ᱚᱠᱚᱭᱮ ᱚᱞ ᱟᱠᱟᱫᱟ? ᱵᱤᱯᱤᱱ ᱪᱚᱱᱫᱨᱚ, ᱪᱮᱛᱚᱱ ᱵᱷᱚᱜᱚᱛ, ᱥᱚᱞᱢᱟᱱ ᱨᱟᱥᱫᱤ ᱥᱮ ᱩᱭᱞᱤᱭᱟᱢ ᱰᱟᱞᱨᱤᱢᱯᱚᱞ? ᱩᱭᱞᱤᱭᱟᱢ ᱰᱟᱞᱨᱤᱢᱯᱚᱞ᱾ ᱟᱨ ᱱᱚᱣᱟ ᱫᱚ ᱦᱩᱭᱩᱜᱼᱟ ᱩᱭᱞᱤᱭᱟᱢ, ᱱᱚᱣᱟ 1 ᱱᱟᱢᱵᱟᱨ ᱤᱭᱟᱹ ᱫᱚ, ᱚᱯᱥᱮᱱ ᱩᱭᱞᱤᱭᱟᱢ ᱰᱟᱞᱨᱤᱢᱯᱚᱞ᱾ ᱤᱱᱟᱹ ᱛᱟᱭᱚᱢ ᱨᱩᱢᱴᱮᱠ ᱢᱚᱴᱷ, ᱨᱩᱢᱴᱮᱠ ᱢᱚᱴᱷ ᱫᱚ ᱚᱠᱟᱨᱮ ᱢᱮᱱᱟᱜᱼᱟ? ᱥᱤᱠᱤᱢ, ᱚᱨᱩᱱᱟᱪᱚᱞ ᱯᱨᱚᱫᱮᱥ, ᱢᱮᱜᱷᱟᱞᱚᱭ ᱥᱮ ᱢᱚᱱᱤᱯᱩᱨ? ᱨᱩᱢᱴᱮᱠ ᱢᱚᱴᱷ ᱫᱚ ᱚᱠᱟᱨᱮ ᱢᱮᱱᱟᱜᱼᱟ? ᱱᱚᱣᱟ ᱫᱚ ᱦᱩᱭᱩᱜᱼᱟ, ᱵᱟᱲᱟᱭ ᱠᱷᱟᱱ ᱞᱟᱹᱭ ᱯᱮ, ᱡᱟᱦᱟᱸᱭ ᱠᱚ ᱵᱟᱲᱟᱭ ᱠᱷᱟᱱ ᱯᱮ᱾ ᱠᱚᱱᱯᱷᱤᱭᱩᱡᱽ ᱦᱩᱭᱩᱜ ᱠᱟᱱᱟ ᱜᱚᱝᱠᱮ, ᱥᱤᱠᱤᱢ ᱠᱤ ᱦᱩᱭᱩᱜᱼᱟ? ᱦᱳᱭ, ᱱᱚᱣᱟ ᱫᱚ ᱥᱤᱠᱤᱢ ᱨᱮ ᱦᱩᱭᱩᱜᱼᱟ᱾ ᱨᱩᱢᱴᱮᱠ ᱢᱚᱴᱷ ᱫᱚ ᱥᱤᱠᱤᱢ ᱨᱮᱱᱟᱜ ᱢᱤᱫᱴᱟᱝ ᱢᱚᱴᱷ ᱠᱟᱱᱟ᱾ ᱤᱱᱟᱹ ᱛᱟᱭᱚᱢ ᱟᱱᱛᱚᱨᱡᱟᱛᱤᱠ ᱡᱳᱜᱽ ᱫᱤᱵᱚᱥ ᱠᱚᱵᱮ ᱯᱟᱞᱤᱛ ᱦᱚᱭ? ᱱᱚᱣᱟ ᱫᱚ ᱯᱟᱞᱮᱱ ᱥᱟᱱᱟᱢ ᱜᱮᱵᱚᱱ ᱵᱟᱲᱟᱭᱟ ᱦᱟᱸᱜ᱾ ᱦᱮᱸ, 21ᱥᱮ ᱡᱩᱱ᱾ ᱦᱳᱭ, ᱱᱚᱣᱟ ᱫᱚ ᱦᱩᱭᱩᱜᱼᱟ 21ᱥᱮ ᱡᱩᱱ᱾ ᱛᱟᱦᱞᱮ ᱱᱚᱣᱟᱴᱟᱜ ᱢᱤᱠᱥ ᱡᱤᱠᱮ ᱢᱤᱫᱴᱟᱝ ᱵᱚᱱ ᱪᱟᱵᱟ ᱠᱮᱫᱟ, ᱟᱨ ᱢᱤᱫᱴᱟᱝ ᱵᱚᱱ ᱧᱮᱞ ᱞᱮᱜᱮ ᱛᱤᱱᱟᱹᱜ ᱴᱟ ᱠᱚᱨᱟᱣ ᱜᱟᱱᱚᱜ ᱠᱟᱱᱟ ᱦᱟᱸᱜ᱾ ᱞᱟᱹᱭ ᱯᱮ, ᱠᱟᱨᱵᱮᱴ ᱡᱟᱛᱤᱭᱚ ᱩᱫᱽᱫᱟᱱ ᱚᱠᱟᱨᱮ ᱚᱵᱚᱥᱛᱷᱤᱛᱚ? ᱠᱟᱨᱵᱮᱴ ᱡᱟᱛᱤᱭᱚ ᱩᱫᱽᱫᱟᱱ ᱱᱚᱣᱟ ᱫᱚ ᱚᱠᱟᱨᱮ ᱠᱟᱱᱟ? ᱩᱛᱛᱚᱨ ᱯᱨᱚᱫᱮᱥ, ᱩᱛᱛᱚᱨᱟᱠᱷᱚᱸᱰ, ᱜᱩᱡᱽᱨᱟᱴ ᱥᱮ ᱢᱚᱫᱽᱫᱷᱚ ᱯᱨᱚᱫᱮᱥ? ᱩᱛᱛᱚᱨᱟᱠᱷᱚᱸᱰ᱾ ᱦᱳᱭ, ᱱᱚᱣᱟ ᱫᱚ ᱩᱛᱛᱚᱨᱟᱠᱷᱚᱸᱰ ᱦᱩᱭᱩᱜᱼᱟ᱾ ᱤᱱᱟᱹ ᱛᱟᱭᱚᱢ ᱠᱚᱭᱮᱱ ᱥᱮ ᱯᱚᱫᱚᱠ ᱨᱮᱱᱟᱜ ᱚᱫᱽᱫᱷᱚᱭᱚᱱ ᱫᱚ ᱪᱮᱫ ᱵᱚᱱ ᱞᱟᱹᱭᱟ? ᱪᱮᱫ ᱞᱮᱠᱟᱛᱮᱵᱚᱱ ᱞᱟᱹᱭᱟ ᱡᱮ ᱠᱚᱭᱮᱱ ᱥᱮ ᱯᱚᱫᱚᱠ ᱨᱮᱱᱟᱜ ᱚᱫᱽᱫᱷᱚᱭᱚᱱ ᱫᱚ ᱵᱳᱭᱜᱟᱱᱤᱠ ᱧᱩᱛᱩᱢ ᱫᱚ ᱪᱮᱫ ᱠᱟᱱ ᱛᱟᱭᱟ? ᱯᱷᱤᱞᱤᱴᱤᱞᱤ, ᱱᱤᱭᱩᱢᱤᱥᱢᱮᱴᱤᱠᱥ, ᱱᱚᱴᱠᱤᱞᱤ ᱥᱮ ᱰᱮᱞᱴᱤᱭᱳᱞᱚᱡᱤ? ᱱᱤᱭᱩᱢᱤᱥᱢᱮᱴᱤᱠᱥ, ᱚᱯᱥᱚᱱ B. Coin ᱥᱚᱢᱯᱚᱨᱠᱤᱛᱚ ᱥᱮ ᱯᱚᱫᱚᱠ ᱥᱚᱢᱯᱚᱨᱠᱤᱛᱚ ᱚᱫᱽᱫᱷᱚᱭᱚᱱ ᱫᱚ ᱱᱤᱭᱩᱢᱤᱥᱢᱮᱴᱤᱠᱥ ᱠᱚ ᱞᱟᱹᱭᱟ᱾ ᱤᱱᱟᱹ ᱛᱟᱭᱚᱢ ᱣᱟᱨᱞᱰ ᱯᱷᱩᱰ ᱯᱨᱳᱜᱨᱟᱢ, WFP, ᱡᱟᱹᱛᱤᱥᱚᱝᱜᱷᱚ ᱨᱮᱱᱟᱜ ᱠᱷᱟᱫᱽᱫᱚ ᱥᱚᱦᱟᱭᱚᱛᱟ ᱥᱟᱠᱷᱟ ᱠᱟᱱᱟ ᱢᱤᱫᱴᱟᱝ, ᱦᱮᱸ᱾ ᱱᱚᱣᱟ ᱨᱮᱱᱟᱜ ᱥᱚᱫᱚᱨ ᱫᱚᱯᱛᱚᱨ ᱫᱚ ᱚᱠᱟᱨᱮ ᱠᱟᱱᱟ? ᱨᱳᱢ, ᱱᱤᱭᱩᱭᱚᱨᱠ, ᱯᱮᱨᱤᱥ ᱥᱮ ᱵᱨᱟᱥᱮᱞᱥ? ᱨᱳᱢ᱾ ᱦᱳᱭ, ᱱᱚᱣᱟ ᱨᱮᱱᱟᱜ ᱤᱭᱟᱹ ᱫᱚ ᱦᱩᱭᱩᱜᱼᱟ ᱨᱳᱢ ᱨᱮ᱾ ᱵᱚᱱᱫᱤᱯᱩᱨ ᱡᱟᱛᱤᱭᱚ ᱩᱫᱽᱫᱟᱱ, ᱟᱹᱰᱤᱵᱟᱨ ᱟᱞᱳᱪᱚᱱᱟ ᱦᱩᱭ ᱠᱟᱱᱟ ᱱᱚᱣᱟ, ᱦᱚᱭᱛᱳ ᱫᱤᱥᱟᱹᱭᱟᱯᱮ᱾ ᱵᱚᱱᱫᱤᱯᱩᱨ ᱡᱟᱛᱤᱭᱚ ᱩᱫᱽᱫᱟᱱ ᱫᱚ ᱚᱠᱟᱨᱮ ᱚᱵᱚᱥᱛᱷᱤᱛᱚ? ᱨᱟᱡᱚᱥᱛᱷᱟᱱ, ᱚᱱᱫᱷᱨᱚᱯᱨᱚᱫᱮᱥ, ᱠᱚᱨᱱᱟᱴᱚᱠ ᱥᱮ ᱟᱥᱟᱢ? ᱠᱚᱨᱱᱟᱴᱚᱠ᱾ ᱦᱮᱸ, ᱠᱚᱨᱱᱟᱴᱚᱠ ᱠᱟᱱᱟ ᱵᱚᱱᱫᱤᱯᱩᱨ ᱨᱮᱱᱟᱜ ᱡᱟᱛᱤᱭᱚ ᱩᱫᱽᱫᱟᱱ᱾ ᱵᱚᱱᱫᱤᱯᱩᱨ ᱡᱟᱛᱤᱭᱚ ᱩᱫᱽᱫᱟᱱ ᱫᱚ ᱠᱚᱨᱱᱟᱴᱚᱠ ᱨᱮ ᱢᱮᱱᱟᱜ ᱟᱠᱟᱫᱟ᱾ ᱤᱱᱟᱹ ᱛᱟᱭᱚᱢ ᱱᱟᱢᱫᱟᱯᱷᱟ ᱡᱟᱛᱤᱭᱚ ᱚᱵᱷᱚᱭᱟᱨᱚᱱᱱᱚ᱾ ᱱᱟᱢᱫᱟᱯᱷᱟ ᱫᱚ ᱚᱠᱟᱨᱮ? ᱚᱨᱩᱱᱟᱪᱚᱞ ᱯᱨᱚᱫᱮᱥ᱾ ᱛᱟᱦᱞᱮ ᱱᱟᱢᱫᱟᱯᱷᱟ ᱦᱩᱭᱩᱜᱼᱟ ᱚᱨᱩᱱᱟᱪᱚᱞ ᱯᱨᱚᱫᱮᱥ ᱨᱮ᱾ ᱤᱱᱟᱹ ᱛᱟᱭᱚᱢ ᱠᱟᱢᱟᱠᱠᱷᱟ ᱢᱚᱱᱫᱤᱨ᱾ ᱠᱟᱢᱟᱠᱠᱷᱟ ᱢᱚᱱᱫᱤᱨ ᱫᱚ ᱚᱠᱟ ᱨᱟᱡᱽᱡᱚ ᱨᱮ ᱢᱮᱱᱟᱜᱼᱟ? ᱛᱟᱢᱤᱞᱱᱟᱰᱩ, ᱟᱥᱟᱢ, ᱦᱤᱢᱟᱪᱚᱞ ᱯᱨᱚᱫᱮᱥ ᱥᱮ ᱩᱛᱛᱚᱨᱟᱠᱷᱚᱸᱰ? ᱟᱥᱟᱢ ᱨᱮ᱾ ᱦᱮᱸ, ᱱᱚᱣᱟ ᱫᱚ ᱦᱩᱭᱩᱜᱼᱟ ᱟᱥᱟᱢ ᱨᱮ᱾ ᱤᱱᱟᱹ ᱛᱟᱭᱚᱢ An Era of Darkness, The British Empire in India ᱵᱳᱭ ᱨᱮᱱ ᱞᱮᱠᱷᱚᱠ ᱫᱚ ᱚᱠᱚᱭ ᱠᱟᱱᱟᱭ? ᱱᱚᱣᱟ ᱵᱩᱠᱥ ᱮᱱᱰ ᱨᱟᱭᱴᱟᱨ ᱥᱚᱢᱚᱭ ᱚᱞ ᱦᱩᱭ ᱠᱟᱱᱟ, ᱯᱟᱞᱮᱱ ᱫᱤᱥᱟᱹᱭᱟᱯᱮ ᱦᱟᱸᱜ᱾ An Era of Darkness, The British Empire in India ᱵᱳᱭ ᱨᱮᱱ ᱞᱮᱠᱷᱚᱠ ᱫᱚ ᱚᱠᱚᱭ ᱠᱟᱱᱟᱭ? ᱥᱚᱥᱤ ᱛᱷᱟᱨᱩᱨ᱾ ᱦᱳᱭ, ᱱᱩᱭ ᱫᱚ ᱥᱚᱥᱤ ᱛᱷᱟᱨᱩᱨ᱾ ᱤᱱᱟᱹ ᱛᱟᱭᱚᱢ ᱮᱥᱤᱭᱟᱱ ᱜᱮᱢᱥ 2026 ᱚᱠᱟᱨᱮ ᱦᱩᱭᱩᱜᱼᱟ? ᱡᱟᱦᱟᱸᱭ ᱡᱩᱫᱤ ᱯᱮ ᱫᱤᱥᱟᱹᱭᱮᱫ ᱠᱷᱟᱱ ᱞᱟᱹᱭ ᱛᱟᱵᱚᱱ ᱯᱮ᱾ ᱱᱟᱜᱳᱭᱟ, ᱡᱟᱯᱟᱱ᱾ ᱦᱮᱸ, 2026 ᱨᱮᱱᱟᱜ ᱤᱭᱟᱹ ᱫᱚ ᱦᱩᱭᱩᱜᱼᱟ ᱱᱟᱜᱳᱭᱟ, ᱡᱟᱯᱟᱱ ᱨᱮ ᱟᱨᱠᱤ᱾ ᱤᱱᱟᱹ ᱛᱟᱭᱚᱢ ᱱᱩᱭ ᱥᱟᱯᱷ ᱠᱟᱯ, ᱥᱟᱯᱷ ᱠᱟᱯ ᱠᱳᱱ ᱠᱷᱮᱞᱟ ᱥᱟᱛᱮ ᱥᱚᱢᱯᱚᱨᱠᱤᱛᱚ? ᱥᱟᱯᱷ ᱠᱟᱯ ᱵᱚᱱ ᱵᱟᱲᱟᱭ ᱜᱮᱭᱟ, ᱛᱚ ᱱᱚᱣᱟ ᱠᱨᱤᱠᱮᱴ, ᱵᱷᱚᱞᱤᱵᱚᱞ, ᱯᱷᱩᱴᱵᱚᱞ ᱥᱮ ᱦᱚᱠᱤ ᱠᱟᱱᱟ? ᱟᱸᱡᱚᱢ ᱵᱟᱲᱟ ᱟᱠᱟᱫᱟ? ᱱᱚᱣᱟ ᱫᱚ ᱦᱩᱭᱩᱜᱼᱟ ᱯᱷᱩᱴᱵᱚᱞ᱾ ᱱᱚᱣᱟ ᱥᱟᱯᱷ ᱨᱮᱱᱟᱜ ᱯᱷᱩᱞ ᱯᱷᱚᱨᱢ ᱫᱚ ᱪᱮᱫ ᱠᱟᱱᱟ? ᱡᱟᱦᱟᱸᱭ ᱡᱩᱫᱤ ᱯᱮ ᱵᱟᱲᱟᱭ ᱠᱷᱟᱱ᱾ ᱥᱟᱯᱷ ᱨᱮᱱᱟᱜ ᱯᱷᱩᱞ ᱯᱷᱚᱨᱢ ᱫᱚ ᱠᱟᱱᱟ South Asian Football Federation. South Asian Football Federation ᱥᱟᱯᱷ ᱨᱮᱱᱟᱜ ᱯᱷᱩᱞ ᱯᱷᱚᱨᱢ᱾ ᱤᱱᱟᱹ ᱛᱟᱭᱚᱢ ᱵᱷᱤᱛᱚᱨᱠᱚᱱᱤᱠᱟ ᱵᱚᱱᱱᱚ ᱡᱤᱵᱚᱱ ᱚᱵᱷᱚᱭᱟᱨᱚᱱᱱᱚ ᱫᱚ ᱚᱠᱟᱨᱮ ᱢᱮᱱᱟᱜᱼᱟ? ᱩᱲᱤᱥᱥᱟ, ᱢᱚᱫᱽᱫᱷᱚᱯᱨᱚᱫᱮᱥ, ᱨᱟᱡᱚᱥᱛᱷᱟᱱ ᱥᱮ ᱟᱥᱟᱢ? ᱱᱚᱣᱟ ᱦᱚᱸᱯᱮ ᱵᱟᱲᱟᱭ ᱜᱮᱭᱟ᱾ ᱵᱷᱤᱛᱚᱨᱠᱚᱱᱤᱠᱟ, ᱱᱚᱣᱟ ᱫᱚ ᱠᱟᱱᱟ᱾ ᱤᱱᱟᱹ ᱛᱟᱭᱚᱢ ᱰᱩᱢᱟ, ᱰᱩᱢᱟ ᱚᱠᱟ ᱫᱤᱥᱚᱢ ᱨᱮᱱᱟᱜ ᱥᱚᱝᱥᱚᱫ ᱨᱮᱱᱟᱜ ᱧᱩᱛᱩᱢ ᱠᱟᱱᱟ? ᱰᱩᱢᱟ ᱫᱚ ᱨᱟᱥᱤᱭᱟ, ᱡᱟᱯᱟᱱ, ᱪᱤᱱ, ᱤᱨᱟᱱ, ᱱᱚᱣᱟ ᱠᱚ ᱢᱩᱫᱽᱨᱮ ᱚᱠᱟᱨᱮ ᱠᱟᱱᱟ? ᱨᱟᱥᱤᱭᱟ᱾ ᱦᱳᱭ, ᱨᱟᱥᱤᱭᱟ ᱨᱮᱱᱟᱜ ᱥᱚᱝᱥᱚᱫ ᱨᱮᱱᱟᱜ ᱧᱩᱛᱩᱢ ᱦᱩᱭᱩᱜ ᱠᱟᱱᱟ ᱰᱩᱢᱟ᱾ ᱟᱨ ᱡᱟᱯᱟᱱ ᱨᱮᱱᱟᱜ ᱫᱚ ᱦᱩᱭᱩᱜ ᱠᱟᱱᱟ ᱰᱟᱭᱮᱴ᱾ ᱪᱤᱱ ᱨᱮᱱᱟᱜ ᱦᱩᱭᱩᱜ ᱠᱟᱱᱟ ᱱᱮᱥᱚᱱᱟᱞ ᱯᱤᱯᱞᱥ ᱮᱥᱮᱢᱵᱮᱞ᱾ ᱤᱨᱟᱱ ᱨᱮᱱᱟᱜ ᱦᱚᱸ ᱢᱚᱡᱽᱞᱤᱥ ᱠᱟᱱᱟ᱾ ᱛᱚ ᱡᱟᱭᱦᱳᱠ, ᱤᱱᱟᱹ ᱛᱟᱭᱚᱢ ᱱᱳᱵᱷᱟᱠ ᱡᱚᱠᱳᱵᱷᱤᱪ ᱠᱳᱱ ᱠᱷᱮᱞᱟ ᱥᱟᱛᱮ ᱡᱚᱲᱤᱛᱚ? ᱡᱟᱦᱟᱸᱭ ᱠᱚ ᱠᱷᱮᱞ ᱠᱚᱯᱮ ᱧᱮᱞ ᱵᱟᱲᱟᱭ ᱜᱮᱭᱟ, ᱩᱱᱠᱩ ᱫᱚᱯᱮ ᱵᱟᱲᱟᱭ ᱜᱮᱭᱟ᱾ ᱱᱳᱵᱷᱟᱠ ᱡᱚᱠᱳᱵᱷᱤᱪ ᱠᱳᱱ ᱠᱷᱮᱞᱟ ᱥᱟᱛᱮ ᱡᱚᱲᱤᱛᱚ? ᱴᱮᱱᱤᱥ᱾ ᱦᱳᱭ, ᱛᱟᱦᱞᱮ ᱮᱱᱥᱟᱨ ᱦᱩᱭᱩᱜᱼᱟ ᱴᱮᱱᱤᱥ᱾ ᱟᱞᱢᱟᱴᱤ ᱵᱟᱸᱫᱷ ᱠᱳᱱ ᱱᱚᱫᱤᱨ ᱩᱯᱚᱨ ᱮᱠᱴᱤ ᱡᱚᱞᱚᱵᱤᱫᱽᱫᱩᱛ ᱯᱨᱚᱠᱚᱞᱯᱚ? ᱟᱞᱢᱟᱴᱤ ᱵᱟᱸᱫᱷ ᱠᱳᱱ ᱱᱚᱫᱤᱨ ᱩᱯᱚᱨ ᱮᱠᱴᱤ ᱡᱚᱞᱚᱵᱤᱫᱽᱫᱩᱛ ᱠᱨᱤᱥᱱᱟ᱾ ᱯᱨᱚᱠᱚᱞᱯᱚ? ᱦᱮᱸ, ᱱᱚᱣᱟ ᱫᱚ ᱠᱨᱤᱥᱱᱟ ᱦᱩᱭᱩᱜᱼᱟ᱾ ᱟᱞᱢᱟᱴᱤ ᱵᱟᱸᱫᱷ ᱫᱚ ᱚᱯᱥᱮᱱ ᱵᱤ, 13 ᱠᱚᱥᱪᱮᱱ᱾ ᱤᱱᱟᱹ ᱛᱟᱭᱚᱢ ᱳᱥᱛᱟᱫ ᱟᱞᱤ ᱟᱦᱢᱮᱫ ᱦᱩᱥᱮᱱ ᱠᱷᱟᱱ ᱚᱠᱟ ᱵᱟᱫᱽᱫᱚ ᱡᱚᱱᱛᱨᱚᱭ ᱨᱩᱭ ᱛᱟᱦᱮᱸᱫ? ᱳᱥᱛᱟᱫ ᱟᱞᱤ ᱟᱦᱢᱮᱫ ᱦᱩᱥᱮᱱ ᱠᱷᱟᱱ ᱚᱠᱟ ᱵᱟᱫᱽᱫᱚ ᱡᱚᱱᱛᱨᱚᱭ ᱨᱩᱭ ᱛᱟᱦᱮᱸᱫ? ᱥᱟᱱᱟᱭ, ᱛᱚᱵᱞᱟ, ᱥᱮᱛᱟᱨ ᱥᱮ ᱵᱮᱦᱟᱞᱟ? ᱛᱚᱵᱞᱟ ᱦᱩᱭᱩᱜᱼᱟ ᱠᱤ? ᱳᱥᱛᱟᱫ ᱟᱞᱤ ᱟᱦᱢᱮᱫ ᱦᱩᱥᱮᱱ ᱠᱷᱟᱱ ᱫᱚ ᱥᱟᱱᱟᱭ ᱦᱩᱭᱩᱜᱼᱟ᱾ ᱳᱥᱛᱟᱫ ᱟᱞᱤ ᱟᱦᱢᱮᱫ ᱦᱩᱥᱮᱱ ᱠᱷᱟᱱ ᱥᱟᱱᱟᱭ ᱵᱟᱫᱽᱫᱚ ᱡᱚᱱᱛᱨᱚ ᱥᱟᱶᱛᱮ ᱡᱚᱲᱤᱛᱚᱣᱟ᱾ ᱤᱱᱟᱹ ᱛᱟᱭᱚᱢ ᱞᱟᱹᱭ ᱯᱮ, ᱵᱤᱥᱥᱚ ᱵᱚᱱᱱᱚ ᱡᱤᱵᱚᱱ ᱫᱤᱵᱚᱥ ᱠᱚᱛᱚ ᱛᱟᱹᱨᱤᱠᱷ, ᱢᱟᱱᱮ ᱛᱤᱱᱟᱹᱜ ᱛᱟᱹᱨᱤᱠᱷ ᱨᱮ ᱯᱟᱞᱚᱱ ᱠᱚᱨᱟ, ᱢᱟᱱᱮ ᱛᱤᱱᱟᱹᱜ ᱛᱟᱹᱨᱤᱠᱷ ᱨᱮᱠᱚ ᱯᱟᱞᱚᱱᱟ? 3ᱨᱟ ᱢᱟᱨᱪ᱾ ᱦᱳᱭ, ᱱᱚᱣᱟ ᱵᱤᱥᱥᱚ ᱵᱚᱱᱱᱚ ᱡᱤᱵᱚᱱ ᱫᱤᱵᱚᱥ 3ᱨᱟ ᱢᱟᱨᱪ ᱠᱚ ᱢᱟᱱᱟᱣᱟ᱾ ᱤᱱᱟᱹ ᱛᱟᱭᱚᱢ ᱟᱱᱛᱚᱨᱡᱟᱛᱤᱠ ᱳᱡᱚᱱ ᱥᱚᱝᱨᱚᱠᱷᱚᱱ ᱫᱤᱵᱚᱥ᱾ 16 ᱥᱮᱯᱴᱮᱢᱵᱚᱨ᱾ ᱦᱳᱭ, ᱟᱱᱛᱚᱨᱡᱟᱛᱤᱠ ᱳᱡᱚᱱ ᱥᱚᱝᱨᱚᱠᱷᱚᱱ ᱫᱤᱵᱚᱥ ᱫᱚ ᱦᱩᱭᱩᱜᱼᱟ 16 ᱥᱮᱯᱴᱮᱢᱵᱚᱨ᱾ ᱤᱱᱟᱹ ᱛᱟᱭᱚᱢ 16, 17 ᱨᱮᱱᱟᱜ ᱢᱮᱱᱟᱜᱼᱟ, ᱳᱵᱟᱢᱟ ᱫᱟ ᱠᱚᱞ ᱚᱯᱷ ᱦᱤᱥᱴᱨᱤ ᱵᱳᱭ ᱨᱮᱱ ᱞᱮᱠᱷᱚᱠ ᱫᱚ ᱚᱠᱚᱭ ᱠᱟᱱᱟᱭ? ᱱᱚᱰᱮ ᱧᱮᱞ ᱯᱮ, ᱵᱟᱨᱟᱠ ᱳᱵᱟᱢᱟ, ᱪᱟᱨᱞᱥ ᱰᱟᱨᱣᱤᱱ, ᱚᱞᱤᱵᱷᱤᱭᱟ ᱥᱤᱝ, ᱯᱤᱴᱟᱨ ᱵᱟᱠᱮᱨ᱾ ᱛᱟᱦᱞᱮ ᱱᱚᱰᱮ ᱳᱵᱟᱢᱟ ᱫᱟ ᱠᱚᱞ ᱚᱯᱷ ᱦᱤᱥᱴᱨᱤ ᱵᱳᱭ ᱨᱮᱱ ᱨᱟᱭᱴᱟᱨ ᱫᱚ ᱚᱠᱚᱭ ᱠᱟᱱᱟᱭ? ᱱᱚᱣᱟ ᱨᱮᱱ ᱨᱟᱭᱴᱟᱨ ᱫᱚ ᱦᱩᱭᱩᱜ ᱠᱟᱱᱟ ᱯᱤᱴᱟᱨ ᱵᱟᱠᱮᱨ᱾ ᱳᱵᱟᱢᱟ ᱫᱟ ᱠᱚᱞ ᱚᱯᱷ ᱦᱤᱥᱴᱨᱤ ᱵᱳᱭ ᱨᱮᱱ ᱨᱟᱭᱴᱟᱨ ᱦᱩᱭᱩᱜ ᱠᱟᱱᱟ ᱯᱤᱴᱟᱨ ᱵᱟᱠᱮᱨ᱾ ᱤᱱᱟᱹ ᱛᱟᱭᱚᱢ ᱧᱮᱞ ᱯᱮ, ᱵᱤᱥᱥᱚ ᱠᱩᱥᱴᱷᱚ ᱨᱳᱜᱽ ᱫᱤᱵᱚᱥ, ᱨᱳᱜᱽ ᱫᱩᱨᱤᱠᱚᱨᱚᱱ ᱫᱤᱵᱚᱥ ᱠᱳᱱ ᱛᱟᱹᱨᱤᱠᱷᱮ ᱯᱟᱞᱤᱛ ᱦᱚᱭ? 30 ᱡᱟᱱᱩᱣᱟᱨᱤ ᱦᱩᱭᱩᱜᱼᱟ ᱠᱤ? ᱦᱮᱸ? ᱢᱮᱱᱫᱟᱹᱧ 30 ᱡᱟᱱᱩᱣᱟᱨᱤ ᱦᱩᱭᱩᱜᱼᱟ ᱠᱤ? ᱦᱮᱸ, 30 ᱡᱟᱱᱩᱣᱟᱨᱤ ᱜᱮ ᱦᱩᱭᱩᱜᱼᱟ᱾ ᱵᱤᱥᱥᱚ ᱠᱩᱥᱴᱷᱚ ᱨᱳᱜᱽ ᱫᱩᱨᱤᱠᱚᱨᱚᱱ ᱫᱤᱵᱚᱥ 30 ᱡᱟᱱᱩᱣᱟᱨᱤ᱾ ᱤᱱᱟᱹ ᱛᱟᱭᱚᱢ I Do What I Do ᱵᱳᱭ ᱨᱮᱱ ᱞᱮᱠᱷᱚᱠ ᱫᱚ ᱚᱠᱚᱭ ᱠᱟᱱᱟᱭ? ᱨᱚᱜᱷᱩᱨᱟᱢ ᱨᱟᱡᱚᱱ᱾ ᱦᱳᱭ, ᱱᱚᱣᱟ ᱨᱮᱱ ᱞᱮᱠᱷᱚᱠ ᱫᱚ ᱠᱟᱱᱟᱭ ᱨᱚᱜᱷᱩᱨᱟᱢ ᱨᱟᱡᱚᱱ᱾ ᱟᱨ ᱢᱤᱫᱴᱟᱝ ᱤᱭᱟᱹ ᱢᱮᱱᱟᱜᱼᱟ, ᱠᱚᱥᱪᱮᱱ ᱢᱮᱱᱟᱜᱼᱟ᱾ ᱛᱮᱦᱮᱧᱟᱜ ᱢᱩᱪᱟᱹᱫ ᱠᱚᱥᱪᱮᱱ᱾ ᱵᱟᱥᱠᱮᱴᱵᱚᱞ ᱠᱷᱮᱞᱟ ᱩদ্বোধন ᱥᱮ উদ্ভাবন করেছিলেন কে? ᱚᱠᱚᱭ ᱤᱭᱟᱹ ᱞᱮᱫᱟ? ᱩᱭᱞᱤᱭᱟᱢ ᱪᱮᱥ, ᱯᱷᱨᱟᱝᱠ ᱢᱳᱦᱟᱱ, ᱰᱚᱠᱴᱚᱨ ᱡᱮᱢᱥ ᱱᱟᱥᱢᱤᱛᱷ ᱥᱮ ᱡᱤ ᱛᱷᱚᱢᱥᱚᱱ? ᱵᱟᱥᱠᱮᱴᱵᱚᱞ ᱠᱷᱮᱞᱟᱭ ᱩদ্ভাᱵᱚᱱ ᱞᱮᱫᱟ ᱥᱮ ᱟᱵᱤᱥᱠᱟᱨ ᱞᱮᱫᱟᱭ ᱚᱠᱚᱭ? ᱱᱚᱣᱟ ᱫᱚ ᱵᱟᱲᱟᱭ ᱵᱟᱹᱱᱩᱜᱼᱟ ᱜᱚᱢᱠᱮ᱾ ᱰᱚᱠᱴᱚᱨ ᱡᱮᱢᱥ ᱱᱟᱭᱥᱢᱤᱛᱷ᱾ ᱱᱚᱣᱟ ᱵᱟᱥᱠᱮᱴᱵᱚᱞ ᱠᱷᱮᱞ ᱨᱮᱱ ᱩᱫᱽᱵᱷᱟᱵᱚᱠ ᱟᱨᱠᱤ᱾ ᱴᱷᱤᱠ ᱟᱪᱷᱮ, ᱱᱚᱣᱟ ᱠᱚ ᱦᱟᱸᱜ ᱧᱮᱞ ᱯᱮ, ᱠᱩᱞ ᱠᱟᱜ ᱦᱩᱭᱩᱜᱼᱟ᱾ ᱟᱨ ᱮᱱᱥᱟᱨ ᱫᱚᱯᱮ ᱫᱟᱜ ᱤᱫᱤ ᱠᱟᱫᱟ ᱡᱟᱹᱱᱤᱡ, ᱩᱱ ᱫᱚ ᱦᱟᱸᱜ ᱵᱟᱯᱮ ᱤᱭᱟᱹ ᱫᱟᱲᱮᱭᱟᱜ ᱠᱷᱟᱱ ᱩᱱ ᱫᱚ ᱟᱨᱚ ᱦᱟᱸᱜ ᱞᱟᱹᱭ ᱯᱮ ᱦᱟᱸᱜ, ᱠᱩᱠᱞᱤ ᱫᱚᱦᱚᱭ ᱯᱮ, PDF ᱨᱮ ᱪᱟᱞᱟᱜᱼᱟ᱾ ᱴᱷᱤᱠ ᱜᱮᱭᱟ, ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫ ᱠᱮᱫᱟ᱾ ᱟᱨ ᱱᱚᱛᱮ ᱦᱚᱸ ᱨᱤᱢᱤᱞ ᱠᱟᱫᱟᱭ, ᱫᱟᱜ ᱡᱚᱨᱚᱜ ᱠᱟᱱᱟ ᱦᱟᱸᱜ, ᱦᱩᱰᱩᱨ ᱵᱤᱡᱽᱞᱤᱭᱮᱫᱟᱭ᱾ ᱟᱫᱚ ᱡᱟᱹᱥᱛᱤ ᱵᱟᱹᱧ ᱟᱞᱳᱪᱚᱱᱟᱭᱟ᱾ ᱛᱮᱦᱮᱧᱟᱜ ᱠᱞᱟᱥ ᱫᱚ ᱢᱟ ᱛᱟᱦᱚᱞᱮ ᱱᱚᱰᱮ ᱜᱮ᱾ ᱛᱟᱦᱚᱞᱮ ᱟᱨ ᱢᱤᱫ ᱫᱷᱟᱣ ᱥᱟᱱᱟᱢ ᱠᱚ ᱥᱟᱹᱜᱩᱱ ᱧᱤᱫᱟᱹ ᱵᱟᱰᱟᱭ ᱦᱚᱪᱚ ᱠᱟᱛᱮ ᱛᱮᱦᱮᱧᱟᱜ ᱠᱞᱟᱥ ᱫᱚᱧ ᱢᱩᱪᱟᱹᱫ ᱮᱫᱟ᱾